ᱥᱟᱱᱟᱢ ᱠᱚ ᱥᱟᱹᱜᱩᱱ ᱡᱚᱦᱟᱨ᱾ ᱥᱟᱱᱟᱢ ᱠᱚ ᱥᱟᱹᱜᱩᱱ ᱡᱚᱦᱟᱨ᱾ ᱤᱭᱩᱴᱤᱭᱩᱵ ᱞᱟᱭᱤᱵᱷ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱟᱹᱰᱤ ᱫᱤᱱ ᱠᱷᱚᱱ ᱤᱭᱩᱴᱤᱭᱩᱵ ᱞᱟᱭᱤᱵᱷ ᱨᱮ ᱱᱟᱯᱟᱭ ᱛᱮ ᱵᱟᱵᱚᱱ ᱦᱮᱡ ᱟᱠᱟᱱᱟ᱾ ᱟᱫᱚ ᱛᱮᱦᱮᱧ ᱤᱭᱩᱴᱤᱭᱩᱵ ᱞᱟᱭᱤᱵᱷ ᱨᱮ ᱟᱹᱞᱤᱧ ᱯᱩᱨᱟᱹ ᱞᱤᱧ ᱠᱳᱥᱤᱥ ᱠᱮᱜᱼᱟ ᱠᱤ ᱛᱮᱦᱮᱧ ᱟᱵᱚ ᱵᱚᱱ ᱦᱤᱡᱩᱜᱼᱟ᱾ ᱟᱨ ᱱᱚᱣᱟ ᱤᱭᱩᱴᱤᱭᱩᱵ ᱡᱟᱦᱟᱸ ᱞᱟᱭᱤᱵᱷ ᱠᱟᱱᱟ, ᱟᱨ ᱱᱚᱣᱟ ᱞᱟᱭᱤᱵᱷ ᱛᱮᱦᱮᱧ ᱵᱮᱥ ᱴᱷᱤᱠ ᱵᱚᱱ ᱠᱚᱨᱟᱣᱟ᱾ ᱟᱨ ᱯᱟᱞᱮᱫ ᱛᱮᱦᱮᱧ ᱫᱚ ᱚᱱᱠᱟᱱ ᱰᱤᱥᱴᱟᱨᱵᱮᱱᱥ ᱵᱟᱝ ᱦᱩᱭᱩᱜᱼᱟ᱾ ᱟᱨ ᱟᱯᱮ ᱥᱟᱶ ᱱᱚᱣᱟ ᱵᱤᱥᱮᱥ ᱪᱟᱨᱪᱟ, ᱟᱭᱢᱟ ᱜᱟᱱ, ᱱᱚᱣᱟ ᱫᱚ ᱥᱴᱨᱤᱢ ᱠᱟᱱᱟ᱾ ᱟᱨ ᱱᱚᱣᱟ ᱨᱮᱫᱚ ᱟᱯᱮ ᱯᱮ ᱜᱟᱞᱢᱟᱨᱟᱣ ᱫᱟᱲᱮᱭᱟᱜᱼᱟ, ᱟᱯᱮᱭᱟᱜ ᱠᱟᱛᱷᱟ ᱯᱮ ᱫᱚᱦᱚ ᱫᱟᱲᱮᱭᱟᱜᱼᱟ᱾ ᱟᱨ ᱡᱟᱦᱟᱸ ᱟᱵᱚ ᱞᱟᱭᱤᱵᱷ ᱪᱮᱴ ᱪᱮ ᱡᱟᱦᱟᱸ ᱜᱮ ᱟᱵᱚ ᱵᱚᱱ ᱱᱤᱛᱚᱜ ᱦᱟᱹᱵᱤᱡ ᱤᱭᱩᱴᱤᱭᱩᱵ ᱨᱮᱵᱚᱱ ᱦᱤᱡᱩᱜ ᱠᱟᱱ ᱵᱤᱵᱷᱤᱱ ᱢᱩᱫᱽᱫᱟ ᱤᱫᱤ ᱠᱟᱛᱮᱫ, ᱵᱤᱵᱷᱤᱱ ᱜᱟᱞᱢᱟᱨᱟᱣ ᱠᱚ ᱤᱫᱤ ᱠᱟᱛᱮᱫ, ᱚᱱᱟ ᱞᱟᱹᱜᱤᱫ ᱜᱮ ᱟᱯᱮ ᱥᱟᱱᱟᱢ ᱠᱚ ᱟᱹᱞᱤᱧᱟᱜ ᱤᱭᱩᱴᱤᱭᱩᱵ ᱨᱮ ᱥᱟᱹᱜᱩᱱ ᱫᱟᱨᱟᱢ ᱢᱮᱱᱟᱜᱼᱟ᱾ ᱟᱨ ᱡᱟᱦᱟᱸᱭ ᱠᱚ ᱡᱩᱫᱤ ᱚᱱᱞᱟᱭᱤᱱ ᱢᱮᱱᱟᱜ ᱵᱚᱱᱟ, ᱮᱱᱠᱷᱟᱱ ᱟᱵᱚ ᱵᱚ ᱧᱮᱞ ᱫᱟᱲᱮᱭᱟᱜᱼᱟ ᱟᱹᱞᱤᱧᱟᱜ ᱨᱚᱲ, ᱟᱹᱞᱤᱧ ᱥᱟᱶ ᱜᱟᱞᱢᱟᱨᱟᱣ, ᱪᱮ ᱡᱟᱦᱟᱱᱟᱜ ᱟᱭᱢᱟ ᱜᱮ ᱟᱯᱮᱭᱟᱜ ᱠᱚᱥᱪᱮᱱ ᱢᱮᱱᱟᱜᱼᱟ ᱟᱯᱮᱭᱟᱜ ᱢᱚᱱᱮ ᱨᱮ᱾ ᱛᱮᱦᱮᱧ ᱫᱚ ᱦᱟᱨᱮᱠ ᱥᱟᱱᱰᱮ ᱞᱤᱧ ᱠᱳᱥᱤᱥᱮᱜᱼᱟ, ᱥᱟᱱᱰᱮ ᱠᱮ ᱥᱟᱱᱰᱮ ᱠᱚᱥᱪᱮᱱ ᱮᱱᱥᱟᱨ ᱥᱮᱥᱚᱱ ᱞᱤᱧ ᱫᱚᱦᱚᱭᱟ᱾ ᱱᱚᱣᱟ ᱠᱚᱥᱪᱮᱱ ᱮᱱᱥᱟᱨ ᱥᱮᱥᱚᱱ ᱨᱮ ᱟᱯᱮᱭᱟᱜ ᱵᱤᱵᱷᱤᱱ ᱠᱚᱥᱪᱮᱱ ᱯᱮ ᱠᱩᱞᱤ ᱫᱟᱲᱮᱭᱟᱞᱤᱧᱟ, ᱟᱯᱮ ᱠᱚᱥᱪᱮᱱ ᱯᱮ ᱠᱩᱞᱤ ᱫᱟᱲᱮᱭᱟᱞᱤᱧᱟ᱾ ᱟᱨ ᱱᱚᱣᱟ ᱠᱚᱥᱪᱮᱱ ᱯᱨᱚᱛᱤ ᱟᱯᱮᱭᱟᱜ ᱡᱟᱦᱟᱸ ᱜᱮ ᱯᱨᱚᱵᱞᱮᱢ ᱛᱟᱦᱮᱱᱟ, ᱡᱟᱦᱟᱸ ᱛᱤᱱᱟᱹᱜ ᱡᱟᱦᱟᱸ ᱞᱮᱠᱟᱱ ᱯᱨᱚᱵᱞᱮᱢ ᱜᱮ ᱥᱟᱱᱛᱟᱲ ᱥᱚᱢᱟᱡᱽ ᱤᱫᱤ ᱠᱟᱛᱮ, ᱠᱷᱮᱨᱣᱟᱲ ᱠᱚ ᱤᱫᱤ ᱠᱟᱛᱮ, ᱡᱩᱫᱤ ᱟᱯᱮᱭᱟᱜ ᱡᱟᱦᱟᱱᱟᱜ ᱠᱩᱠᱞᱤ ᱛᱟᱦᱮᱱᱟ, ᱮᱱᱠᱷᱟᱱ ᱚᱱᱟ ᱠᱩᱠᱞᱤ ᱵᱚᱱ ᱫᱚᱦᱚᱭᱟ᱾ ᱚᱱᱟ ᱠᱩᱠᱞᱤ ᱨᱮᱱᱟᱜ ᱛᱮᱞᱟ ᱞᱤᱧ ᱮᱢᱟ᱾ ᱱᱤᱥᱪᱤᱛ ᱜᱮ ᱟᱯᱮᱭᱟᱜ ᱠᱩᱠᱞᱤ ᱨᱮᱱᱟᱜ ᱛᱮᱞᱟ ᱞᱤᱧ ᱮᱢᱟ᱾ ᱠᱳᱥᱤᱥ ᱟᱹᱞᱤᱧ ᱯᱩᱨᱟᱹ ᱱᱟᱯᱟᱭ ᱠᱷᱚᱱ ᱱᱟᱯᱟᱭ, ᱵᱮᱥ ᱠᱷᱚᱱ ᱵᱮᱥ ᱛᱮᱞᱟ ᱞᱤᱧ ᱮᱢᱟ᱾ ᱟᱨ ᱟᱥᱟᱭᱟᱞᱤᱧ ᱟᱯᱮ ᱛᱮᱦᱮᱧᱟᱜ ᱱᱚᱣᱟ ᱞᱟᱭᱤᱵᱷ ᱥᱮᱥᱚᱱ ᱨᱮ ᱛᱤᱱᱟᱹᱜ ᱜᱷᱟᱹᱲᱤᱡ, ᱟᱨ ᱱᱤᱛᱚᱜ ᱫᱚ ᱯᱟᱞᱮᱫ ᱢᱟᱲᱟᱝ ᱫᱚ ᱢᱳᱵᱟᱭᱤᱞ ᱠᱷᱚᱱ ᱪᱟᱞᱟᱣ ᱤᱫᱤ ᱛᱮ ᱠᱟᱹᱡ ᱯᱨᱚᱵᱞᱮᱢ ᱦᱩᱭᱩᱜ ᱠᱟᱱ ᱛᱟᱦᱮᱸᱫ, ᱢᱮᱱᱠᱷᱟᱱ ᱱᱤᱛᱚᱜ ᱞᱮᱯᱴᱚᱯ ᱛᱮᱫᱚ ᱯᱟᱞᱮ ᱯᱨᱚᱵᱞᱮᱢ ᱵᱟᱝ ᱦᱩᱭᱩᱜᱼᱟ ᱱᱮᱴᱣᱟᱨᱠ ᱨᱮᱱᱟᱜ᱾ ᱮᱱᱠᱷᱟᱱ ᱚᱱᱟ ᱠᱷᱟᱹᱛᱤᱨ ᱛᱮᱦᱮᱧ ᱫᱚ ᱯᱩᱨᱟᱹ ᱠᱳᱥᱤᱥ ᱛᱟᱦᱮᱸᱜᱼᱟ, ᱛᱮᱦᱮᱧᱟᱜ ᱡᱟᱦᱟᱸ ᱟᱹᱞᱤᱧᱟᱜ ᱥᱮᱥᱚᱱ ᱛᱟᱦᱮᱸᱜᱼᱟ, ᱱᱚᱣᱟ ᱥᱮᱥᱚᱱ ᱟᱹᱞᱤᱧ ᱞᱤᱧ ᱧᱮᱞ ᱟᱠᱟᱫᱼᱟ᱾ ᱟᱨ ᱱᱚᱣᱟ ᱥᱮᱥᱚᱱ ᱨᱮ ᱟᱹᱰᱤ ᱟᱭᱢᱟ ᱜᱟᱞᱢᱟᱨᱟᱣ ᱠᱚ ᱦᱩᱭ ᱟᱠᱟᱱᱟ, ᱚᱱᱟ ᱟᱹᱰᱤ ᱟᱭᱢᱟ ᱜᱟᱞᱢᱟᱨᱟᱣ ᱦᱩᱭ ᱟᱠᱟᱱᱟ ᱟᱨ ᱪᱟᱞᱟᱣ ᱦᱩᱭ ᱟᱠᱟᱱᱟ᱾ ᱱᱤᱛᱚᱜ ᱦᱟᱹᱵᱤᱡ ᱡᱩᱫᱤ ᱱᱚᱣᱟ ᱨᱮ ᱵᱟᱵᱚᱱ ᱥᱮᱴᱮᱨ ᱟᱠᱟᱱᱟ ᱪᱮ ᱵᱟᱵᱚᱱ ᱥᱮᱞᱮᱫ ᱟᱠᱟᱱᱟ, ᱮᱱᱠᱷᱟᱱ ᱫᱚ ᱥᱮᱞᱮᱫᱚᱜ ᱢᱟ᱾ ᱟᱨ ᱟᱵᱚᱣᱟᱜ ᱱᱤᱡᱮᱨ ᱱᱤᱡᱮᱨ ᱠᱚᱥᱪᱮᱱ ᱠᱩᱠᱞᱤ ᱫᱚᱦᱚᱭ ᱢᱟ᱾ ᱟᱨ ᱠᱚᱥᱪᱮᱱ ᱠᱩᱠᱞᱤ ᱫᱚᱦᱚ ᱠᱟᱛᱮ, ᱠᱚᱥᱪᱮᱱ ᱠᱩᱠᱞᱤ ᱢᱟᱱᱮ ᱱᱤᱡᱮᱨᱟᱜ ᱠᱩᱠᱞᱤ ᱡᱟᱦᱟᱸ ᱢᱮᱱᱟᱜᱼᱟ, ᱚᱱᱟ ᱠᱩᱠᱞᱤ ᱵᱚᱱ ᱫᱚᱦᱚᱭ ᱢᱟ᱾ ᱵᱷᱟᱹᱜᱽᱱᱟᱹ, ᱟᱹᱵᱤᱱ ᱫᱚ ᱦᱟᱱᱛᱮ ᱨᱮᱜᱮ ᱛᱟᱦᱮᱸ ᱦᱟᱛᱟᱲᱚᱜ ᱵᱤᱱ ᱛᱟᱞᱟᱝ, ᱦᱮᱸ? ᱟᱨ ᱥᱤᱞᱯᱤᱧ ᱥᱤᱧ ᱠᱟᱜ ᱵᱤᱱ, ᱚᱱᱟ ᱥᱤᱧ ᱠᱟᱜ ᱵᱤᱱ, ᱱᱚᱣᱟ ᱥᱤᱧ ᱠᱟᱜ ᱵᱤᱱ᱾ ᱦᱳᱭ, ᱜᱩᱰ, ᱜᱩᱰ ᱵᱚᱭ᱾ ᱦᱮᱸ, ᱛᱚ ᱛᱮᱦᱮᱧᱟᱜ ᱥᱮᱥᱚᱱ ᱨᱮ ᱟᱯᱮ ᱪᱮᱫ ᱠᱚ ᱵᱟᱰᱟᱭ ᱥᱟᱱᱟᱭᱮᱫ ᱯᱮᱭᱟ, ᱪᱮᱫ ᱠᱚ ᱜᱟᱞᱢᱟᱨᱟᱜ ᱥᱟᱱᱟᱭᱮᱫ ᱯᱮᱭᱟ, ᱱᱚᱰᱮ ᱪᱮᱴ ᱞᱟᱭᱤᱵᱷ ᱪᱮᱴ ᱞᱟᱨᱱ ᱥᱴᱟᱨᱴᱤᱝ ᱞᱮᱜᱮ ᱵᱚᱱ᱾ ᱞᱟᱭᱤᱵᱷ ᱪᱮᱴ ᱞᱤᱧ, ᱟᱹᱞᱤᱧᱟᱜ ᱯᱩᱨᱟᱹ ᱯᱨᱚᱭᱟᱥ ᱛᱟᱦᱮᱱ ᱠᱟᱱᱟ, ᱞᱟᱭᱤᱵᱷ ᱪᱮᱴ ᱟᱯᱮ ᱠᱚ ᱥᱟᱢᱟᱝ ᱨᱮᱞᱤᱧ ᱫᱚᱦᱚᱭᱟ, ᱛᱟᱠᱤ ᱞᱟᱭᱤᱵᱷ ᱪᱮᱴ ᱡᱩᱫᱤ ᱦᱤᱡᱩᱜᱼᱟ ᱮᱱᱠᱷᱟᱱ, ᱮᱠᱪᱩᱭᱮᱞᱤ ᱯᱟᱦᱞᱟ ᱴᱟᱭᱤᱢ ᱠᱟᱱᱟ ᱞᱟᱭᱤᱵᱷ ᱵᱷᱤᱰᱤᱭᱳ ᱨᱮ ᱞᱮᱯᱴᱚᱯ ᱢᱟᱫᱷᱭᱚᱢ ᱛᱮ ᱦᱤᱡᱩᱜ ᱟᱹᱞᱤᱧᱟᱜ ᱱᱚᱰᱮ᱾ ᱟᱫᱚ ᱚᱱᱟ ᱠᱷᱟᱹᱛᱤᱨ ᱛᱮ ᱡᱩᱫᱤ ᱡᱟᱦᱟᱱᱟᱜ ᱚᱱᱠᱟ ᱵᱟᱹᱞᱤᱧ ᱵᱟᱰᱟᱭᱟ, ᱮᱱᱠᱷᱟᱱ ᱫᱚᱵᱚᱱ ᱞᱟᱹᱭ ᱟᱹᱞᱤᱧᱟ ᱞᱟᱭᱤᱵᱷ ᱪᱮᱴ ᱨᱮ ᱡᱩᱫᱤ ᱱᱚᱰᱮ ᱠᱷᱚᱱ ᱦᱚᱲ ᱠᱚᱠᱚ ᱦᱤᱡᱩᱜ ᱠᱟᱱᱟ ᱥᱮ ᱵᱟᱝᱟ᱾ ᱟᱨ ᱛᱮᱦᱮᱧᱟᱜ ᱟᱹᱞᱤᱧᱟᱜ ᱯᱟᱥᱴᱟ ᱥᱮᱫ ᱠᱷᱚᱱ ᱡᱟᱦᱟᱸ ᱢᱩᱫᱽᱫᱟ ᱛᱟᱦᱮᱸ ᱞᱮᱱᱟ, ᱟᱨ ᱥᱚᱝᱵᱤᱫᱷᱟᱱ ᱥᱮᱛᱟᱜ ᱨᱮ ᱡᱟᱦᱟᱸ ᱡᱩᱢ ᱵᱷᱤᱰᱤᱭᱳ ᱨᱮ ᱡᱟᱦᱟᱸ ᱛᱮᱦᱮᱧ ᱰᱟᱞᱟᱣ ᱞᱮᱱᱟ, ᱚᱱᱟ ᱮᱠᱪᱩᱭᱮᱞᱤ ᱥᱮᱥᱚᱱ ᱨᱮ ᱦᱤᱡᱩᱜ ᱨᱮᱱᱟᱜ ᱠᱟᱨᱚᱱ ᱫᱚ ᱱᱚᱣᱟ ᱜᱮ ᱠᱟᱱᱟ ᱠᱤ ᱚᱱᱟ ᱨᱮᱱᱟᱝ ᱨᱮᱠᱚᱨᱰᱮᱰ ᱵᱟᱝ ᱦᱩᱭ ᱞᱮᱱᱟ᱾ ᱨᱮᱠᱚᱨᱰ ᱵᱟᱝ ᱦᱩᱭ ᱞᱮᱱᱟ ᱥᱮ, ᱮᱱᱠᱷᱟᱱ ᱟᱹᱰᱤ ᱟᱭᱢᱟ ᱡᱤᱱᱤᱥ ᱚᱱᱟ ᱡᱟᱦᱟᱸ ᱯᱟᱞᱮᱫ ᱟᱹᱞᱤᱧ ᱥᱮᱫ ᱠᱷᱚᱱ ᱢᱤᱥᱴᱮᱠ ᱦᱩᱭᱱᱟ ᱛᱮᱦᱮᱧ, ᱵᱟᱭ ᱢᱤᱥᱴᱮᱠ ᱚᱱᱠᱟ ᱦᱩᱭᱮᱱᱟ᱾ ᱪᱮᱫᱟᱜ ᱠᱤ ᱠᱟᱵᱷᱤ ᱠᱟᱵᱷᱤ ᱤᱱᱥᱟᱱ ᱠᱟᱱᱟ ᱠᱚ ᱛᱚ, ᱤᱱᱥᱟᱱ ᱫᱚ ᱚᱱᱟ ᱠᱚ ᱜᱟᱹᱞᱛᱤ ᱜᱮᱭᱟ᱾ ᱮᱱᱠᱷᱟᱱ ᱚᱱᱟ ᱠᱷᱟᱹᱛᱤᱨ ᱵᱟᱭ ᱢᱤᱥᱴᱮᱠ ᱦᱩᱭᱱᱟ᱾ ᱛᱮᱦᱮᱧᱟᱜ ᱥᱚᱝᱵᱤᱫᱷᱟᱱᱟᱜ ᱦᱤᱥᱴᱨᱤ ᱤᱫᱤ ᱠᱟᱛᱮ ᱜᱟᱞᱢᱟᱨᱟᱣ ᱪᱟᱞᱟᱣ ᱞᱮᱱᱟ ᱛᱟᱦᱮᱸᱫ᱾ ᱟᱨ ᱥᱚᱝᱵᱤᱫᱷᱟᱱ ᱪᱮᱫ ᱞᱮᱠᱟ, ᱥᱚᱝᱵᱤᱫᱷᱟᱱᱟᱜ ᱡᱟᱦᱟᱸ ᱵᱮᱠᱜᱨᱟᱣᱩᱱᱰ ᱛᱟᱦᱮᱸᱜᱼᱟ, ᱱᱚᱣᱟ ᱤᱫᱤ ᱠᱟᱛᱮ ᱜᱟᱞᱢᱟᱨᱟᱣ ᱪᱟᱞᱟᱣ ᱞᱮᱱᱟ᱾ ᱟᱫᱚ ᱠᱤᱪᱷᱩᱜᱟᱱ ᱟᱹᱞᱤᱧ ᱴᱷᱮᱱ ᱠᱟᱜᱚᱡᱽ ᱠᱚ ᱢᱮᱱᱟᱜᱼᱟ, ᱟᱵᱚ ᱱᱤᱛᱚᱜ ᱦᱚᱸ ᱚᱱᱟ ᱡᱤᱱᱤᱥ ᱵᱚᱱ ᱠᱚᱨᱟᱣ ᱫᱟᱲᱮᱭᱟᱜᱼᱟ᱾ ᱟᱨ ᱟᱥᱟᱭᱟᱞᱤᱧ ᱡᱮᱛᱮ ᱦᱚᱲ ᱜᱮ ᱤᱱᱰᱤᱭᱟᱱ ᱠᱚᱱᱥᱴᱤᱴᱤᱭᱩᱥᱚᱱ ᱵᱟᱨᱮ ᱛᱮᱵᱚᱱ ᱵᱟᱲᱟᱭᱟ᱾ ᱟᱨ ᱤᱱᱰᱤᱭᱟᱱ ᱠᱚᱱᱥᱴᱤᱴᱤᱭᱩᱥᱚᱱ ᱫᱚ ᱟᱹᱰᱤ ᱞᱟᱢᱵᱟ ᱤᱛᱤᱦᱟᱥ ᱠᱟᱱᱟ, ᱟᱨ ᱚᱱᱟ ᱵᱮᱱᱟᱣ ᱨᱮᱱᱟᱜ, ᱪᱮᱫᱟᱜ ᱠᱤ ᱟᱝᱨᱮᱡᱽ ᱢᱤᱫ ᱫᱤᱱ ᱨᱮᱫᱚ ᱵᱷᱟᱨᱚᱛ ᱨᱮ ᱵᱟᱠᱚ ᱠᱟᱵᱽᱡᱟ ᱟᱠᱟᱫ, ᱚᱱᱟ ᱯᱩᱨᱟᱹ ᱞᱟᱲᱟᱭ ᱪᱟᱞᱟᱣ ᱟᱠᱟᱱᱟ, ᱥᱚᱝᱜᱷᱚᱨᱥ ᱪᱟᱞᱟᱣ ᱟᱠᱟᱱᱟ᱾ ᱟᱨ ᱰᱤᱯᱞᱤ ᱚᱱᱟ ᱫᱚ ᱟᱵᱚ ᱡᱟᱦᱟᱸ ᱠᱚᱨᱮ ᱜᱮ ᱥᱮᱥᱚᱱ ᱵᱚᱱ ᱠᱚᱨᱟᱣᱮᱫᱼᱟ, ᱚᱱᱟ ᱠᱚᱨᱮ ᱜᱮ ᱟᱵᱚ ᱵᱚᱱ ᱞᱟᱹᱭ ᱟᱠᱚ ᱠᱟᱱᱟ, ᱚᱱᱟ ᱠᱚ ᱵᱮᱥ ᱴᱷᱤᱠ ᱚᱱᱟ ᱰᱤᱯᱞᱤ ᱯᱩᱨᱟᱹ ᱜᱮᱦᱨᱟᱭᱤ ᱛᱮ ᱥᱮᱥᱚᱱ ᱠᱚ ᱦᱩᱭᱩᱜᱼᱟ᱾ ᱱᱤᱛᱚᱜ ᱦᱟᱹᱵᱤᱡ ᱡᱟᱦᱟᱸ ᱠᱚᱨᱮ ᱥᱮᱥᱚᱱ ᱵᱟᱝ ᱦᱩᱭ ᱟᱠᱟᱱᱟ, ᱚᱱᱟ ᱞᱟᱹᱜᱤᱫ ᱤᱠᱟᱹ ᱞᱤᱧ ᱠᱷᱚᱡᱚᱜᱼᱟ᱾ ᱟᱨ ᱚᱱᱟ ᱥᱮᱥᱚᱱ ᱠᱚ ᱟᱹᱰᱤ ᱡᱚᱵᱚᱨᱡᱚᱥᱛ ᱛᱟᱹᱨᱤᱠᱟ ᱛᱮ ᱠᱚᱱᱰᱟᱠᱴ ᱨᱮᱱᱟᱜ ᱵᱚᱱ ᱪᱮᱥᱴᱟᱭᱟ᱾ ᱵᱷᱤᱰᱤᱭᱳ ᱠᱣᱟᱞᱤᱴᱤ ᱯᱟᱞᱮ ᱩᱱᱟᱹᱜ ᱵᱮᱥ ᱵᱟᱝ, ᱮᱱᱠᱷᱟᱱ ᱚᱱᱟ ᱫᱚ ᱫᱷᱮᱭᱟᱱ ᱩᱱᱟᱹᱜ ᱟᱞᱚᱯᱮ ᱫᱚᱦᱚᱭᱟ, ᱵᱷᱤᱰᱤᱭᱳ ᱠᱣᱟᱞᱤᱴᱤ ᱛᱮᱫᱚ ᱟᱞᱚᱯᱮ ᱪᱟᱞᱟᱜᱼᱟ᱾ ᱵᱟᱥ ᱟᱵᱚᱣᱟᱜ ᱠᱟᱹᱢᱤ ᱪᱟᱞᱟᱜ ᱢᱟ, ᱨᱚᱲ ᱡᱩᱫᱤ ᱟᱸᱡᱚᱢᱚᱜ ᱠᱟᱱᱟ, ᱟᱲᱟᱝ ᱡᱩᱫᱤ ᱟᱸᱡᱚᱢᱚᱜ ᱠᱟᱱᱟ, ᱮᱱᱠᱷᱟᱱ ᱱᱤᱥᱪᱤᱛ ᱜᱮ ᱠᱚᱢᱮᱱᱴ ᱨᱮ ᱚᱱᱟ ᱯᱮ ᱠᱚᱢᱮᱱᱴ ᱫᱟᱲᱮᱭᱟᱜᱼᱟ᱾ ᱡᱩᱫᱤ ᱠᱚᱢᱮᱱᱴ ᱵᱚᱠᱥ ᱢᱮᱱᱟᱜᱼᱟ, ᱮᱱᱠᱷᱟᱱ ᱚᱱᱟ ᱠᱚᱢᱮᱱᱴ ᱵᱚᱠᱥ ᱨᱮ ᱟᱯᱮ ᱯᱮ ᱠᱚᱢᱮᱱᱴ ᱫᱟᱲᱮᱭᱟᱜᱼᱟ, ᱴᱷᱤᱠ ᱜᱮᱭᱟ? ᱭᱟᱨ ᱵᱟᱠᱷᱟᱱ ᱫᱚ ᱟᱹᱞᱤᱧ ᱢᱮᱥᱮᱡᱽ ᱫᱟᱲᱮᱭᱟᱞᱤᱧᱟ ᱯᱮ, ᱟᱹᱞᱤᱧᱟᱜ ᱡᱟᱦᱟᱸ ᱱᱟᱢᱵᱟᱨ ᱠᱟᱱᱟ 9031092112, ᱱᱚᱣᱟ ᱨᱮ ᱵᱟᱛᱟᱣ᱾ ᱮᱱᱠᱷᱟᱱ ᱟᱨ ᱥᱚᱝᱵᱤᱫᱷᱟᱱ ᱨᱮᱱᱟᱜ ᱡᱟᱦᱟᱸ ᱛᱟᱦᱮᱸᱜᱼᱟ ᱠᱚᱯᱤ, ᱟᱹᱞᱤᱧ ᱴᱷᱮᱱ ᱜᱮ ᱚᱱᱟ ᱠᱟᱜᱚᱡᱽ ᱢᱮᱱᱟᱜᱼᱟ, ᱡᱟᱦᱟᱸ ᱠᱟᱜᱚᱡᱽ ᱨᱮ ᱛᱮᱦᱮᱧ ᱟᱵᱚ ᱵᱚᱱ ᱯᱟᱲᱦᱟᱣ ᱠᱮᱫ ᱠᱚᱣᱟ᱾ ᱚᱱᱟ ᱠᱟᱜᱚᱡᱽ ᱨᱮᱱᱟᱜ ᱢᱟᱱᱮ ᱡᱟᱦᱟᱸ ᱦᱩᱭᱩᱜ ᱠᱟᱱᱟ, ᱵᱷᱟᱨᱚᱛᱤᱭᱚ ᱥᱚᱝᱵᱤᱫᱷᱟᱱ ᱠᱤ ᱤᱛᱤᱦᱟᱥ ᱯᱨᱤᱥᱴᱷᱵᱷᱩᱢᱤ, ᱱᱚᱣᱟ ᱤᱫᱤ ᱠᱟᱛᱮ᱾ ᱪᱮᱫᱟᱜ ᱠᱤ ᱱᱤᱛᱚᱜ ᱫᱚ ᱚᱱᱟ ᱵᱟᱨᱤᱠᱤ ᱯᱚᱭᱮᱱᱴ ᱫᱚ ᱵᱟᱵᱚᱱ ᱜᱟᱞᱢᱟᱨᱟᱣᱟ, ᱚᱱᱟ ᱫᱚ ᱵᱟᱫ ᱨᱮᱦᱚᱸ ᱵᱚᱱ ᱜᱟᱞᱢᱟᱨᱟᱣ ᱫᱟᱲᱮᱭᱟᱜ ᱠᱟᱱᱟ᱾ ᱠᱤ ᱢᱮᱱ ᱩᱫᱽᱫᱮᱥᱥᱚ ᱱᱚᱣᱟ ᱛᱟᱦᱮᱸᱜᱼᱟ ᱠᱤ ᱟᱵᱚᱨᱮᱱ ᱦᱚᱲ ᱱᱤᱛᱚᱜ ᱦᱟᱹᱵᱤᱡ ᱥᱚᱝᱵᱤᱫᱷᱟᱱ, ᱡᱟᱦᱟᱸ ᱵᱷᱟᱨᱚᱛᱤᱭᱚ ᱥᱚᱝᱵᱤᱫᱷᱟᱱ ᱢᱮᱱᱟᱜᱼᱟ, ᱱᱚᱣᱟ ᱯᱨᱚᱛᱤ ᱥᱳᱪ, ᱢᱟᱱᱥᱤᱠᱛᱟ ᱮᱠᱫᱚᱢ ᱜᱮ ᱡᱤᱨᱳ ᱜᱮᱭᱟ᱾ ᱟᱵᱚ ᱥᱤᱨᱤᱯ ᱵᱮᱥᱤᱠ ᱮᱡᱩᱠᱮᱥᱚᱱ, ᱡᱟᱦᱟᱸ ᱵᱮᱥᱤᱠ ᱮᱡᱩᱠᱮᱥᱚᱱ ᱵᱚᱱ ᱢᱮᱛᱟᱜᱟᱜ ᱠᱟᱱᱟ, ᱡᱟᱦᱟᱸ ᱥᱤᱞᱮᱵᱟᱥ ᱮᱡᱩᱠᱮᱥᱚᱱ ᱠᱟᱱᱟ, ᱱᱚᱣᱟ ᱯᱨᱚᱛᱤ ᱜᱮ ᱟᱹᱰᱤ ᱡᱟᱹᱥᱛᱤ ᱢᱮᱱᱟᱜ ᱵᱚᱱᱟ᱾ ᱵᱮᱥᱤᱠ ᱮᱡᱩᱠᱮᱥᱚᱱ, ᱱᱚᱣᱟ ᱫᱚ ᱟᱹᱰᱤ ᱡᱤᱨᱳ ᱜᱮ, ᱢᱚᱛᱞᱚᱵ ᱯᱷᱟᱱᱰᱟᱢᱮᱱᱴᱟᱞ ᱥᱤᱨᱯ ᱮ ᱪᱮᱫ ᱢᱮᱭᱟ ᱮᱡᱩᱠᱮᱥᱚᱱ ᱨᱮᱱᱟᱜ, ᱮᱡᱩᱠᱮᱥᱚᱱ ᱨᱮᱱᱟᱜ ᱵᱷᱤᱛᱨᱤ ᱡᱤᱱᱤᱥ ᱵᱟᱭ ᱪᱮᱫ ᱫᱟᱲᱮᱭᱟᱢ ᱠᱟᱱᱟ᱾ ᱮᱱᱠᱷᱟᱱ ᱪᱤᱠᱟᱹᱜ ᱠᱟᱱᱟ, 1 ᱠᱞᱟᱥ ᱠᱷᱚᱱ ᱡᱟᱦᱟᱸ ᱜᱨᱮᱡᱩᱭᱮᱥᱚᱱ ᱦᱟᱹᱵᱤᱡ ᱪᱮ ᱯᱤᱡᱤ ᱦᱟᱹᱵᱤᱡ ᱵᱚᱱ ᱯᱟᱲᱦᱟᱜ ᱠᱟᱱᱟ, ᱱᱚᱣᱟ ᱯᱟᱲᱦᱟᱣ ᱫᱚᱠᱚ ᱢᱮᱛᱟᱜᱟᱜ ᱠᱟᱱᱟ ᱥᱤᱞᱮᱵᱟᱥ ᱮᱡᱩᱠᱮᱥᱚᱱ, ᱴᱷᱤᱠ ᱜᱮᱭᱟ? ᱥᱤᱞᱮᱵᱟᱥ ᱮᱡᱩᱠᱮᱥᱚᱱ ᱠᱷᱚᱱ ᱟᱵᱚ ᱱᱟ ᱛᱚ ᱢᱚᱨᱟᱞ ᱮᱡᱩᱠᱮᱥᱚᱱ ᱥᱮᱫ ᱵᱚᱱ ᱪᱟᱞᱟᱣ ᱫᱟᱲᱮᱭᱟᱜ ᱠᱟᱱᱟ, ᱱᱟ ᱰᱤᱯᱞᱤ ᱨᱤᱥᱟᱨᱪ ᱮᱱᱰ ᱮᱱᱟᱞᱟᱭᱥᱤᱥ education ᱥᱮᱫ ᱵᱚᱱ ᱪᱟᱞᱟᱣ ᱫᱟᱲᱮᱭᱟᱜ ᱠᱟᱱᱟ, ᱵᱟᱵᱚ ᱪᱟᱞᱟᱣ ᱫᱟᱲᱮᱭᱟᱜ ᱠᱟᱱᱟ᱾ ᱱᱤᱛᱚᱜ ᱦᱟᱹᱵᱤᱡ ᱟᱹᱰᱤ ᱰᱷᱮᱨ ᱜᱨᱮᱡᱩᱭᱮᱥᱚᱱ ᱯᱟᱥ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ ᱢᱮᱱᱟᱜ ᱠᱚᱣᱟ ᱟᱵᱚ ᱥᱟᱶᱛᱟ ᱥᱚᱢᱟᱡᱽ ᱨᱮ, ᱞᱮᱠᱤᱱ ᱠᱚᱱᱥᱴᱤᱴᱤᱭᱩᱥᱚᱱᱟᱞᱤ ᱡᱤᱨᱳ, ᱦᱤᱥᱴᱨᱤ ᱡᱤᱨᱳ, ᱯᱩᱨᱟᱹ ᱥᱟᱱᱛᱟᱲ ᱥᱚᱢᱟᱡᱽ ᱨᱮᱱᱟᱝ ᱟᱹᱨᱤᱪᱟᱹᱞᱤ, ᱨᱤᱛᱤ ᱨᱮᱣᱟᱡᱽ, ᱵᱮᱵᱷᱟᱨ ᱡᱤᱨᱳ᱾ ᱟᱫᱚ ᱛᱮᱦᱮᱧ ᱚᱱᱟ ᱤᱫᱤ ᱠᱟᱛᱮ ᱜᱮ ᱟᱹᱞᱤᱧᱟᱜ ᱜᱟᱞᱢᱟᱨᱟᱣ ᱢᱮᱱᱟᱜᱼᱟ ᱠᱤ ᱚᱱᱟ ᱠᱚ ᱪᱤᱠᱟ ᱵᱚᱱ ᱪᱮᱫᱚᱜᱼᱟ, ᱪᱮᱫ ᱞᱮᱠᱟ ᱵᱚᱱ ᱪᱮᱫᱚᱜᱼᱟ, ᱚᱠᱚᱭ ᱪᱮᱫ ᱵᱚᱱ ᱪᱮᱫ, ᱢᱟᱱᱮ ᱮᱴᱟᱜ ᱦᱚᱲ ᱢᱟ ᱵᱟᱝ ᱠᱚ ᱦᱤᱡᱩᱜᱼᱟ, ᱛᱚ ᱟᱵᱚ ᱛᱮᱜᱮ ᱪᱮᱫᱚᱜ ᱦᱩᱭᱩᱜᱼᱟ᱾ ᱟᱫᱚ ᱚᱱᱟ ᱠᱷᱟᱹᱛᱤᱨ ᱜᱮ ᱱᱤᱛᱚᱜ ᱦᱟᱹᱵᱤᱡ ᱟᱵᱚ ᱴᱷᱮᱱ ᱱᱤᱛᱚᱜ 1-1.5 ᱜᱷᱚᱱᱴᱟ ᱥᱚᱢᱚᱭ ᱢᱮᱱᱟᱜᱼᱟ᱾ ᱟᱯᱮ ᱠᱚᱴᱷᱮᱱ ᱟᱹᱞᱤᱧ ᱱᱤᱭᱟᱹ ᱟᱨᱫᱟᱥ ᱛᱟᱦᱮᱱᱟ, ᱱᱤᱭᱟᱹ ᱱᱮᱦᱚᱨ ᱛᱟᱦᱮᱱᱟ ᱠᱤ ᱪᱚᱞᱚ ᱠᱚᱢ ᱥᱮ ᱠᱚᱢ ᱤᱭᱩᱴᱤᱭᱩᱵ ᱨᱮ ᱟᱹᱞᱤᱧ ᱞᱟᱭᱤᱵᱷ ᱛᱮᱦᱮᱧ ᱞᱤᱧ ᱦᱮᱡ ᱟᱠᱟᱱᱟ, ᱱᱚᱣᱟ ᱞᱟᱭᱤᱵᱷ ᱥᱮᱭᱟᱨ ᱢᱟ, ᱟᱹᱫᱷᱤᱠ ᱠᱷᱚᱱ ᱟᱹᱫᱷᱤᱠ ᱥᱮᱭᱟᱨ ᱢᱟ, ᱦᱚᱲ ᱠᱚᱴᱷᱮᱱ ᱟᱹᱞᱤᱧᱟᱜ ᱪᱮᱱᱮᱞ ᱵᱟᱨᱮ ᱛᱮᱠᱚ ᱵᱟᱰᱟᱭ ᱢᱟ, ᱛᱟᱠᱤ ᱥᱩᱠᱩᱢᱟᱨ ᱥᱚᱨᱮᱱ ᱦᱚᱸ ᱤᱭᱩᱴᱤᱭᱩᱵ ᱨᱮ ᱦᱤᱡᱩᱜ ᱠᱟᱱᱟᱭ᱾ ᱤᱭᱩᱴᱤᱭᱩᱵ ᱟᱡᱟᱜ ᱯᱟᱨᱥᱚᱱᱟᱞ ᱪᱮᱱᱮᱞ ᱨᱮ, ᱯᱟᱨᱥᱚᱱᱟᱞ ᱪᱮᱱᱮᱞ ᱫᱚ ᱪᱮᱫᱟᱜ ᱥᱮ ᱟᱹᱞᱤᱧ ᱦᱟᱢᱮᱥᱟ ᱟᱯᱮᱭᱟᱜ ᱠᱚᱥᱪᱮᱱ ᱮᱱᱥᱟᱨ ᱨᱮᱱᱟᱜ ᱡᱚᱣᱟᱵ ᱮᱢ ᱨᱮᱱᱟᱜ ᱞᱤᱧ ᱠᱩᱥᱤᱭᱟᱜᱼᱟ᱾ ᱟᱨ ᱪᱮᱫᱟᱜ ᱠᱤ ᱤᱭᱩᱴᱤᱭᱩᱵ ᱫᱚ ᱟᱹᱰᱤ ᱢᱟᱨᱟᱝ ᱯᱞᱮᱴᱯᱷᱚᱨᱢ ᱠᱟᱱᱟ, ᱰᱤᱡᱤᱴᱟᱞ ᱮᱡᱩᱠᱮᱥᱚᱱ ᱨᱮᱱᱟᱜ ᱟᱹᱰᱤ ᱢᱟᱨᱟᱝ ᱯᱞᱮᱴᱯᱷᱚᱨᱢ ᱠᱟᱱᱟ᱾ ᱛᱮᱦᱮᱧ ᱚᱱᱟ ᱯᱷᱟᱭᱫᱟ ᱟᱵᱚ ᱵᱚᱱ ᱩᱴᱷᱟᱹᱣᱟ, ᱚᱱᱟ ᱨᱮᱱᱟᱝ ᱯᱷᱟᱭᱫᱟ ᱩᱴᱷᱟᱹᱣ᱾ ᱦᱟᱱᱮ ᱠᱚ ᱢᱮᱱᱟ, ᱰᱤᱡᱤᱴᱟᱞ ᱫᱚ ᱱᱚᱝᱠᱟᱱ ᱡᱤᱱᱤᱥ ᱠᱟᱱᱟ, ᱡᱟᱦᱟᱸᱭ ᱯᱷᱟᱭᱫᱟᱭ ᱩᱴᱷᱟᱹᱣ ᱫᱟᱲᱮᱭᱟᱜᱼᱟ, ᱩᱱᱤ ᱦᱚᱲ ᱜᱮ ᱱᱚᱣᱟ ᱨᱤᱱᱤᱡ ᱯᱷᱟᱭᱫᱟ ᱨᱤᱱᱤᱡ ᱯᱨᱚᱯᱷᱤᱴᱮᱵᱚᱞ ᱦᱚᱲ ᱫᱚ ᱠᱟᱱᱟᱭ᱾ ᱟᱨ ᱵᱟᱠᱷᱟᱱ ᱫᱚ ᱡᱤᱨᱳ ᱜᱮᱭᱟ᱾ ᱯᱩᱨᱟᱹ ᱵᱷᱟᱨᱚᱛ ᱨᱮ ᱪᱮᱫ, ᱯᱩᱨᱟᱹ ᱵᱤᱥᱣ ᱨᱮ ᱡᱤᱨᱳ ᱜᱮᱭᱟ᱾ ᱡᱩᱫᱤ ᱡᱟᱦᱟᱸᱭ ᱦᱚᱲ ᱰᱤᱡᱤᱴᱟᱞ ᱨᱮᱱᱟᱝ ᱵᱷᱮᱞᱩ ᱵᱟᱭ ᱵᱟᱰᱟᱭᱟ, ᱮᱱᱠᱷᱟᱱ ᱩᱱᱤ ᱫᱚ ᱛᱤᱥ ᱦᱚᱸ ᱯᱷᱟᱭᱫᱟ ᱵᱟᱭ ᱦᱟᱛᱟᱣ ᱫᱟᱲᱮᱭᱟᱜ ᱠᱟᱱᱟ᱾ ᱟᱨ ᱡᱩᱫᱤ ᱯᱷᱟᱭᱫᱟ ᱵᱟᱢ ᱦᱟᱛᱟᱣ ᱫᱟᱲᱮᱭᱟᱜ ᱠᱷᱟᱱ ᱫᱚ, ᱡᱟᱦᱟᱸ ᱞᱮᱠᱟ ᱟᱢᱟᱜ ᱴᱨᱮᱰᱤᱥᱚᱱᱟᱞ ᱮᱡᱩᱠᱮᱥᱚᱱ ᱪᱟᱞᱟᱜ ᱠᱟᱱᱟ, ᱚᱱᱠᱟ ᱜᱮ ᱴᱨᱮᱰᱤᱥᱚᱱᱟᱞ ᱮᱡᱩᱠᱮᱥᱚᱱ ᱪᱟᱞᱟᱜᱼᱟ᱾ ᱡᱟᱦᱟᱸ ᱛᱤᱱᱟᱹᱜ ᱱᱤᱛᱚᱜ ᱡᱮᱛᱮ ᱦᱚᱲ ᱜᱮᱵᱚᱱ ᱵᱟᱰᱟᱭᱟ, ᱡᱩᱫᱤ ᱡᱟᱦᱟᱱᱟᱜ ᱜᱮ ᱠᱚᱥᱴᱚ ᱦᱩᱭᱩᱜ ᱠᱟᱱᱟ, ᱤᱭᱩᱴᱤᱭᱩᱵ ᱨᱮ ᱛᱩᱨᱟᱹᱱᱛ ᱵᱚᱱ ᱚᱞᱟ, ᱜᱩᱜᱚᱞ ᱨᱮᱵᱚᱱ ᱚᱞᱟ, ᱱᱚᱣᱟ ᱠᱚᱫᱚ ᱥᱟᱨᱪ ᱤᱧᱡᱤᱱ ᱚᱯᱴᱤᱢᱟᱭ ᱠᱚ ᱢᱮᱛᱟᱜᱟᱜᱼᱟ᱾ ᱮᱱᱠᱷᱟᱱ ᱱᱚᱣᱟ ᱡᱤᱱᱤᱥ ᱨᱮ ᱟᱵᱚ ᱵᱚ ᱛᱩᱨᱟᱹᱱᱛ ᱡᱟᱦᱟᱱᱟᱜ ᱜᱮ ᱯᱨᱚᱵᱞᱮᱢ ᱦᱮᱡ ᱮᱱᱟ, ᱤᱭᱩᱴᱤᱭᱩᱵ ᱠᱷᱩᱞᱟᱹᱣ ᱠᱮᱜᱼᱟ, ᱚᱸᱰᱮ ᱠᱷᱩᱞᱟᱹᱣ ᱠᱟᱛᱮ ᱛᱩᱨᱟᱹᱱᱛ ᱜᱮ ᱧᱮᱞᱮᱜᱼᱟ, ᱟᱨᱮ ᱪᱮᱫ ᱯᱨᱚᱵᱞᱮᱢ ᱠᱟᱱᱟ, ᱱᱚᱣᱟ ᱪᱮᱠᱟ ᱥᱚᱞᱵᱷᱚᱜᱼᱟ, ᱚᱱᱟ ᱪᱮᱠᱟ ᱥᱚᱞᱵᱷᱚᱜᱼᱟ᱾ ᱠᱟᱨᱚᱱ ᱱᱤᱛᱚᱜ ᱦᱟᱹᱵᱤᱡ ᱡᱟᱦᱟᱸᱭ ᱯᱨᱮᱡᱮᱱᱴᱮᱥᱚᱱ ᱪᱮ ᱤᱭᱩᱴᱤᱭᱩᱵ ᱨᱮ ᱵᱟᱠᱚ ᱦᱮᱡ ᱫᱟᱲᱮᱭᱟᱜ ᱠᱟᱱᱟ, ᱩᱱᱠᱩ ᱠᱚ ᱞᱤᱧ ᱱᱮᱦᱚᱨ ᱠᱚᱣᱟ ᱠᱤ ᱤᱭᱩᱴᱤᱭᱩᱵ ᱨᱮ ᱦᱤᱡᱩᱜ ᱢᱟ᱾ ᱟᱹᱰᱤ ᱢᱟᱨᱟᱝ ᱯᱞᱮᱴᱯᱷᱚᱨᱢ ᱤᱭᱩᱴᱤᱭᱩᱵ ᱨᱮ ᱢᱮᱱᱟᱜᱼᱟ᱾ ᱡᱟᱹᱨᱩᱨᱤ ᱵᱟᱝ ᱠᱟᱱᱟ ᱠᱤ ᱟᱜᱟᱨ ᱯᱞᱮᱴᱯᱷᱚᱨᱢ ᱨᱮ ᱵᱟᱢ ᱥᱟᱠᱥᱮᱥᱚᱜ ᱨᱮᱦᱚᱸ, ᱠᱚᱢ ᱥᱮ ᱠᱚᱢ ᱟᱢᱟᱜ ᱞᱟᱭᱤᱯᱷ ᱨᱮ ᱱᱚᱣᱟ ᱮᱠᱥᱯᱤᱨᱤᱭᱮᱱᱥ ᱦᱤᱡᱩᱜᱼᱟ ᱠᱤ ᱥᱳᱥᱟᱞ ᱢᱤᱰᱤᱭᱟ ᱢᱟᱫᱷᱭᱚᱢ ᱡᱟᱦᱟᱸ ᱤᱭᱩᱴᱤᱭᱩᱵ ᱠᱟᱱᱟ, ᱱᱚᱣᱟ ᱨᱮᱵᱷᱩᱞᱩᱥᱚᱱ ᱡᱟᱦᱟᱸ ᱟᱵᱚ ᱵᱚᱱ ᱟᱹᱜᱩᱭᱮᱫ ᱛᱟᱦᱮᱸᱫ, ᱱᱚᱣᱟ ᱨᱮ ᱟᱹᱰᱤ ᱟᱭᱢᱟ ᱦᱚᱲ ᱵᱤᱵᱷᱤᱱ ᱥᱚᱢᱟᱡᱽ ᱨᱮᱱᱟᱜ ᱠᱟᱛᱷᱟ ᱠᱚᱠᱚ ᱞᱟᱹᱭ ᱫᱟᱲᱮᱭᱟᱜᱼᱟ ᱠᱚ, ᱥᱚᱫᱚᱨ ᱫᱟᱲᱮᱭᱟᱜᱼᱟ ᱠᱚ᱾ ᱱᱤᱛᱚᱜ ᱡᱟᱦᱟᱸ ᱞᱮᱠᱟ ᱯᱟᱥᱱᱟᱣ, ᱢᱤᱫᱴᱤᱡ ᱤᱱᱯᱷᱚᱨᱢᱮᱥᱚᱱ ᱯᱨᱚᱪᱟᱨ ᱯᱨᱚᱥᱟᱨ ᱨᱮᱱᱟᱜ ᱱᱚᱣᱟ ᱫᱚ ᱢᱟᱫᱷᱭᱚᱢ ᱠᱟᱱᱟ᱾ ᱟᱵᱚ ᱥᱟᱱᱟᱢ ᱠᱚ ᱞᱟᱹᱜᱤᱫ᱾ ᱱᱚᱣᱟ ᱫᱚ ᱟᱵᱚᱣᱟᱜ ᱤᱱᱯᱷᱚᱨᱢᱮᱥᱚᱱ ᱯᱟᱥᱱᱟᱣ ᱨᱮᱱᱟᱜ ᱢᱤᱫᱴᱤᱡ ᱢᱟᱫᱷᱭᱚᱢ ᱠᱟᱱᱟ᱾ ᱪᱮᱫᱟᱜ ᱠᱤ ᱟᱵᱚ ᱥᱚᱢᱟᱡᱽ ᱨᱮᱱᱟᱜ ᱠᱟᱛᱷᱟ ᱠᱚ ᱱᱤᱛᱚᱜ ᱦᱟᱹᱵᱤᱡ ᱵᱟᱭ ᱯᱟᱥᱱᱟᱣ ᱟᱠᱟᱱᱟ, ᱱᱤᱛᱚᱜ ᱦᱟᱹᱵᱤᱡ ᱟᱵᱚ ᱥᱚᱢᱟᱡᱽ ᱨᱮᱱᱟᱜ ᱠᱟᱛᱷᱟ ᱠᱚ ᱩᱠᱩ ᱫᱚᱦᱚ ᱟᱠᱟᱱᱟ, ᱪᱮ ᱱᱤᱛᱚᱜ ᱦᱟᱹᱵᱤᱡ ᱚᱱᱠᱟᱱ ᱯᱞᱮᱴᱯᱷᱚᱨᱢ ᱵᱟᱠᱚ ᱧᱟᱢ ᱟᱠᱟᱫ ᱟᱵᱚᱨᱮᱱ ᱠᱚᱲᱟ ᱜᱤᱫᱽᱨᱟᱹ ᱠᱚ, ᱠᱩᱲᱤ ᱜᱤᱫᱽᱨᱟᱹ ᱠᱚ, ᱡᱟᱦᱟᱸᱭ ᱱᱚᱣᱟ ᱠᱟᱛᱷᱟ ᱠᱚ ᱯᱟᱥᱱᱟᱣ᱾ ᱟᱹᱰᱤ ᱡᱟᱹᱨᱩᱨᱤ ᱜᱮᱭᱟ ᱤᱭᱩᱴᱤᱭᱩᱵ, ᱩᱱᱟᱹᱜ ᱤᱢᱯᱚᱨᱴᱮᱱᱴ ᱜᱮᱭᱟ ᱱᱤᱛᱚᱜᱟᱜ ᱰᱮᱴ ᱨᱮ᱾ ᱡᱮᱛᱮ ᱦᱚᱲ ᱮᱴᱟᱜᱟᱜ ᱮ ᱠᱷᱩᱞᱟᱹᱣᱮᱫ ᱵᱟᱭ ᱠᱷᱩᱞᱟᱹᱣᱮᱫ, ᱤᱭᱩᱴᱤᱭᱩᱵ ᱡᱮᱛᱮ ᱠᱷᱚᱱ ᱢᱟᱲᱟᱝ ᱮ ᱠᱷᱩᱞᱟᱹᱣᱟ᱾ ᱵᱮᱨᱮᱫ ᱮᱱᱟ, ᱤᱭᱩᱴᱤᱭᱩᱵ ᱧᱮᱞᱟ, ᱜᱤᱛᱤᱡ ᱟᱠᱟᱱᱟ, ᱤᱭᱩᱴᱤᱭᱩᱵ ᱮ ᱧᱮᱞᱮᱜᱼᱟ᱾ ᱱᱤᱛᱚᱜ ᱞᱚᱠᱰᱟᱣᱩᱱ ᱨᱮ ᱦᱚᱲ ᱯᱷᱨᱤ ᱢᱮᱱᱟᱜ ᱠᱚᱣᱟ, ᱯᱩᱨᱟᱹ ᱤᱭᱩᱴᱤᱭᱩᱵ ᱜᱮᱠᱚ ᱧᱮᱞᱮᱜᱼᱟ᱾ ᱮᱱᱠᱷᱟᱱ ᱪᱮᱫᱟᱜ ᱠᱤ ᱵᱟᱝ ᱟᱵᱚ ᱱᱚᱰᱮ ᱟᱵᱚᱨᱤᱱ ᱦᱚᱲ ᱦᱚᱸ 85% ᱟᱵᱚᱨᱤᱱ ᱟᱹᱫᱤᱵᱟᱹᱥᱤ ᱪᱮ ᱟᱹᱫᱤᱢ ᱠᱚ ᱤᱭᱩᱴᱤᱭᱩᱵ ᱵᱷᱚᱨᱥᱟ ᱢᱮᱱᱟᱜ ᱠᱚᱣᱟ, ᱠᱤ ᱤᱭᱩᱴᱤᱭᱩᱵ ᱨᱮ ᱟᱹᱰᱤ ᱰᱷᱮᱨ ᱡᱤᱱᱤᱥ ᱧᱟᱢᱚᱜᱼᱟ, ᱟᱹᱰᱤ ᱰᱷᱮᱨ ᱠᱟᱛᱷᱟ ᱵᱚᱱ ᱟᱸᱡᱚᱢ ᱫᱟᱲᱮᱭᱟᱜᱼᱟ, ᱟᱹᱰᱤ ᱰᱷᱮᱨ ᱠᱟᱛᱷᱟ ᱵᱚᱱ ᱵᱟᱰᱟᱭ ᱫᱟᱲᱮᱭᱟᱜᱼᱟ᱾ ᱱᱚᱣᱟ ᱢᱟᱫᱷᱭᱚᱢ ᱠᱟᱱᱟ᱾ ᱮᱱᱠᱷᱟᱱ ᱟᱹᱞᱤᱧᱟᱜ ᱱᱚᱣᱟ ᱟᱯᱮ ᱴᱷᱮᱱ ᱱᱮᱦᱚᱨ ᱛᱟᱦᱮᱱᱟ, ᱱᱤᱛᱚᱜ ᱦᱟᱹᱵᱤᱡ ᱟᱹᱰᱤ ᱦᱚᱲ ᱵᱟᱝᱠᱚ ᱵᱟᱰᱟᱭᱟ, ᱟᱹᱞᱤᱧ ᱤᱭᱩᱴᱤᱭᱩᱵ ᱨᱮ ᱡᱟᱦᱟᱸ ᱟᱹᱫᱤᱢ ᱡᱩᱢᱤᱫ ᱪᱮᱱᱮᱞ ᱢᱮᱱᱟᱜᱼᱟ ᱛᱟᱵᱚᱱ, ᱚᱱᱟ ᱟᱹᱫᱤᱢ ᱡᱩᱢᱤᱫ ᱪᱮᱱᱮᱞ ᱠᱷᱚᱱ ᱜᱮ ᱛᱟᱦᱮᱸᱫ ᱟᱹᱞᱤᱧ ᱠᱚᱱᱴᱤᱱᱤᱭᱩᱥ ᱞᱤᱧ ᱦᱤᱡᱩᱜ ᱠᱟᱱᱟ᱾ ᱪᱮ ᱟᱭᱢᱟ ᱜᱟᱱ ᱡᱟᱦᱟᱸ ᱜᱮ ᱟᱨ ᱪᱷᱳᱴᱟ ᱢᱳᱴᱟ ᱪᱮᱱᱮᱞ ᱠᱚ ᱢᱮᱱᱟᱜᱼᱟ, ᱩᱱᱠᱩ ᱠᱚ ᱟᱹᱞᱤᱧᱟᱜ ᱵᱷᱤᱰᱤᱭᱳ ᱠᱚ ᱯᱨᱚᱢᱳᱴ ᱮᱫ ᱛᱟᱦᱮᱸᱫ᱾ ᱮᱱᱠᱷᱟᱱ ᱱᱤᱛᱚᱜ ᱫᱚ ᱟᱹᱞᱤᱧ ᱯᱟᱨᱥᱚᱱᱟᱞᱤ ᱟᱹᱞᱤᱧᱟᱜ ᱡᱟᱦᱟᱸ ᱯᱷᱮᱥᱵᱩᱠ ᱦᱩᱭᱩᱜ, ᱤᱱᱥᱴᱟᱜᱨᱟᱢ ᱦᱩᱭᱩᱜ, ᱱᱚᱰᱮ ᱞᱟᱛᱟᱨ ᱨᱮ ᱡᱮᱛᱮ ᱱᱚᱣᱟ ᱨᱮ ᱰᱤᱥᱠᱨᱤᱯᱥᱚᱱ ᱢᱮᱱᱟᱜᱼᱟ, ᱯᱮ ᱰᱤᱥᱠᱨᱤᱯᱥᱚᱱ ᱨᱮᱯᱮ ᱧᱮᱞ ᱫᱟᱲᱮᱭᱟᱜᱼᱟ, ᱯᱷᱮᱥᱵᱩᱠ ᱨᱮᱯᱮ ᱯᱷᱚᱞᱳ ᱫᱟᱲᱮᱭᱟᱞᱤᱧᱟ, ᱤᱭᱩᱴᱤᱭᱩᱵ ᱨᱮᱯᱮ ᱯᱷᱚᱞᱳ ᱫᱟᱲᱮᱭᱟᱞᱤᱧᱟ, ᱪᱮ ᱟᱭᱢᱟ ᱜᱟᱱ ᱡᱟᱭᱜᱟ ᱨᱮ᱾ ᱟᱨ ᱟᱯᱮᱭᱟᱜ ᱡᱟᱦᱟᱸ ᱜᱮ ᱫᱤᱢᱟᱜᱽ ᱨᱮ ᱠᱚᱥᱪᱮᱱ ᱦᱤᱡᱩᱜ ᱠᱟᱱᱟ, ᱡᱟᱦᱟᱸ ᱜᱮ ᱥᱚᱢᱚᱥᱭᱟ ᱦᱤᱡᱩᱜ ᱠᱟᱱᱟ, ᱡᱟᱦᱟᱸ ᱜᱮ ᱟᱯᱮ ᱯᱨᱚᱵᱞᱮᱢ ᱯᱮ ᱵᱩᱡᱷᱟᱹᱣᱮᱜᱼᱟ, ᱚᱱᱟ ᱥᱟᱱᱟᱢᱟᱜ ᱨᱮᱱᱟᱝ ᱥᱚᱞᱩᱥᱚᱱ ᱟᱹᱞᱤᱧᱟᱜ ᱮᱢ ᱨᱮᱱᱟᱝ ᱯᱩᱨᱟᱹ ᱠᱳᱥᱤᱥ ᱛᱟᱦᱮᱱᱟ᱾ ᱟᱨ ᱡᱟᱦᱟᱸ ᱠᱟᱨᱚᱱ ᱛᱮ ᱟᱵᱚᱣᱟᱜ ᱵᱮᱠᱣᱟᱨᱰᱱᱮᱥ ᱦᱤᱡᱩᱜ ᱠᱟᱱᱟ, ᱟᱵᱚᱣᱟᱜ ᱥᱚᱢᱟᱡᱽ ᱵᱟᱭ ᱞᱟᱦᱟᱜ ᱠᱟᱱᱟ, ᱱᱚᱣᱟ ᱦᱚᱸ ᱯᱩᱨᱟᱹ ᱥᱚᱢᱟᱫᱷᱟᱱ ᱨᱮᱱᱟᱝ ᱵᱚᱱ ᱪᱮᱥᱴᱟᱭᱟ᱾ ᱪᱮᱫᱟᱜ ᱠᱤ ᱠᱤᱥᱤ ᱱᱟ ᱠᱤᱥᱤ ᱠᱚ ᱛᱚ ᱠᱟᱨᱱᱟ ᱦᱤ ᱦᱳᱜᱟ, ᱚᱠᱚᱭ ᱵᱟᱝ ᱢᱤᱫ ᱵᱟᱝ ᱢᱤᱫ ᱦᱚᱲ ᱫᱚ ᱚᱰᱚᱠᱚᱜ ᱦᱩᱭᱩᱜ ᱜᱮᱭᱟ᱾ ᱟᱨ ᱚᱱᱟ ᱚᱰᱚᱠᱚᱜ ᱦᱩᱭᱩᱜ ᱜᱮᱭᱟ, ᱠᱟᱹᱢᱤ ᱦᱩᱭᱩᱜ ᱜᱮᱭᱟ, ᱱᱤᱥᱪᱤᱛ ᱜᱮ ᱠᱟᱱᱟ᱾ ᱮᱱᱠᱷᱟᱱ ᱡᱩᱫᱤ ᱱᱤᱛᱚᱜ ᱦᱟᱹᱵᱤᱡ ᱟᱯᱮ ᱱᱚᱣᱟ ᱵᱟᱝ ᱵᱚᱱ ᱥᱮᱭᱟᱨ ᱟᱠᱟᱫᱼᱟ ᱥᱮ ᱵᱟᱝ ᱵᱚᱱ ᱯᱟᱥᱱᱟᱣ ᱟᱠᱟᱫᱼᱟ, ᱮᱱᱠᱷᱟᱱ ᱟᱥᱟᱭᱟᱞᱤᱧ ᱟᱯᱮ ᱱᱚᱣᱟ ᱵᱚᱱ ᱥᱮᱭᱟᱨᱟ᱾ ᱟᱨ ᱛᱮᱦᱮᱧ ᱡᱟᱦᱟᱸ ᱜᱮ ᱱᱚᱰᱮ ᱵᱚᱱ ᱪᱟᱨᱪᱟᱭᱟ, ᱜᱟᱞᱢᱟᱨᱟᱜ ᱟᱵᱚᱱ, ᱱᱤᱛᱚᱜ ᱠᱚᱱᱴᱤᱱᱤᱭᱩᱥᱞᱤ ᱥᱟᱱᱰᱮ ᱠᱟ ᱥᱟᱱᱰᱮ ᱟᱹᱞᱤᱧᱟᱜ ᱚᱱᱟ ᱤᱭᱟᱹ ᱛᱟᱦᱮᱱᱟ, ᱥᱟᱱᱰᱮ ᱠᱟ ᱥᱟᱱᱰᱮ ᱟᱹᱞᱤᱧ ᱤᱭᱩᱴᱤᱭᱩᱵ ᱨᱮᱞᱤᱧ ᱦᱤᱡᱩᱜᱼᱟ, ᱤᱭᱩᱴᱤᱭᱩᱵ ᱨᱮ ᱦᱮᱡ ᱠᱟᱛᱮ ᱠᱟᱛᱷᱟ ᱞᱤᱧ ᱯᱟᱥᱱᱟᱣᱟ ᱟᱨ ᱟᱯᱮ ᱠᱚ ᱥᱟᱶ ᱞᱤᱧ ᱜᱟᱞᱢᱟᱨᱟᱜᱼᱟ, ᱴᱷᱤᱠᱟ? ᱮᱱᱠᱷᱟᱱ ᱟᱵᱚᱨᱮᱱ ᱠᱤᱪᱷᱩ ᱜᱟᱱ ᱦᱚᱲ ᱯᱷᱮᱥᱵᱩᱠ ᱨᱮ ᱢᱮᱱᱟᱜ ᱠᱚᱣᱟ ᱪᱮ ᱟᱭᱢᱟ ᱜᱟᱱ ᱡᱟᱭᱜᱟ ᱨᱮ ᱢᱮᱱᱟᱜ ᱠᱚᱣᱟ, ᱱᱚᱣᱟ ᱡᱟᱭᱜᱟ ᱠᱷᱚᱱ ᱩᱱᱠᱩ ᱵᱚᱱ ᱢᱤᱫ ᱫᱟᱲᱮᱭᱟᱠᱚᱣᱟ᱾ ᱟᱨ ᱠᱳᱥᱤᱥ ᱟᱹᱞᱤᱧ ᱟᱯᱮ ᱱᱤᱛᱚᱜ ᱦᱟᱹᱵᱤᱡ ᱡᱩᱫᱤ ᱵᱟᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱛᱩᱨᱟᱹᱱᱛ ᱥᱟᱵᱥᱠᱨᱟᱭᱤᱵ ᱯᱮ ᱛᱟᱵᱚ᱾ ᱟᱨ ᱥᱟᱵᱥᱠᱨᱟᱭᱤᱵ ᱠᱟᱛᱮ ᱟᱥᱟᱭᱟᱞᱤᱧ ᱟᱯᱮᱭᱟᱜ ᱡᱟᱦᱟᱸ ᱠᱚᱥᱪᱮᱱ ᱠᱚ ᱢᱮᱱᱟᱜᱼᱟ, ᱠᱩᱠᱞᱤ ᱠᱚ ᱢᱮᱱᱟᱜᱼᱟ, ᱱᱚᱣᱟ ᱠᱚᱥᱪᱮᱱ ᱠᱚ ᱠᱩᱠᱞᱤ ᱠᱚᱵᱚᱱ ᱫᱚᱦᱚᱭᱟ᱾ ᱟᱨ ᱱᱤᱛᱚᱜ ᱨᱮᱜᱩᱞᱟᱨ ᱵᱮᱥᱤᱥ ᱨᱮ ᱤᱭᱩᱴᱤᱭᱩᱵ ᱨᱮᱞᱤᱧ ᱦᱤᱡᱩᱜ ᱞᱟᱹᱜᱤᱫ᱾ ᱩᱱᱟᱹᱜ ᱠᱷᱟᱥ ᱵᱷᱤᱰᱤᱭᱳ ᱠᱣᱟᱞᱤᱴᱤ ᱵᱟᱝ ᱨᱮᱦᱚᱸ ᱢᱤᱫᱴᱤᱡ ᱵᱟᱲᱤᱭᱟ ᱠᱣᱟᱞᱤᱴᱤ ᱨᱮᱱᱟᱜ ᱵᱚᱱ ᱠᱳᱥᱤᱥᱟ᱾ ᱱᱤᱛᱚᱜ ᱱᱟᱜ ᱣᱮᱵ ᱠᱮᱢ ᱟᱹᱞᱤᱧ ᱠᱤᱨᱤᱧ ᱨᱮᱱᱟᱜ ᱞᱤᱧ ᱪᱮᱥᱴᱟ ᱟᱠᱟᱫᱼᱟ᱾ ᱟᱨ ᱱᱚᱣᱟ ᱣᱮᱵ ᱠᱮᱢ ᱡᱩᱫᱤ ᱦᱟᱛᱟᱣ ᱞᱮᱱᱠᱷᱟᱱ ᱪᱮᱦᱨᱟ ᱠᱣᱟᱞᱤᱴᱤ ᱛᱮ ᱦᱤᱡᱩᱜᱼᱟ ᱟᱨ ᱟᱵᱚᱣᱟᱜ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱯᱨᱚᱵᱞᱮᱢ ᱟᱵᱚ ᱵᱚᱱ ᱥᱚᱢᱟᱫᱷᱟᱱᱟ᱾ ᱪᱮᱫᱟᱜ ᱠᱤ ᱟᱹᱰᱤ ᱦᱚᱲ ᱠᱚ ᱢᱮᱱᱟ, "ᱥᱚᱢᱚᱥᱭᱟ, ᱥᱚᱢᱚᱥᱭᱟ, ᱥᱚᱢᱚᱥᱭᱟ᱾" ᱥᱚᱢᱚᱥᱭᱟ ᱱᱟᱦᱤ ᱦᱮ, ᱥᱚᱢᱚᱥᱭᱟ ᱦᱟᱢ ᱥᱚᱢᱟᱫᱷᱟᱱ ᱠᱟᱨᱱᱟ ᱱᱟᱦᱤ ᱪᱟᱦ ᱨᱟᱦᱮ᱾ ᱮᱱᱠᱷᱟᱱ ᱥᱚᱢᱚᱥᱭᱟ ᱨᱮᱱᱟᱜ ᱥᱚᱢᱟᱫᱷᱟᱱ ᱫᱚ ᱟᱵᱚ ᱪᱮᱛᱟᱱ ᱨᱮᱜᱮ ᱢᱮᱱᱟᱜᱼᱟ᱾ ᱴᱷᱤᱠ ᱜᱮᱭᱟ? ᱪᱚᱞᱚ ᱮᱱᱠᱷᱟᱱ ᱨᱮᱰᱤ ᱢᱟ᱾ ᱱᱤᱡᱮᱨ ᱱᱤᱡᱮᱨ ᱡᱟᱦᱟᱸ ᱥᱚᱢᱚᱥᱭᱟ ᱠᱟᱱᱟ, ᱟᱵᱚ ᱤᱭᱩᱴᱤᱭᱩᱵ ᱢᱟᱫᱷᱭᱚᱢ ᱛᱮ ᱠᱚᱢᱮᱱᱴ ᱠᱟᱛᱮ ᱵᱚᱱ ᱞᱟᱹᱭ ᱫᱟᱲᱮᱭᱟᱞᱤᱧᱟ, ᱣᱟᱴᱥᱮᱯ ᱠᱟᱛᱮ ᱵᱚᱱ ᱞᱟᱹᱭ ᱫᱟᱲᱮᱭᱟᱞᱤᱧᱟ, ᱢᱮᱥᱮᱡᱽ, ᱵᱤᱵᱷᱤᱱ ᱥᱳᱥᱟᱞ ᱢᱤᱰᱤᱭᱟ ᱢᱟᱫᱷᱭᱚᱢ ᱛᱮ ᱟᱯᱮ ᱯᱮ ᱞᱟᱹᱭ ᱫᱟᱲᱮᱭᱟᱞᱤᱧᱟ, ᱵᱷᱮᱡᱟ ᱫᱟᱲᱮᱭᱟᱞᱤᱧᱟ ᱯᱮ᱾ ᱟᱯᱮᱭᱟᱜ ᱠᱟᱛᱷᱟ ᱞᱤᱧ ᱟᱸᱡᱚᱢᱟ, ᱵᱩᱡᱷᱟᱹᱣ ᱟᱹᱞᱤᱧ, ᱟᱨ ᱟᱯᱮ ᱡᱟᱦᱟᱸ ᱜᱮ ᱚᱱᱠᱟᱱ ᱫᱤᱥ ᱦᱩᱫᱤᱥ ᱢᱮᱱᱟᱜᱼᱟ, ᱚᱱᱟ ᱵᱚᱱ ᱜᱟᱞᱢᱟᱨᱟᱣ ᱫᱟᱲᱮᱭᱟᱜᱼᱟ᱾ ᱪᱮᱫᱟᱜ ᱠᱤ ᱟᱵᱚᱣᱟᱜ ᱥᱟᱶᱛᱟ ᱥᱚᱢᱟᱡᱽ ᱨᱮ ᱢᱤᱫᱴᱤᱡ ᱡᱤᱱᱤᱥ ᱢᱮᱱᱟᱜᱼᱟ, ᱜᱟᱞᱢᱟᱨᱟᱣ ᱛᱮᱜᱮ ᱥᱟᱱᱟᱢᱟᱜ ᱡᱤᱱᱤᱥ ᱪᱟᱵᱟᱜᱼᱟ᱾ ᱱᱚᱣᱟ ᱟᱵᱚᱣᱟᱜ ᱤᱱᱟᱹ ᱢᱤᱫᱴᱤᱡ ᱟᱹᱰᱤ ᱢᱟᱨᱟᱝ ᱡᱤᱱᱤᱥ ᱠᱟᱱᱟ᱾ ᱟᱨ ᱡᱩᱫᱤ ᱡᱟᱦᱟᱸᱭ ᱠᱚ ᱡᱩᱫᱤ ᱡᱟᱦᱟᱱᱟᱜ ᱯᱨᱚᱵᱞᱮᱢ ᱢᱮᱱᱟᱜᱼᱟ, ᱮᱱᱠᱷᱟᱱ ᱯᱮ ᱞᱟᱹᱭᱟ ᱠᱤ ᱥᱩᱠᱩᱢᱟᱨ ᱟᱞᱮ ᱫᱚ ᱥᱟᱱᱛᱟᱲ ᱛᱮ ᱵᱟᱞᱮ ᱵᱩᱡᱷᱟᱹᱜ ᱠᱟᱱᱟ᱾ ᱟᱹᱞᱤᱧᱟᱜ ᱯᱩᱨᱟᱹ ᱠᱳᱥᱤᱥ ᱛᱟᱦᱮᱱᱟ ᱠᱤ ᱡᱟᱦᱟᱱᱟᱜ ᱤᱭᱩᱴᱤᱭᱩᱵ ᱨᱮ ᱟᱹᱞᱤᱧ ᱞᱤᱧ ᱦᱤᱡᱩᱜ ᱠᱟᱱᱟ, ᱱᱚᱣᱟ ᱤᱭᱩᱴᱤᱭᱩᱵ ᱨᱮᱫᱚ ᱥᱟᱱᱛᱟᱲ ᱛᱮᱜᱮ ᱟᱹᱞᱤᱧ ᱫᱚ ᱚᱱᱟ ᱨᱚᱲ ᱨᱮᱱᱟᱜ ᱞᱤᱧ ᱪᱮᱥᱴᱟᱭᱟ᱾ ᱟᱨ ᱟᱹᱞᱤᱧᱟᱜ ᱯᱩᱨᱟᱹ ᱤᱪᱪᱷᱟᱹ ᱦᱚᱸ ᱢᱮᱱᱟᱜᱼᱟ ᱠᱤ ᱵᱟᱝᱜᱮ, ᱥᱟᱱᱛᱟᱲ ᱥᱚᱢᱟᱡᱽ ᱨᱮᱱᱟᱜ ᱠᱟᱛᱷᱟ ᱫᱚ ᱥᱟᱱᱛᱟᱲ ᱥᱚᱢᱟᱡᱽ, ᱥᱟᱱᱛᱟᱲ ᱵᱷᱟᱥᱟ ᱛᱮᱜᱮ ᱠᱚᱨᱟᱣ ᱫᱚᱨᱠᱟᱨ ᱠᱟᱱᱟ᱾ ᱟᱨ ᱚᱠᱟ ᱟᱹᱰᱤ ᱦᱚᱲ ᱫᱚ ᱵᱟᱝ ᱠᱚ ᱠᱩᱥᱤᱜ ᱨᱮᱦᱚᱸ, ᱛᱚ ᱟᱹᱞᱤᱧᱟᱜ ᱡᱟᱦᱟᱸ ᱤᱪᱪᱷᱟᱹ ᱠᱟᱱᱟ, ᱟᱹᱞᱤᱧᱟᱜ ᱤᱪᱪᱷᱟᱹ ᱵᱤᱨᱩᱫᱷ ᱟᱹᱞᱤᱧ ᱵᱟᱝᱞᱤᱧ ᱪᱟᱞᱟᱣ ᱫᱟᱲᱮᱭᱟᱜᱼᱟ, ᱵᱟᱝᱞᱤᱧ ᱠᱟᱹᱢᱤ ᱫᱟᱲᱮᱭᱟᱜᱼᱟ᱾ ᱮᱱᱠᱷᱟᱱ ᱚᱱᱟ ᱫᱚ ᱤᱪᱪᱷᱟᱹ ᱫᱚᱞᱤᱧ ᱠᱚᱨᱟᱣ ᱜᱮᱭᱟ᱾ ᱮᱱᱠᱷᱟᱱ ᱱᱤᱛᱚᱜ ᱦᱟᱹᱵᱤᱡ ᱡᱟᱦᱟᱸᱭ ᱠᱚ ᱡᱩᱫᱤ ᱵᱟᱝᱵᱚᱱ ᱥᱟᱵᱥᱠᱨᱟᱭᱤᱵ ᱟᱠᱟᱫᱼᱟ, ᱛᱮᱦᱮᱧ ᱫᱚ ᱱᱚᱣᱟ ᱫᱚ ᱥᱯᱮᱥᱟᱞ ᱵᱷᱤᱰᱤᱭᱳ ᱠᱟᱱᱟ, ᱥᱤᱨᱤᱯ ᱦᱚᱲ ᱠᱚ ᱯᱨᱚᱪᱟᱨ ᱯᱨᱚᱥᱟᱨ ᱞᱟᱹᱜᱤᱫ ᱠᱤ ᱟᱹᱞᱤᱧᱟᱜ ᱢᱤᱫᱴᱤᱡ ᱪᱮᱱᱮᱞ ᱢᱮᱱᱟᱜᱼᱟ᱾ ᱟᱨ ᱱᱚᱣᱟ ᱪᱮᱱᱮᱞ ᱢᱟᱫᱷᱭᱚᱢ ᱛᱮ ᱟᱵᱚᱨᱤᱱ ᱦᱚᱲ ᱠᱚ ᱥᱮᱪᱮᱫ ᱨᱮᱱᱟᱜ ᱵᱚᱱ ᱪᱮᱥᱴᱟᱭᱮᱫᱼᱟ, ᱟᱵᱚᱨᱤᱱ ᱦᱚᱲ ᱠᱚ ᱠᱟᱛᱷᱟ ᱞᱟᱹᱭ ᱨᱮᱱᱟᱜ ᱵᱚᱱ ᱪᱮᱥᱴᱟᱭᱮᱫᱼᱟ, ᱩᱱᱠᱩ ᱱᱚᱣᱟ ᱠᱚ ᱢᱟᱫᱷᱭᱚᱢ ᱛᱮᱵᱚᱱ ᱵᱟᱲᱟᱭ ᱦᱚᱪᱚᱭᱮᱫ ᱠᱚᱣᱟ ᱠᱤ ᱪᱚᱞᱚ ᱱᱚᱰᱮ ᱟᱯᱮᱭᱟᱜ ᱯᱟᱞᱮ ᱡᱟᱦᱟᱸ ᱜᱮ ᱟᱯᱮ ᱯᱮ ᱩᱭᱦᱟᱹᱨᱮᱫ, ᱚᱱᱟ ᱡᱤᱱᱤᱥ ᱱᱚᱰᱮ ᱯᱮ ᱧᱟᱢ ᱫᱟᱲᱮᱭᱟᱜᱼᱟ᱾ ᱚᱱᱟ ᱡᱤᱱᱤᱥ ᱱᱚᱰᱮ ᱠᱷᱚᱱ ᱵᱚ ᱯᱟᱥᱱᱟᱣ ᱫᱟᱲᱮᱭᱟᱜᱼᱟ, ᱱᱚᱰᱮ ᱠᱷᱚᱱ ᱵᱚᱱ ᱦᱟᱹᱴᱤᱧ ᱫᱟᱲᱮᱭᱟᱜᱼᱟ, ᱚᱱᱟ ᱡᱤᱱᱤᱥ ᱟᱵᱚ ᱱᱚᱰᱮ ᱠᱷᱚᱱ ᱵᱚᱱ ᱫᱟᱲᱮᱭᱟᱜᱼᱟ᱾ ᱛᱚ ᱱᱤᱛᱚᱜ ᱦᱟᱹᱵᱤᱡ ᱡᱟᱦᱟᱸᱭ ᱠᱚ ᱤᱭᱩᱴᱤᱭᱩᱵ ᱨᱮ ᱟᱹᱣᱨᱤ ᱵᱚᱱ ᱯᱷᱚᱞᱳ ᱞᱤᱧᱟ, ᱩᱱᱠᱩ ᱠᱚᱴᱷᱮᱱ ᱟᱹᱞᱤᱧᱟᱜ ᱱᱮᱦᱚᱨ ᱛᱟᱦᱮᱱᱟ ᱠᱤ ᱤᱭᱩᱴᱤᱭᱩᱵ ᱨᱮ ᱟᱵᱚ ᱯᱷᱚᱞᱳ ᱞᱤᱧ ᱢᱮ, ᱪᱮᱫᱟᱜ ᱠᱤ ᱤᱭᱩᱴᱤᱭᱩᱵ ᱨᱮᱫᱚ ᱠᱚᱱᱴᱤᱱᱤᱭᱩᱥᱞᱤ ᱟᱹᱞᱤᱧ ᱢᱮᱱᱟᱜ ᱞᱤᱧᱟ ᱟᱨ ᱟᱯᱮ ᱠᱚᱣᱟᱜ ᱠᱟᱛᱷᱟ ᱟᱹᱞᱤᱧ ᱞᱤᱧ ᱟᱸᱡᱚᱢᱮᱫᱼᱟ ᱟᱨ ᱟᱸᱡᱚᱢ ᱠᱟᱛᱮᱫ ᱟᱯᱮ ᱠᱚᱣᱟᱜ ᱠᱟᱛᱷᱟ ᱨᱮᱱᱟᱜ ᱦᱚᱸ ᱨᱤᱯᱞᱟᱭ ᱨᱮᱱᱟᱜ ᱯᱩᱨᱟᱹ ᱠᱳᱥᱤᱥ ᱢᱮᱱᱟᱜᱼᱟ᱾ ᱵᱟᱠᱤ ᱮᱴᱟᱜᱟᱜ ᱨᱮᱦᱚᱸ ᱚᱱᱟ ᱨᱤᱯᱞᱟᱭ ᱫᱚ ᱮᱢ ᱦᱩᱭᱩᱜ ᱠᱟᱱᱟ, ᱢᱮᱱᱠᱷᱟᱱ ᱤᱭᱩᱴᱤᱭᱩᱵ ᱨᱮᱫᱚ ᱡᱟᱦᱟᱸ ᱛᱤᱱᱟᱹᱜ ᱥᱯᱤᱰ ᱛᱮᱵᱚᱱ ᱮᱢ ᱫᱟᱲᱮᱭᱟᱜᱼᱟ, ᱪᱮᱫᱟᱜ ᱠᱤ ᱤᱭᱩᱴᱤᱭᱩᱵ ᱛᱮᱫᱚ ᱵᱷᱤᱰᱤᱭᱳ ᱢᱟᱫᱷᱭᱚᱢ ᱛᱮ ᱟᱯᱮᱭᱟᱜ ᱠᱚᱥᱪᱮᱱ ᱡᱟᱦᱟᱸ ᱜᱮ ᱢᱮᱱᱟᱜᱼᱟ, ᱡᱟᱦᱟᱸ ᱠᱚᱥᱪᱮᱱ ᱜᱮ, ᱟᱹᱞᱤᱧ ᱡᱮᱛᱮ ᱤᱭᱩᱴᱤᱭᱩᱵ ᱨᱮ ᱡᱟᱦᱟᱸ ᱛᱤᱱᱟᱹᱜ ᱜᱮ ᱟᱹᱞᱤᱧᱟᱜ ᱢᱮᱥᱮᱡᱽ ᱦᱤᱡᱩᱜ ᱠᱟᱱᱟ, ᱡᱮᱛᱮ ᱢᱮᱥᱮᱡᱽ ᱞᱤᱧ ᱧᱮᱞᱮᱫᱼᱟ, ᱡᱮᱛᱮ ᱢᱮᱥᱮᱡᱽ ᱧᱮᱞ ᱠᱟᱛᱮ ᱟᱵᱚᱨᱮᱱ ᱦᱚᱲ ᱠᱚ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱯᱨᱚᱵᱞᱮᱢ ᱠᱚ ᱥᱚᱨᱴ ᱟᱣᱩᱴ ᱨᱮᱱᱟᱜ ᱟᱹᱞᱤᱧ ᱪᱮᱥᱴᱟᱭᱮᱫᱼᱟ ᱞᱤᱧ᱾ ᱥᱳ ᱯᱨᱚᱵᱞᱮᱢ ᱡᱟᱦᱟᱸ ᱢᱮᱱᱟᱜ ᱛᱟᱵᱚᱱ, ᱚᱱᱟ ᱯᱨᱚᱵᱞᱮᱢ ᱠᱚ ᱥᱚᱨᱴ ᱟᱣᱩᱴ ᱨᱮᱱᱟᱜ ᱞᱤᱧ ᱪᱮᱥᱴᱟᱭᱮᱫᱼᱟ᱾ ᱟᱨ ᱠᱤ ᱟᱵᱚᱨᱮᱱ ᱦᱚᱲ ᱡᱟᱦᱟᱸ ᱜᱮᱠᱚ ᱠᱚᱥᱴᱚᱜ ᱠᱟᱱ ᱪᱮ ᱠᱚ ᱠᱚᱪᱞᱚᱛᱚᱜ ᱠᱟᱱ, ᱱᱚᱣᱟ ᱠᱚᱪᱞᱚᱛ ᱠᱚᱥᱴᱚ ᱠᱷᱚᱱ ᱪᱮᱫ ᱞᱮᱠᱟᱛᱮ ᱵᱟᱦᱨᱮ ᱵᱚᱱ ᱚᱰᱚᱠ ᱠᱚᱣᱟ, ᱱᱚᱣᱟ ᱦᱚᱸ ᱟᱹᱞᱤᱧᱟᱜ ᱯᱩᱨᱟᱹ ᱯᱨᱚᱭᱟᱥ ᱢᱮᱱᱟᱜᱼᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱠᱚᱲᱟ ᱠᱚ ᱢᱮᱱᱟᱜ ᱠᱚᱣᱟ, ᱯᱟᱴᱷᱚᱠᱤᱭᱟᱹ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱢᱮᱱᱟᱜ ᱠᱚᱣᱟ, ᱱᱩᱠᱩ ᱠᱚᱦᱚᱸ ᱯᱩᱨᱟᱹ ᱠᱚ ᱪᱮᱥᱴᱟᱭᱮᱫᱼᱟ᱾ ᱟᱨ ᱟᱯᱮ ᱠᱚᱣᱟᱜ ᱡᱩᱫᱤ ᱜᱚᱲᱚ ᱥᱚᱦᱚᱫ ᱛᱟᱦᱮᱱᱟ, ᱮᱱᱠᱷᱟᱱ ᱫᱚ ᱱᱤᱥᱪᱤᱛ ᱜᱮ ᱠᱟᱱᱟ ᱟᱵᱚᱣᱟᱜ ᱡᱟᱦᱟᱸ ᱩᱭᱦᱟᱹᱨ ᱠᱟᱱᱟ, ᱚᱱᱟ ᱩᱭᱦᱟᱹᱨ ᱟᱵᱚ ᱵᱚᱱ ᱫᱟᱲᱮᱭᱟᱜᱼᱟ, ᱯᱟᱥᱱᱟᱣ ᱫᱟᱲᱮᱭᱟᱜᱼᱟ ᱵᱚᱱ ᱟᱨ ᱱᱚᱣᱟ ᱠᱷᱚᱱ ᱵᱚᱱ ᱵᱟᱧᱪᱟᱣ ᱫᱟᱲᱮᱭᱟᱠᱚᱣᱟ ᱟᱵᱚᱨᱮᱱ ᱦᱚᱲ ᱠᱚ᱾ ᱪᱮᱫᱟᱜ ᱠᱤ ᱮᱴᱟᱜ ᱦᱚᱲ ᱫᱚᱠᱚ ᱵᱟᱧᱪᱟᱣ ᱠᱚᱣᱟ, ᱵᱟᱠᱚ ᱵᱟᱧᱪᱟᱣ ᱠᱚᱣᱟ, ᱛᱚ ᱟᱵᱚᱣᱟᱜ ᱡᱤᱢᱢᱮᱫᱟᱨᱤ ᱠᱟᱱᱟ᱾ ᱟᱨ ᱟᱵᱚᱣᱟᱜ ᱡᱤᱢᱢᱮᱫᱟᱨᱤ ᱟᱵᱚ ᱵᱟᱠᱷᱩᱵᱤ ᱱᱤᱵᱷᱟᱹᱣ ᱦᱩᱭᱩᱜᱼᱟ, ᱵᱟᱠᱷᱩᱵᱤ ᱟᱵᱚ ᱚᱱᱟ ᱠᱟᱹᱢᱤ ᱦᱩᱭᱩᱜᱼᱟ, ᱠᱚᱨᱟᱣ ᱦᱩᱭᱩᱜᱼᱟ᱾ ᱟᱨ ᱛᱮᱦᱮᱧ ᱫᱚ ᱡᱟᱹᱥᱛᱤ ᱴᱚᱯᱤᱠ ᱠᱚᱫᱚ ᱵᱟᱹᱱᱩᱜ ᱟᱹᱱᱤᱡ, ᱟᱫᱚ ᱱᱚᱝᱠᱟ ᱜᱮ ᱛᱮᱦᱮᱧᱟᱜ ᱴᱚᱯᱤᱠ ᱨᱮᱫᱚ ᱱᱚᱣᱟ ᱠᱟᱱᱟ ᱠᱤ ᱱᱚᱣᱟ ᱪᱮᱱᱮᱞ ᱡᱟᱦᱟᱸ ᱛᱤᱱᱟᱹᱝ ᱵᱚᱱ ᱯᱨᱚᱪᱟᱨ ᱯᱨᱚᱥᱟᱨ ᱫᱟᱲᱮᱭᱟᱜᱼᱟ, ᱟᱹᱞᱤᱧᱟᱜ ᱧᱩᱛᱩᱢ ᱛᱮ ᱡᱟᱦᱟᱸ ᱠᱷᱩᱞᱟᱹᱣ ᱟᱠᱟᱱᱟ ᱥᱩᱠᱩᱢᱟᱨ ᱥᱚᱨᱮᱱ ᱛᱮ, ᱦᱤᱡᱩᱜ ᱠᱟᱱ ᱫᱤᱱ ᱡᱮᱢᱚᱱ ᱟᱵᱚᱨᱮᱱ ᱦᱚᱲ ᱠᱚ ᱱᱚᱰᱮ ᱠᱷᱚᱱ ᱚᱱᱠᱟᱱ ᱤᱱᱯᱷᱚᱨᱢᱮᱥᱚᱱ ᱵᱚᱱ ᱮᱢ ᱫᱟᱲᱮᱭᱟᱠᱚᱣᱟ, ᱡᱟᱦᱟᱸ ᱟᱠᱚᱣᱟᱜ ᱯᱷᱤᱭᱩᱪᱟᱨ ᱨᱮ, ᱪᱟᱦᱮ ᱯᱷᱮᱢᱤᱞᱤ ᱨᱮ, ᱥᱟᱢᱟᱡᱤᱠ ᱯᱨᱚᱵᱞᱮᱢ ᱨᱮ, ᱪᱮ ᱵᱮᱠᱛᱤᱜᱚᱛ ᱯᱨᱚᱵᱞᱮᱢ ᱨᱮ, ᱱᱚᱣᱟ ᱥᱟᱱᱟᱢ ᱠᱟᱹᱢᱤ ᱠᱚᱠᱚ ᱫᱟᱲᱮᱭᱟᱜᱼᱟ᱾ ᱱᱚᱣᱟ ᱜᱮ ᱟᱵᱚᱣᱟᱜ ᱩᱫᱽᱫᱮᱥᱥᱚ ᱠᱟᱱᱟ, ᱱᱚᱣᱟ ᱜᱮ ᱟᱵᱚᱣᱟᱜ ᱢᱤᱫᱴᱤᱡ ᱩᱭᱦᱟᱹᱨ ᱠᱟᱱᱟ, ᱱᱚᱣᱟ ᱜᱮ ᱟᱵᱚᱣᱟᱜ ᱢᱤᱫᱴᱤᱡ ᱢᱤᱥᱚᱱ ᱟᱨ ᱵᱷᱤᱡᱚᱱ ᱠᱟᱱᱟ ᱠᱤ ᱟᱵᱚᱨᱤᱱ ᱦᱚᱲ ᱪᱮᱫ ᱡᱤᱱᱤᱥ ᱛᱮᱦᱚᱸ ᱟᱠᱚ ᱟᱞᱚ ᱠᱚ ᱠᱚᱥᱴᱚᱜ ᱢᱟ, ᱪᱮᱫ ᱡᱤᱱᱤᱥ ᱛᱮᱦᱚᱸ ᱟᱞᱚ ᱠᱚ ᱠᱚᱪᱞᱚᱛᱚᱜ ᱢᱟ, ᱟᱞᱚ ᱠᱚ ᱦᱟᱨᱠᱮᱛᱚᱜ ᱢᱟ, ᱟᱞᱚ ᱠᱚ ᱥᱟᱥᱮᱛᱚᱜ ᱢᱟ᱾ ᱱᱚᱣᱟ ᱜᱮ ᱟᱵᱚ ᱩᱫᱽᱫᱮᱥᱥᱚ ᱠᱟᱱᱟ᱾ ᱟᱨ ᱡᱩᱫᱤ ᱟᱯᱮ ᱟᱹᱞᱤᱧᱟᱜ ᱱᱚᱣᱟ ᱩᱫᱽᱫᱮᱥᱥᱚ ᱨᱮ ᱜᱚᱲᱚ ᱥᱚᱦᱚᱫ ᱮᱢ ᱥᱟᱱᱟᱭᱮᱫ ᱯᱮᱭᱟ, ᱮᱱᱠᱷᱟᱱ ᱱᱚᱣᱟ ᱵᱷᱤᱰᱤᱭᱳ ᱥᱮᱭᱟᱨ ᱢᱟ, ᱞᱟᱹᱭ ᱟᱠᱚ ᱢᱟ, ᱱᱚᱣᱟ ᱪᱮᱱᱮᱞ ᱥᱟᱵᱥᱠᱨᱟᱭᱤᱵ ᱠᱟᱜ ᱢᱟ, ᱱᱚᱣᱟ ᱪᱮᱱᱮᱞ ᱨᱮ ᱞᱟᱭᱤᱠ ᱢᱟ, ᱱᱚᱣᱟ ᱪᱮᱱᱮᱞ ᱠᱚᱢᱮᱱᱴ ᱢᱟ, ᱛᱟᱠᱤ ᱦᱤᱡᱩᱜ ᱠᱟᱱ ᱡᱤᱱᱤᱥ ᱟᱯᱮ ᱞᱟᱹᱜᱤᱫ ᱵᱮᱥ ᱠᱷᱚᱱ ᱵᱮᱥ ᱵᱷᱤᱰᱤᱭᱳ ᱢᱟᱫᱷᱭᱚᱢ ᱛᱮ ᱵᱮᱱᱟᱣ ᱠᱟᱛᱮ ᱦᱚᱲᱤᱧ ᱞᱟᱹᱭ ᱫᱟᱲᱮᱭᱟᱠᱚᱣᱟ, ᱵᱮᱱᱟᱣ ᱠᱟᱛᱮ ᱩᱱᱠᱩ ᱢᱟ ᱪᱮᱫ ᱞᱮᱠᱟ ᱮᱡᱩᱠᱮᱥᱚᱱ, ᱢᱤᱫᱴᱤᱡ ᱱᱤᱛᱚᱜᱟᱜ ᱯᱨᱚᱵᱞᱮᱢ ᱨᱮ ᱠᱟᱱᱟ ᱮᱡᱩᱠᱮᱥᱚᱱ ᱤᱫᱤ ᱠᱟᱛᱮ᱾ ᱪᱚᱞᱚ ᱞᱤᱧ ᱞᱟᱹᱭᱟ, ᱛᱮᱦᱮᱧ ᱢᱤᱫᱴᱤᱡ ᱴᱚᱯᱤᱠ ᱵᱚᱱ ᱥᱟᱵᱟ, ᱮᱡᱩᱠᱮᱥᱚᱱ᱾ ᱮᱡᱩᱠᱮᱥᱚᱱ ᱪᱮᱫ ᱠᱟᱱᱟ? ᱥᱚᱵᱥᱮ ᱯᱮᱦᱞᱟ ᱢᱟ ᱱᱚᱣᱟ ᱤᱢᱯᱚᱨᱴᱮᱱᱴ ᱠᱟᱱᱟ ᱠᱤ ᱟᱵᱚᱨᱮᱱ ᱦᱚᱲ ᱱᱤᱛᱚᱜ ᱦᱚᱸ ᱵᱟᱠᱚ ᱵᱟᱰᱟᱭᱟ ᱠᱤ ᱮᱡᱩᱠᱮᱥᱚᱱ ᱪᱮᱫ ᱠᱟᱱᱟ᱾ What do you mean by education? Education क्या है? आखिर इतना जरूरी चीज क्या है कि एजुकेशन के पीछे सभी पड़े? कि लोग एजुकेटेड होना चाहते हैं कि एजुकेशन एलिजिबिलिटी बनना चाहते हैं? ᱟᱵᱚ ᱢᱤᱫᱴᱤᱡ ᱥᱴᱮᱯ ᱵᱟᱭ ᱥᱴᱮᱯ ᱥᱤᱞᱮᱵᱟᱥ ᱦᱟᱛᱟᱣ ᱠᱟᱛᱮ ᱢᱤᱫᱴᱤᱡ ᱮᱞᱤᱡᱤᱵᱤᱞᱤᱴᱤ ᱵᱚᱱ ᱵᱮᱱᱟᱜ ᱠᱟᱱᱟ, ᱠᱮᱴᱮᱜᱚᱨᱤ ᱡᱟᱦᱟᱸ ᱵᱟᱠᱚ ᱢᱮᱱᱟ, ᱠᱨᱟᱭᱴᱮᱨᱤᱭᱟ, ᱚᱸᱰᱮ ᱠᱷᱚᱱ ᱫᱩᱣᱟᱹᱨ ᱡᱷᱤᱡᱩᱜ ᱠᱟᱱᱟ ᱟᱵᱚ ᱞᱟᱹᱜᱤᱫ᱾ ᱪᱮ ᱟᱵᱚ ᱱᱚᱞᱮᱡᱽ ᱵᱚᱱ ᱜᱮᱱᱮᱜᱼᱟ᱾ ᱵᱟᱨᱭᱟ ᱯᱨᱚᱠᱟᱨ, ᱴᱨᱮᱰᱤᱥᱚᱱᱟᱞ ᱮᱡᱩᱠᱮᱥᱚᱱ ᱠᱚ ᱢᱮᱛᱟᱜᱟᱜᱼᱟ ᱟᱨ ᱱᱤᱛᱚᱜ ᱢᱤᱫᱴᱤᱡ ᱠᱚ ᱢᱮᱛᱟᱜᱟᱜᱼᱟ ᱰᱤᱡᱤᱴᱟᱞ ᱮᱡᱩᱠᱮᱥᱚᱱ᱾ ᱵᱟᱱᱟᱨ ᱟᱹᱰᱤ ᱤᱢᱯᱚᱨᱴᱮᱱᱴ ᱜᱮᱭᱟ, ᱟᱨ ᱵᱟᱱᱟᱨ ᱡᱩᱫᱤᱢ ᱠᱚᱢᱵᱟᱭᱤᱱᱰ ᱠᱮᱜᱼᱟ, ᱮᱱᱠᱷᱟᱱ ᱫᱚ ᱯᱷᱤᱨ ᱟᱢᱟᱜ ᱚᱱᱟ ᱞᱟᱭᱤᱯᱷ ᱥᱴᱮᱱᱰᱟᱨᱰ ᱜᱮ ᱪᱮᱧᱡᱽ ᱩᱛᱟᱹᱨᱚᱜᱼᱟ, ᱟᱢᱟᱜ ᱩᱭᱦᱟᱹᱨ ᱜᱮ ᱪᱮᱧᱡᱽ ᱩᱛᱟᱹᱨᱚᱜᱼᱟ, ᱯᱩᱨᱟᱹ ᱯᱷᱟᱭᱱᱮᱱᱥᱤᱭᱟᱞᱤ, ᱤᱠᱳᱱᱚᱢᱤᱠᱟᱞᱤ ᱥᱟᱱᱟᱢᱟᱜ ᱡᱤᱱᱤᱥ ᱛᱮ ᱵᱷᱟᱥᱴ᱾ ᱟᱹᱰᱤ ᱟᱜᱮᱢ ᱚᱰᱚᱠᱚᱜᱼᱟ, ᱟᱹᱰᱤ ᱢᱟᱲᱟᱝ ᱮᱢ ᱞᱟᱦᱟ ᱩᱛᱟᱹᱨᱚᱜᱼᱟ᱾ ᱪᱮᱫᱟᱜ ᱠᱤ ᱟᱜᱟᱨ ᱴᱨᱮᱰᱤᱥᱚᱱᱟᱞᱤ ᱟᱢ ᱟᱜᱟᱨᱮᱢ ᱠᱚᱨᱟᱣᱮᱫᱼᱟ, ᱴᱨᱮᱰᱤᱥᱚᱱ ᱮᱡᱩᱠᱮᱥᱚᱱ ᱨᱮᱢ ᱪᱟᱞᱟᱜ ᱠᱟᱱᱟ, ᱮᱱᱠᱷᱟᱱ ᱟᱢ ᱥᱟᱨᱴᱤᱯᱷᱤᱠᱮᱴ ᱮᱢ ᱧᱮᱞᱮᱜᱼᱟ᱾ ᱟᱨ ᱡᱩᱫᱤ ᱰᱤᱡᱤᱴᱟᱞ ᱮᱡᱩᱠᱮᱥᱚᱱ ᱮᱢ ᱥᱟᱵᱮᱜᱼᱟ, ᱮᱱᱠᱷᱟᱱ ᱱᱚᱞᱮᱡᱽ ᱮᱢ ᱧᱮᱞᱮᱜᱼᱟ᱾ ᱮᱱᱠᱷᱟᱱ ᱮᱡᱩᱠᱮᱥᱚᱱ ᱡᱟᱦᱟᱸ ᱛᱟᱢ ᱢᱮᱱᱟᱜᱼᱟ, ᱚᱱᱟ ᱯᱞᱟᱥ ᱱᱚᱞᱮᱡᱽ, ᱵᱟᱱᱟᱨ ᱡᱩᱫᱤ ᱢᱤᱫ ᱴᱷᱮᱱ ᱮᱢ ᱠᱚᱢᱵᱟᱭᱤᱱᱰᱟ, ᱛᱮᱦᱮᱧ ᱦᱟᱹᱵᱤᱡ ᱚᱠᱚᱭ ᱦᱚᱸ ᱤᱭᱩᱴᱤᱭᱩᱵ ᱨᱮ ᱥᱟᱱᱛᱟᱲ ᱛᱮ ᱱᱚᱝᱠᱟᱱ ᱡᱤᱱᱤᱥ ᱠᱚ ᱵᱟᱠᱚ ᱞᱟᱹᱭ ᱟᱠᱟᱫ ᱵᱚᱱᱟ᱾ ᱟᱨ ᱦᱤᱡᱩᱜ ᱠᱟᱱ ᱫᱤᱱ ᱦᱚᱸᱠᱚ ᱞᱟᱹᱭ ᱟᱵᱚᱱᱟ ᱪᱮ ᱵᱟᱠᱚ ᱞᱟᱹᱭ ᱟᱵᱚᱱᱟ, ᱱᱚᱣᱟ ᱦᱚᱸ ᱠᱳᱱᱳ ᱪᱤᱱᱛᱟᱹ ᱵᱟᱹᱱᱩᱜᱼᱟ᱾ ᱞᱮᱠᱤᱱ ᱤᱱᱟᱹᱜ ᱢᱮᱱᱟᱜᱼᱟ, ᱱᱚᱣᱟ ᱪᱮᱱᱮᱞ ᱨᱮ ᱟᱯᱮ ᱢᱮᱱᱟᱜ ᱯᱮᱭᱟ, ᱱᱚᱣᱟ ᱪᱮᱱᱮᱞ ᱯᱮ ᱥᱟᱵᱥᱠᱨᱟᱭᱤᱵ ᱟᱠᱟᱫ, ᱞᱟᱭᱤᱠ ᱟᱠᱟᱫ ᱯᱮ, ᱠᱚᱢᱮᱱᱴ ᱟᱠᱟᱫ ᱯᱮ, ᱚᱱᱟ ᱨᱮᱱᱟᱜ ᱨᱤᱯᱞᱟᱭ ᱡᱟᱹᱨᱩᱲ ᱯᱮ ᱧᱟᱢᱟ᱾ ᱟᱨ ᱠᱟᱵᱷᱤ ᱱᱚᱣᱟ ᱮᱦᱥᱟᱥ ᱵᱟᱯᱮ ᱮᱦᱥᱟᱥᱟ ᱠᱤ ᱥᱩᱠᱩᱢᱟᱨ ᱪᱮᱱᱮᱞ ᱥᱟᱵᱥᱠᱨᱟᱭᱤᱵ ᱠᱟᱛᱮ, ᱥᱩᱠᱩᱢᱟᱨ ᱥᱚᱨᱮᱱᱟᱜ ᱪᱮᱱᱮᱞ ᱥᱟᱵᱥᱠᱨᱟᱭᱤᱵ ᱠᱟᱛᱮ ᱤᱧ ᱱᱚᱣᱟ ᱵᱮᱥ ᱵᱟᱹᱧ ᱵᱩᱡᱷᱟᱹᱣ ᱞᱮᱫᱟ, ᱪᱮ ᱯᱷᱟᱭᱫᱟ ᱵᱟᱹᱱᱩᱜ ᱟᱹᱱᱤᱡ, ᱡᱮᱛᱮᱱᱟᱜ ᱚᱱᱟ ᱩᱭᱦᱟᱹᱨ ᱜᱮ ᱵᱟᱝ ᱦᱩᱭᱩᱜᱼᱟ, ᱚᱱᱟ ᱫᱤᱥᱟᱹ ᱜᱮ ᱵᱟᱝ ᱦᱩᱭᱩᱜᱼᱟ᱾ ᱪᱮᱫᱟᱜ ᱠᱤ ᱮᱡᱩᱠᱮᱥᱚᱱ ᱡᱟᱦᱟᱸ ᱞᱤᱧ ᱞᱟᱹᱭ ᱟᱯᱮ ᱠᱟᱱᱟ, ᱛᱮᱦᱮᱧ ᱟᱯᱮ ᱨᱮᱱ ᱜᱤᱫᱽᱨᱟᱹ ᱡᱟᱦᱟᱸ ᱛᱤᱱᱟᱹᱜ ᱜᱮᱠᱚ ᱯᱟᱲᱦᱟᱜ ᱠᱟᱱᱟ, ᱪᱮ ᱡᱟᱦᱟᱸᱭ ᱜᱮ ᱱᱚᱣᱟ ᱮᱡᱩᱠᱮᱥᱚᱱ ᱢᱮᱴᱟᱨ ᱨᱮᱱ ᱜᱤᱫᱽᱨᱟᱹ ᱡᱟᱦᱟᱸᱭ ᱵᱚᱱ ᱧᱮᱞᱮᱜᱼᱟ, ᱩᱱᱠᱩ ᱞᱟᱹᱜᱤᱫ ᱦᱚᱸ ᱠᱟᱱᱟ᱾ ᱪᱮᱫᱟᱜ ᱠᱤ ᱟᱹᱰᱤ ᱤᱢᱯᱚᱨᱴᱮᱱᱴ ᱜᱮᱭᱟ, ᱟᱵᱚ ᱵᱩᱡᱷᱟᱹᱣ ᱫᱚᱨᱠᱟᱨ ᱠᱟᱱᱟ ᱮᱡᱩᱠᱮᱥᱚᱱ ᱪᱮᱫ ᱞᱟᱹᱜᱤᱫ ᱠᱟᱱᱟ, ᱪᱮᱫᱟᱜ ᱠᱟᱱᱟ, ᱚᱠᱚᱭ ᱞᱟᱹᱜᱤᱫ ᱠᱟᱱᱟ, ᱚᱱᱟᱛᱮ ᱚᱠᱚᱭ ᱞᱟᱹᱜᱤᱫ ᱞᱟᱵᱷ ᱦᱩᱭᱩᱜᱼᱟ, ᱚᱠᱚᱭᱛᱮ ᱚᱱᱟ ᱞᱮ ᱚᱠᱚᱭᱟᱜ ᱯᱷᱟᱭᱫᱟ ᱦᱩᱭᱩᱜᱼᱟ, ᱟᱵᱚᱣᱟᱜ ᱦᱩᱭᱩᱜᱼᱟ, ᱟᱵᱚᱣᱟᱜ ᱥᱟᱶᱛᱟ ᱦᱩᱭᱩᱜᱼᱟ, ᱟᱵᱚᱣᱟᱜ ᱡᱟᱹᱛᱤ ᱫᱷᱚᱨᱚᱢᱟᱜ ᱦᱩᱭᱩᱜᱼᱟ, ᱪᱮ ᱟᱵᱚ ᱵᱮᱠᱛᱤᱜᱚᱛ ᱞᱟᱵᱷ ᱵᱚᱱ ᱧᱟᱢᱟ᱾ ᱮᱡᱩᱠᱮᱥᱚᱱ ᱫᱚ ᱠᱟᱵᱷᱤ ᱵᱮᱠᱛᱤᱜᱚᱛ ᱡᱤᱱᱤᱥ ᱫᱚ ᱵᱟᱝ ᱠᱟᱱᱟ᱾ ᱢᱮᱱᱮᱫᱼᱟ ᱢᱤᱫᱴᱤᱡ ᱪᱮᱫᱚᱜ ᱢᱮ ᱟᱨ ᱪᱮᱫ ᱠᱚ ᱢᱮ᱾ ᱮᱡᱩᱠᱮᱥᱚᱱ ᱫᱚ ᱱᱚᱣᱟ ᱡᱤᱱᱤᱥ ᱠᱟᱱᱟ, ᱥᱤᱫᱷᱟᱹ ᱠᱟᱛᱷᱟ᱾ ᱟᱹᱰᱤ ᱦᱚᱲ ᱞᱤᱧ ᱠᱩᱞᱤᱭᱮᱫ ᱠᱚᱣᱟ, "ᱪᱮᱫ ᱠᱟᱱᱟ ᱮᱡᱩᱠᱮᱥᱚᱱ?" ᱮᱡᱩᱠᱮᱥᱚᱱ ᱫᱚ ᱪᱮᱫ ᱦᱚᱸ ᱵᱟᱝ ᱠᱟᱱᱟ, ᱡᱟᱦᱟᱸ ᱚᱞ ᱟᱠᱟᱱ ᱡᱤᱱᱤᱥ ᱪᱮᱫᱚᱜ ᱢᱮ ᱟᱨ ᱚᱱᱟ ᱦᱤᱡᱩᱜ ᱦᱚᱲ ᱪᱮᱫ ᱠᱚ ᱢᱮ᱾ ᱟᱨ ᱭᱟ ᱚᱱᱟ ᱟᱢᱟᱜ ᱡᱤᱵᱚᱱ ᱨᱮ ᱤᱢᱯᱞᱤᱢᱮᱱᱴ ᱢᱮ᱾ ᱛᱮᱦᱮᱧ ᱦᱟᱹᱵᱤᱡ ᱟᱵᱚ ᱵᱟᱵᱚ ᱤᱢᱯᱞᱤᱢᱮᱱᱴ ᱟᱠᱟᱫ, ᱟᱵᱚ ᱞᱟᱭᱤᱯᱷ ᱨᱮ ᱡᱟᱦᱟᱸ ᱵᱚᱱ ᱪᱮᱫ ᱟᱠᱟᱱᱟ, ᱡᱟᱦᱟᱸ ᱵᱚᱱ ᱠᱚᱨᱟᱣ ᱟᱠᱟᱫᱼᱟ, ᱚᱱᱟ ᱤᱢᱯᱞᱤᱢᱮᱱᱴ ᱜᱮ ᱵᱟᱵᱚ ᱤᱢᱯᱞᱤᱢᱮᱱᱴ ᱟᱠᱟᱫᱼᱟ᱾ ᱟᱹᱰᱤ ᱠᱚᱢ ᱦᱚᱲ ᱠᱚ ᱤᱢᱯᱞᱤᱢᱮᱱᱴ ᱟᱠᱟᱫᱼᱟ᱾ ᱠᱷᱟᱱ ᱱᱚᱣᱟ ᱡᱩᱫᱤ ᱵᱚᱱ ᱤᱢᱯᱞᱤᱢᱮᱱᱴ ᱠᱮᱭᱟ, ᱮᱱᱠᱷᱟᱱ ᱮᱡᱩᱠᱮᱥᱚᱱ ᱫᱚ ᱱᱚᱰᱮ ᱠᱷᱚᱱ ᱜᱮ ᱥᱴᱟᱨᱴᱚᱜ ᱠᱟᱱᱟ᱾ ᱵᱮᱥᱤᱠ ᱮᱡᱩᱠᱮᱥᱚᱱ ᱫᱚ ᱱᱚᱣᱟ ᱠᱟᱱᱟ᱾ ᱢᱚᱨᱟᱞ ᱮᱡᱩᱠᱮᱥᱚᱱ ᱢᱟ ᱚᱲᱟᱜ ᱠᱷᱚᱱ ᱵᱚᱱ ᱧᱟᱢᱮᱜᱼᱟ, ᱴᱨᱮᱰᱤᱥᱚᱱᱟᱞ ᱮᱡᱩᱠᱮᱥᱚᱱ ᱥᱠᱩᱞ ᱠᱷᱚᱱ ᱵᱚᱱ ᱧᱟᱢᱮᱜᱼᱟ, ᱰᱤᱡᱤᱴᱟᱞ ᱮᱡᱩᱠᱮᱥᱚᱱ ᱞᱟᱹᱜᱤᱫ ᱢᱟ ᱯᱷᱨᱤ, ᱯᱷᱨᱤ ᱚᱯᱷ ᱯᱷᱨᱤ ᱢᱮᱱᱟᱜᱼᱟ᱾ ᱯᱷᱮᱥᱵᱩᱠ, ᱦᱳᱣᱟᱴᱥᱮᱯ, ᱤᱭᱩᱴᱤᱭᱩᱵ, ᱜᱩᱜᱚᱞ, ᱫᱩᱱᱤᱭᱟᱹ ᱨᱮᱱᱟᱜ ᱡᱮᱛᱮ ᱠᱷᱚᱱ ᱵᱟᱲᱟ ᱮᱡᱩᱠᱮᱥᱚᱱ ᱯᱞᱮᱴᱯᱷᱚᱨᱢ ᱜᱩᱜᱚᱞ᱾ ᱜᱩᱜᱚᱞ ᱢᱮᱱᱟᱜᱼᱟ ᱱᱤᱛᱚᱜ ᱟᱵᱚ ᱴᱷᱮᱱ᱾ ᱡᱟᱦᱟᱸ ᱜᱮ ᱯᱨᱚᱵᱞᱮᱢ ᱦᱩᱭᱩᱜ ᱠᱟᱱᱟ, ᱮᱡᱩᱠᱮᱥᱚᱱ ᱢᱚᱛᱞᱚᱵ ᱪᱮᱫ? ᱮᱡᱩᱠᱮᱴᱮᱰ ᱵᱮᱠᱛᱤᱭᱟᱜ ᱵᱷᱮᱞᱩ ᱪᱮᱠᱟ ᱵᱟᱲᱟᱜᱼᱟ? हर समस्या का समाधान जिसके पास है, वो सबसे एजुकेटेड है। सबसे एजुकेटेड कौन है? जिसके पास समस्या समाधान करने की विभिन्न तरीकाएं हैं, विभिन्न विधियां हैं, वो व्यक्ति सबसे एजुकेटेड है। मैं आप सबको बता दे रहा हूं, ये वो व्यक्ति सबसे एजुकेटेड है जिसके पास सबसे ज्यादा समस्या समाधान करने की क्षमता, शक्ति, ᱟᱭᱰᱤᱭᱟ, ᱟᱭᱰᱤᱭᱳᱞᱚᱡᱤ, ᱟᱵ ᱡᱟᱦᱟᱸ ᱜᱮ ᱢᱮᱱ ᱥᱟᱱᱟᱭᱮᱫ ᱵᱚᱱᱟ, ᱚᱱᱟ ᱥᱤᱨᱯ ᱮᱡᱩᱠᱮᱥᱚᱱ ᱫᱚ ᱱᱚᱣᱟ ᱠᱟᱱᱟ᱾ ᱛᱮᱦᱮᱧ ᱟᱢᱤᱡ ᱜᱤᱫᱽᱨᱟᱹ ᱨᱮ ᱪᱮᱫ ᱮᱢ ᱧᱟᱢᱮᱜᱼᱟ? ᱠᱤ ᱡᱟᱦᱟᱸ ᱜᱮ ᱯᱨᱚᱵᱞᱮᱢ ᱦᱤᱡᱩᱜᱼᱟ, ᱤᱧᱤᱡ ᱜᱤᱫᱽᱨᱟᱹ ᱚᱱᱟ ᱴᱮᱠᱮᱞ ᱫᱟᱲᱮᱭᱟᱜ ᱢᱟ, ᱤᱧᱤᱡ ᱜᱤᱫᱽᱨᱟᱹ ᱡᱟᱦᱟᱸ ᱜᱮᱠᱚ ᱠᱩᱞᱤᱭᱮ, ᱚᱱᱟ ᱨᱮᱱᱟᱜ ᱡᱟᱣᱟᱵ ᱮᱢ ᱫᱟᱲᱮᱭᱟᱜ ᱢᱟ, ᱡᱟᱦᱟᱸ ᱵᱟᱨᱮᱛᱮ ᱯᱟᱲᱦᱟᱜᱼᱟ, ᱚᱱᱟ ᱨᱮᱱᱟᱜ ᱜᱨᱮᱴ ᱱᱚᱞᱮᱡᱽ ᱦᱤᱡᱩᱜ ᱢᱟ᱾ ᱮᱱᱠᱷᱟᱱ ᱫᱚ ᱩᱱᱤ ᱫᱚ ᱮᱡᱩᱠᱮᱥᱚᱱ ᱫᱚ ᱵᱳᱡᱽ ᱫᱚ ᱵᱟᱝ ᱠᱟᱱᱟ, ᱵᱳᱡᱽ ᱫᱚ ᱠᱟᱱᱟ, ᱮᱡᱩᱠᱮᱥᱚᱱ ᱫᱚ ᱯᱷᱨᱤ, ᱢᱟᱭᱤᱱᱰ ᱯᱷᱨᱤ, ᱢᱟᱭᱤᱱᱰ ᱯᱷᱨᱤ᱾ ᱟᱵᱚ ᱢᱟᱭᱤᱱᱰ ᱵᱟᱵᱚᱱ ᱯᱷᱨᱤ ᱦᱚᱪᱚ ᱟᱠᱚ ᱠᱟᱱᱟ, ᱟᱵᱚᱨᱮᱱ ᱜᱤᱫᱽᱨᱟᱹ ᱡᱚᱵᱚᱨᱡᱚᱥᱛᱤ ᱵᱳᱡᱽ ᱵᱚᱱ ᱮᱢᱟ ᱠᱚ ᱠᱟᱱᱟ᱾ ᱟᱹᱞᱤᱧ ᱢᱤᱫᱴᱤᱡ ᱞᱟᱹᱭ ᱟᱯᱮᱭᱟᱞᱤᱧ, ᱛᱮᱦᱮᱧ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱵᱚᱱ ᱧᱮᱞᱮᱜᱼᱟ, ᱩᱱᱠᱩ ᱠᱚ ᱞᱟᱹᱜᱤᱫ, ᱥᱟᱱᱟᱢ ᱠᱚ ᱞᱟᱹᱜᱤᱫ᱾ ᱱᱤᱛᱚᱜᱟᱜ ᱮᱡᱩᱠᱮᱥᱚᱱ ᱨᱮ ᱪᱮᱠᱟᱜ ᱠᱟᱱᱟ? ᱱᱤᱛᱚᱜᱟᱜ ᱮᱡᱩᱠᱮᱥᱚᱱ ᱨᱮ ᱜᱤᱫᱽᱨᱟᱹ ᱠᱚ ᱟᱹᱰᱤ ᱦᱚᱨᱚᱵᱚᱨᱚ ᱥᱠᱩᱞ ᱵᱚᱱ ᱵᱷᱮᱡᱟ ᱠᱚᱣᱟ᱾ ᱴᱷᱤᱠ ᱜᱮᱭᱟ, ᱵᱷᱮᱡᱟ ᱫᱚᱨᱠᱟᱨ ᱠᱟᱱᱟ, ᱮᱠ ᱥᱚᱢᱚᱭ ᱠᱟᱱᱟ, ᱥᱚᱢᱚᱭ ᱦᱤᱥᱟᱹᱵ ᱛᱮ ᱵᱷᱮᱡᱟ᱾ ᱞᱮᱠᱤᱱ ᱱᱚᱣᱟ ᱠᱚᱱᱴᱤᱱᱤᱭᱩᱥᱞᱤ ᱡᱟᱦᱟᱸ ᱛᱤᱱᱟᱹᱜ ᱠᱮᱭᱟᱨᱤᱝ ᱜᱤᱫᱽᱨᱟᱹ ᱠᱷᱚᱱ ᱟᱵᱚ ᱵᱚᱱ ᱠᱚᱨᱟᱣᱮᱫ ᱠᱚᱣᱟ, ᱚᱱᱟ ᱮᱱᱰ ᱛᱟᱠ ᱪᱟᱞᱟᱜ ᱠᱟᱱᱟ ᱥᱮ ᱵᱟᱝ? ᱪᱮᱫᱟᱜ ᱠᱤ ᱮᱡᱩᱠᱮᱥᱚᱱ ᱫᱚ ᱢᱮᱱᱟ ᱱᱤᱨᱚᱱᱛᱚᱨᱛᱟ, ᱠᱚᱱᱴᱤᱱᱤᱭᱩᱥᱞᱤ, ᱨᱮᱜᱩᱞᱟᱨᱞᱤ᱾ ᱡᱟᱵ ᱛᱟᱠ ᱠᱚᱱᱴᱤᱱᱤᱭᱩᱥᱞᱤ ᱟᱨ ᱨᱮᱜᱩᱞᱟᱨᱞᱤ ᱵᱟ ᱦᱩᱭᱩᱜᱼᱟ, ᱮᱡᱩᱠᱮᱥᱚᱱ ᱰᱷᱟᱯ, ᱡᱤᱨᱳ, ᱠᱷᱟᱛᱚᱢ, ᱠᱷᱟᱞᱟᱥ᱾ ᱟᱵᱚ ᱜᱨᱤᱱ ᱪᱮᱠᱟᱭᱮᱫ ᱠᱚᱣᱟ ᱵᱚᱱ ᱦᱚᱲ, 1 ᱠᱞᱟᱥ, 2 ᱠᱞᱟᱥ, 3 ᱠᱞᱟᱥ, 4 ᱠᱞᱟᱥ, 5 ᱠᱞᱟᱥ, ᱯᱩᱨᱟᱹ ᱥᱴᱨᱤᱠᱴ, ᱟᱹᱰᱤ ᱪᱮᱦᱨᱟ ᱵᱚᱱ ᱯᱟᱲᱦᱟᱣ ᱦᱚᱪᱚᱭᱮᱫ ᱠᱚᱣᱟ, ᱯᱩᱨᱟᱹ ᱜᱟᱭᱤᱰ ᱞᱟᱭᱤᱱ ᱮᱫ ᱠᱚᱣᱟ ᱵᱚᱱ᱾ ᱡᱚᱠᱷᱚᱱ ᱜᱮ ᱢᱮᱴᱨᱤᱠ ᱠᱚ ᱯᱟᱥ ᱮᱜᱼᱟ, ᱤᱥᱠᱮ ᱵᱟᱫ ᱫᱷᱟᱲᱟᱢ, ᱡᱮᱛᱮ ᱟᱭᱳ ᱵᱟᱵᱟ ᱦᱚᱸ ᱜᱤᱫᱽᱨᱟᱹ ᱛᱤᱧ ᱢᱮᱴᱨᱤᱠ ᱮ ᱯᱟᱥ ᱠᱮᱫ ᱪᱟᱵᱟ᱾ ᱵᱟᱝ, ᱢᱮᱱᱞᱤ ᱮᱡᱩᱠᱮᱥᱚᱱ ᱫᱚ ᱚᱸᱰᱮ ᱠᱷᱚᱱ ᱜᱮ ᱥᱴᱟᱨᱴᱚᱜ ᱠᱟᱱᱟ᱾ ᱟᱢᱤᱡ ᱜᱤᱫᱽᱨᱟᱹ ᱛᱤᱱᱟᱹᱜ ᱮᱡᱩᱠᱮᱴᱮᱰ ᱟᱠᱟᱱᱟ ᱪᱮ ᱵᱟᱭ ᱮᱡᱩᱠᱮᱴᱮᱰ ᱟᱠᱟᱱᱟ, ᱱᱤᱛᱚᱜ ᱢᱮᱴᱨᱤᱠ ᱯᱟᱥ ᱠᱟᱛᱮ ᱮᱱᱟᱝ ᱮᱢ ᱴᱷᱤᱠᱟᱹ ᱫᱟᱲᱮᱭᱟᱭᱟ᱾ ᱠᱚᱢᱟᱨᱥ, ᱟᱨᱴᱥ, ᱥᱟᱭᱮᱱᱥ ᱪᱮᱫ ᱠᱟᱱᱟ? जानना, किसी चीज को जानना। हम 1 से 10 ᱠᱞᱟᱥ ᱛᱟᱠ ᱪᱮᱫ ᱵᱚᱱ ᱪᱤᱠᱟᱹᱭᱟ? ᱪᱮᱫᱚᱜ ᱟᱵᱚᱱ᱾ ᱱᱚᱣᱟ ᱠᱟᱛᱷᱟ ᱠᱚ ᱡᱩᱫᱤ ᱵᱚᱱ ᱵᱩᱡᱷᱟᱹᱣ ᱫᱟᱲᱮᱭᱟᱜᱼᱟ ᱥᱮ, ᱟᱹᱰᱤ ᱢᱟᱨᱟᱝ ᱠᱟᱛᱷᱟ ᱠᱟᱱᱟ᱾ 1 ᱠᱷᱚᱱ 10 ᱠᱞᱟᱥ ᱥᱤᱨᱯ ᱟᱨ ᱥᱤᱨᱯ ᱥᱤᱞᱮᱵᱟᱥ ᱮᱡᱩᱠᱮᱥᱚᱱ ᱪᱮᱫ ᱠᱟᱱᱟ, ᱚᱱᱟ ᱵᱚᱱ ᱪᱮᱫᱚᱜᱼᱟ᱾ ᱡᱚᱠᱷᱚᱱ 10 ᱠᱞᱟᱥ ᱵᱚᱱ ᱯᱟᱥᱟ ᱥᱮ, ᱱᱚᱰᱮ ᱠᱷᱚᱱ ᱟᱵᱚᱣᱟᱜ ᱮᱡᱩᱠᱮᱥᱚᱱ ᱨᱮᱱᱟᱝ ᱥᱴᱟᱨᱴᱤᱝ ᱡᱟᱨᱱᱤ ᱠᱟᱱᱟ᱾ ᱛᱮᱦᱮᱧ ᱱᱚᱣᱟ ᱡᱟᱨᱱᱤ ᱵᱟᱠᱚ ᱴᱷᱤᱠᱟᱹ ᱫᱟᱲᱮᱭᱟᱜ ᱠᱟᱱᱟ ᱟᱵᱚ ᱦᱚᱲ᱾ ᱱᱚᱣᱟ ᱡᱟᱨᱱᱤ ᱴᱷᱤᱠᱟᱹ ᱫᱚᱨᱠᱟᱨ ᱠᱟᱱᱟ᱾ ᱱᱚᱣᱟ ᱟᱹᱰᱤ ᱤᱢᱯᱚᱨᱴᱮᱱᱴ ᱜᱮᱭᱟ᱾ ᱱᱚᱰᱮ ᱠᱷᱚᱱ ᱡᱩᱫᱤ ᱟᱵᱚ ᱵᱚᱱ ᱵᱟᱲᱟᱭ ᱠᱮᱜᱼᱟ, ᱟᱵᱚ ᱵᱚᱱ ᱴᱷᱤᱠᱟᱹ ᱠᱮᱜᱼᱟ, ᱛᱚᱵᱮ ᱠᱷᱟᱱ ᱜᱮ ᱟᱵᱚᱣᱟᱜ ᱯᱷᱤᱭᱩᱪᱟᱨ ᱵᱨᱟᱭᱤᱴ ᱛᱟᱦᱮᱱᱟ᱾ ᱪᱮᱫᱟᱜ ᱠᱤ ᱱᱚᱜᱼᱚ ᱱᱚᱰᱮ ᱜᱮ ᱦᱚᱲ ᱠᱚ ᱦᱤᱲᱤᱧᱮᱜᱼᱟ᱾ ᱟᱨ ᱞᱟᱭᱤᱵᱷ ᱵᱷᱤᱰᱤᱭᱳ ᱫᱚ ᱥᱮᱭᱟᱨ ᱟᱞᱚ ᱯᱮ ᱦᱤᱲᱤᱧᱟ᱾ ᱞᱟᱭᱤᱵᱷ ᱵᱷᱤᱰᱤᱭᱳ ᱱᱤᱛᱚᱜ ᱟᱯᱮ ᱛᱟᱞᱟᱝ ᱨᱮ ᱢᱮᱱᱟᱜ ᱞᱤᱧᱟ, ᱟᱨ ᱞᱟᱭᱤᱵᱷ ᱵᱷᱤᱰᱤᱭᱳ ᱠᱚᱱᱴᱤᱱᱤᱭᱩᱥᱞᱤ ᱥᱮᱭᱟᱨ ᱯᱮ, ᱟᱨ ᱛᱮᱦᱮᱧ ᱟᱵᱚᱨᱮᱱ ᱟᱫᱷᱤᱠ ᱠᱷᱚᱱ ᱟᱫᱷᱤᱠ ᱦᱚᱲ ᱠᱚ ᱵᱟᱰᱟᱭ ᱢᱟ᱾ ᱪᱮᱫᱟᱜ ᱠᱤ ᱱᱤᱛᱚᱜ ᱢᱟ ᱥᱴᱟᱨᱴ ᱟᱠᱟᱱᱟ, ᱟᱵᱷᱤ ᱛᱚ ᱥᱩᱨᱩᱣᱟᱛ ᱦᱩᱭ ᱦᱮ ᱯᱤᱠᱪᱟᱨ ᱠᱤ, ᱵᱚᱦᱩᱛ ᱥᱟᱨᱮ ᱚᱱᱠᱟᱱ ᱪᱷᱳᱴᱟ ᱪᱷᱳᱴᱟ ᱡᱤᱱᱤᱥ, ᱚᱱᱠᱟᱱ ᱵᱟᱨᱤᱠᱤ ᱵᱩᱫᱽᱫᱷᱤᱡᱤᱵᱤ ᱦᱩᱭ ᱫᱟᱲᱮᱭᱟᱜᱼᱟ ᱯᱮ ᱮᱴᱟᱜ ᱵᱷᱟᱥᱟ ᱛᱮ, ᱮᱴᱟᱜ ᱞᱮᱝᱜᱩᱭᱮᱡᱽ ᱛᱮᱯᱮ ᱧᱮᱞ ᱟᱠᱟᱫ, ᱞᱮᱠᱤᱱ ᱥᱟᱱᱛᱟᱲ ᱞᱮᱝᱜᱩᱭᱮᱡᱽ ᱛᱮ ᱪᱮ ᱥᱟᱱᱛᱟᱲ ᱵᱷᱟᱥᱟ ᱛᱮ ᱫᱚ ᱯᱟᱞᱮᱫ ᱵᱟᱯᱮ ᱧᱮᱞ ᱟᱠᱟᱫ ᱤᱭᱩᱴᱤᱭᱩᱵ ᱨᱮ᱾ ᱯᱟᱞᱮᱫ ᱵᱟᱯᱮ ᱧᱮᱞ ᱟᱠᱟᱫ, ᱚᱱᱠᱟᱱ ᱡᱤᱱᱤᱥ ᱟᱯᱮ ᱯᱷᱤᱭᱩᱪᱟᱨ ᱨᱮ ᱱᱚᱣᱟ ᱪᱮᱱᱮᱞ ᱢᱟᱫᱷᱭᱚᱢ ᱛᱮᱯᱮ ᱧᱟᱢ ᱞᱟᱹᱜᱤᱫ, ᱠᱤ ᱯᱷᱤᱭᱩᱪᱟᱨ ᱨᱮ ᱱᱚᱝᱠᱟᱱ ᱱᱚᱣᱟ ᱪᱮᱱᱮᱞ ᱢᱟᱫᱷᱭᱚᱢ ᱛᱮᱯᱮ ᱧᱟᱢ ᱞᱟᱹᱜᱤᱫ ᱡᱩᱫᱤ ᱵᱚᱱ ᱥᱟᱵᱥᱠᱨᱟᱭᱤᱵ ᱠᱟᱜᱼᱟ, ᱡᱩᱫᱤ ᱵᱮᱞ ᱟᱭᱠᱚᱱ ᱵᱚᱱ ᱫᱟᱵᱟᱣ ᱠᱟᱜᱼᱟ, ᱞᱟᱭᱤᱠ ᱠᱟᱜᱼᱟ ᱵᱚᱱ, ᱮᱱᱠᱷᱟᱱ ᱪᱤᱠᱟᱹᱜᱼᱟ ᱥᱮ, ᱱᱚᱣᱟ ᱟᱹᱞᱤᱧ ᱦᱚᱸ ᱠᱩᱥᱤ ᱞᱤᱧ ᱵᱩᱡᱷᱟᱹᱣᱟ, ᱢᱚᱱᱳᱵᱚᱞ ᱞᱤᱧ ᱵᱩᱡᱷᱟᱹᱣᱟ ᱠᱤ ᱵᱟᱝᱟ ᱟᱵᱚᱨᱮᱱ ᱦᱚᱲ ᱢᱮᱱᱟᱜ ᱠᱚᱣᱟ, ᱟᱵᱚᱨᱮᱱ ᱦᱚᱲ ᱱᱚᱣᱟ ᱯᱨᱚᱛᱤ ᱤᱱᱴᱟᱨᱮᱥᱴᱮᱰ ᱢᱮᱱᱟᱜ ᱠᱚᱣᱟ᱾ ᱵᱟᱠᱷᱟᱱ ᱪᱤᱠᱟᱹ ᱟᱵᱚᱨᱮᱱ ᱦᱚᱲ ᱱᱤᱛᱚᱜ ᱦᱟᱹᱵᱤᱡ ᱚᱠᱟ ᱨᱮᱠᱚ ᱩᱞᱡᱷᱟᱹᱣ ᱟᱠᱟᱱᱟ? ᱚᱱᱟ ᱰᱷᱤᱪᱩᱝ ᱰᱷᱤᱪᱩᱝ ᱮᱱᱮᱡ ᱥᱮᱨᱮᱧ ᱪᱮᱱᱮᱞ ᱨᱮ, ᱯᱷᱤᱞᱢ ᱪᱮᱱᱮᱞ ᱨᱮ, ᱟᱹᱰᱤ ᱠᱚᱢ, ᱟᱹᱰᱤ ᱠᱚᱢ ᱦᱚᱲ ᱢᱮᱱᱟᱜ ᱠᱚᱣᱟ ᱡᱟᱦᱟᱸ ᱢᱳᱴᱤᱵᱷᱮᱥᱚᱱᱟᱞ ᱪᱮᱱᱮᱞ ᱠᱚ ᱧᱮᱞᱟ, ᱟᱹᱰᱤ ᱠᱚᱢ ᱦᱚᱲ ᱢᱮᱱᱟᱜ ᱠᱚᱣᱟ ᱰᱤᱡᱤᱴᱟᱞ ᱮᱡᱩᱠᱮᱥᱚᱱ ᱪᱮᱱᱮᱞ ᱠᱚ ᱧᱮᱞᱟ, ᱟᱹᱰᱤ ᱠᱚᱢ ᱦᱚᱲ ᱢᱮᱱᱟᱜ ᱠᱚᱣᱟ᱾ ᱠᱷᱟᱱ ᱟᱹᱞᱤᱧᱟᱜ ᱠᱳᱥᱤᱥ ᱜᱮ ᱚᱱᱟ ᱠᱟᱱᱟ, ᱰᱤᱡᱤᱴᱟᱞ ᱮᱡᱩᱠᱮᱥᱚᱱ ᱯᱷᱟᱭᱞᱟᱣ ᱨᱮᱱᱟᱝ, ᱯᱷᱮᱥᱵᱩᱠ ᱨᱮᱱᱟᱝ ᱯᱷᱟᱭᱫᱟ ᱪᱮᱫ ᱢᱮᱱᱟᱜᱼᱟ, ᱤᱭᱩᱴᱩᱵᱽ ᱨᱮᱱᱟᱝ ᱯᱷᱟᱭᱫᱟ ᱪᱮᱫ ᱢᱮᱱᱟᱜᱼᱟ, ᱟᱭᱢᱟ ᱜᱟᱱ ᱯᱷᱮᱥᱵᱩᱠ ᱡᱟᱦᱟᱸ ᱥᱳᱥᱟᱞ ᱢᱤᱰᱤᱭᱟ ᱯᱞᱮᱴᱯᱷᱚᱨᱢ ᱢᱮᱱᱟᱜᱼᱟ, ᱱᱚᱣᱟ ᱨᱮᱱᱟᱝ ᱯᱷᱟᱭᱫᱟ ᱪᱮᱫ ᱠᱟᱱᱟ, ᱱᱚᱣᱟ ᱟᱵᱚ ᱵᱚᱱ ᱴᱷᱤᱠᱟᱹᱭᱟ ᱥᱮ, ᱚᱴᱳᱢᱮᱴᱤᱠᱞᱤ ᱟᱵᱚᱣᱟᱜ ᱡᱟᱦᱟᱸ ᱵᱮᱠᱣᱟᱨᱰᱱᱮᱥ ᱢᱮᱱᱟᱜᱼᱟ ᱚᱱᱟ ᱪᱟᱵᱟᱜᱼᱟ᱾ ᱟᱵᱚᱣᱟᱜ ᱢᱮᱱ ᱯᱨᱚᱵᱞᱮᱢ ᱠᱟᱱᱟ ᱟᱵᱚᱣᱟᱜ ᱤᱱᱯᱷᱚᱨᱢᱮᱥᱚᱱ ᱴᱮᱠᱱᱳᱞᱚᱡᱤ ᱥᱟᱹᱦᱤ ᱵᱟᱹᱱᱩᱜ ᱟᱹᱱᱤᱡ, ᱢᱟᱱᱮ ᱟᱵᱚ ᱜᱩᱰ ᱠᱚᱢᱭᱩᱱᱤᱠᱮᱥᱚᱱ ᱵᱟᱵᱚ ᱫᱚᱦᱚ ᱫᱟᱲᱮᱭᱟᱜ ᱠᱟᱱᱟ᱾ ᱱᱚᱣᱟ ᱠᱚ ᱤᱫᱤ ᱠᱟᱛᱮᱫ ᱜᱮ ᱱᱚᱣᱟ ᱯᱷᱮᱥᱵᱩᱠ ᱨᱮ ᱪᱮ ᱤᱭᱩᱴᱩᱵᱽ ᱨᱮ ᱪᱮ ᱟᱭᱢᱟ ᱜᱟᱱ ᱥᱳᱥᱟᱞ ᱢᱤᱰᱤᱭᱟ ᱨᱮ ᱟᱹᱞᱤᱧᱟᱜ ᱦᱤᱡᱩᱜ ᱨᱮᱱᱟᱜ ᱠᱟᱨᱚᱱ ᱫᱚ ᱠᱟᱱᱟ᱾ ᱟᱨ ᱵᱟᱥ ᱟᱯᱮ ᱞᱤᱧ ᱠᱳᱥᱤᱥᱮᱜᱼᱟ, ᱟᱯᱮ ᱰᱷᱮᱨ ᱠᱷᱚᱱ ᱰᱷᱮᱨ ᱤᱱᱯᱷᱚᱨᱢᱮᱥᱚᱱ ᱞᱤᱧ ᱮᱢ ᱫᱟᱲᱮᱭᱟᱯᱮ ᱢᱟ, ᱚᱱᱟ ᱤᱱᱯᱷᱚᱨᱢᱮᱥᱚᱱ ᱟᱯᱮᱭᱟᱜ ᱡᱤᱵᱚᱱ ᱨᱮ ᱟᱹᱰᱤ ᱠᱟᱨᱜᱟᱨ ᱥᱟᱵᱤᱛᱚᱜ ᱢᱟ, ᱠᱟᱹᱢᱤ ᱫᱟᱲᱮᱭᱟᱜ ᱢᱟᱵᱚᱱ, ᱰᱷᱮᱨ ᱠᱷᱚᱱ ᱰᱷᱮᱨ ᱮᱡᱩᱠᱮᱥᱚᱱ ᱵᱚᱱ ᱮᱢ ᱫᱟᱲᱮᱭᱟᱠᱚ ᱜᱤᱫᱽᱨᱟᱹ ᱠᱚ᱾ ᱡᱩᱫᱤ ᱯᱟᱲᱦᱟᱣ ᱠᱮᱜᱼᱟ ᱥᱮ, ᱯᱟᱲᱦᱟᱣ ᱨᱮᱱᱟᱜ ᱵᱷᱮᱞᱩᱭ ᱵᱩᱡᱷᱟᱹᱜ ᱢᱟ᱾ ᱪᱮᱫᱟᱜ ᱠᱤ ᱱᱤᱛᱚᱜ ᱨᱮᱱ ᱜᱤᱫᱽᱨᱟᱹ ᱯᱟᱲᱦᱟᱣ ᱨᱮᱱᱟᱜ ᱵᱷᱮᱞᱩ ᱵᱟᱠᱚ ᱴᱷᱤᱠᱟᱹ ᱫᱟᱲᱮᱭᱟᱜ ᱠᱟᱱᱟ᱾ ᱮᱡᱩᱠᱮᱥᱚᱱ ᱡᱤᱨᱳ ᱥᱮᱫ ᱪᱟᱞᱟᱜ ᱨᱮᱱᱟᱜ ᱠᱟᱨᱚᱱ ᱫᱚ ᱱᱚᱣᱟ ᱜᱮ, ᱵᱷᱮᱞᱩ᱾ ᱡᱟᱵ ᱛᱟᱠ ᱮᱡᱩᱠᱮᱥᱚᱱ ᱨᱮᱱᱟᱜ ᱵᱷᱮᱞᱩ ᱟᱵᱚ ᱵᱟᱵᱚ ᱴᱷᱤᱠᱟᱹᱭᱟ, ᱛᱟᱵ ᱛᱟᱠ ᱡᱤᱨᱳ ᱨᱮᱜᱮ ᱵᱚᱱ ᱛᱟᱦᱮᱱᱟ᱾ ᱟᱵᱚ ᱡᱤᱨᱳ ᱨᱮᱜᱮ ᱵᱚᱱ ᱛᱟᱦᱮᱱᱟ, ᱟᱯᱟᱨ ᱫᱟ ᱞᱮᱵᱮᱞ ᱵᱟᱵᱚ ᱪᱟᱞᱟᱣ ᱫᱟᱲᱮᱭᱟᱜᱼᱟ, ᱰᱟᱣᱩᱱ ᱫᱟ ᱞᱮᱵᱮᱞ ᱨᱮᱜᱮ ᱵᱚᱱ ᱪᱟᱞᱟᱜᱼᱟ᱾ ᱪᱮᱫᱟᱜ ᱠᱤ ᱢᱮᱴᱨᱤᱠ, ᱤᱱᱴᱟᱨ, ᱜᱨᱮᱡᱩᱭᱮᱥᱚᱱ, ᱯᱤᱡᱤ ᱪᱮ ᱯᱤᱮᱭᱤᱪᱰᱤ ᱫᱚ ᱢᱟᱭᱱᱮ ᱵᱟᱭ ᱫᱚᱦᱚᱭᱟ᱾ ᱢᱟᱭᱱᱮ ᱫᱚᱦᱚᱭᱟ ᱟᱵᱤᱱᱟᱜ ᱢᱟᱭᱤᱱᱰ᱾ ᱟᱜᱟᱨ ᱟᱵᱤᱱᱟᱜ ᱥᱟᱵᱠᱚᱱᱥᱤᱭᱟᱥ ᱢᱟᱭᱤᱱᱰ ᱵᱷᱤᱛᱤᱨ ᱨᱮ ᱡᱟᱦᱟᱸ ᱥᱴᱳᱨ ᱮᱱᱟ, ᱮᱱᱠᱷᱟᱱ ᱟᱹᱵᱤᱱ ᱵᱞᱟᱥᱴ ᱠᱮᱜᱼᱟ ᱵᱤᱱ, ᱟᱹᱵᱤᱱ ᱮᱨᱤᱭᱟ ᱵᱤᱱ ᱵᱞᱟᱥᱴ ᱠᱮᱜᱼᱟ ᱯᱩᱨᱟᱹ᱾ ᱢᱚᱛᱞᱚᱵ ᱵᱞᱟᱥᱴ ᱨᱮᱱᱟᱜ ᱱᱚᱣᱟ ᱢᱚᱛᱞᱚᱵ ᱠᱟᱱᱟ ᱠᱤ ᱚᱱᱟ ᱮᱨᱤᱭᱟ ᱨᱮ ᱟᱹᱵᱤᱱ ᱵᱤᱱ ᱪᱷᱟᱣ ᱮᱱᱟ᱾ ᱯᱩᱨᱟᱹ ᱟᱹᱵᱤᱱᱟᱜ ᱯᱨᱚᱢᱳᱴᱤᱝ, ᱯᱨᱚᱪᱟᱨ ᱯᱨᱚᱥᱟᱨ ᱡᱮᱛᱮᱱᱟᱜ ᱚᱴᱳᱢᱮᱴᱤᱠᱞᱤ ᱦᱩᱭᱩᱜᱼᱟ᱾ ᱛᱮᱦᱮᱧ ᱥᱟᱛ ᱟᱴ ᱴᱤ ᱞᱟᱭᱤᱵᱷ ᱵᱷᱤᱰᱤᱭᱳ ᱨᱮᱵᱚᱱ ᱧᱮᱞᱚᱜ ᱠᱟᱱᱟ᱾ ᱟᱹᱞᱤᱧᱟᱜ ᱚᱱᱟ ᱠᱳᱥᱤᱥ ᱢᱮᱱᱟᱜᱼᱟ, ᱟᱜᱞᱮ 1-2 ᱢᱟᱹᱦᱱᱟᱹ ᱵᱷᱤᱛᱤᱨ ᱨᱮ ᱠᱚᱢ ᱥᱮ ᱠᱚᱢ ᱞᱟᱭᱤᱵᱷ ᱵᱷᱤᱰᱤᱭᱳ ᱧᱮᱞ ᱞᱟᱹᱜᱤᱫ ᱟᱵᱚᱨᱮᱱ ᱦᱚᱲ ᱜᱟᱫᱮᱞ ᱜᱟᱫᱮᱞ ᱱᱚᱣᱟ ᱪᱮᱱᱮᱞ ᱨᱮᱠᱚ ᱛᱟᱦᱮᱱ ᱢᱟ᱾ ᱡᱚᱠᱷᱚᱱ ᱴᱚᱯᱤᱠ ᱵᱷᱤᱛᱤᱨ ᱨᱮ ᱪᱟᱨᱪᱟ ᱞᱤᱧ ᱮᱦᱚᱵᱟ, ᱦᱤᱡᱩᱜ ᱠᱟᱱ ᱠᱳᱥᱤᱥ ᱢᱮᱱᱟᱜᱼᱟ, ᱱᱤᱛᱚᱜ ᱢᱟ ᱡᱩᱢ ᱢᱟᱫᱷᱭᱚᱢ ᱛᱮ ᱴᱚᱯᱤᱠ ᱨᱮ ᱪᱟᱨᱪᱟ ᱦᱩᱭᱩᱜ ᱠᱟᱱᱟ᱾ ᱟᱯᱮ ᱠᱚ ᱞᱟᱹᱜᱤᱫ ᱟᱹᱞᱤᱧ ᱯᱩᱨᱟᱹ ᱞᱟᱭᱤᱵᱷ ᱵᱷᱤᱰᱤᱭᱳ ᱤᱭᱩᱴᱩᱵᱽ ᱨᱮ ᱪᱟᱨᱪᱟ ᱞᱟᱹᱜᱤᱫ ᱞᱤᱧ ᱦᱤᱡᱩᱜᱼᱟ᱾ ᱟᱨ ᱱᱩᱱᱟᱹᱜ ᱡᱚᱵᱚᱨᱡᱚᱥᱛ ᱵᱚᱱ ᱪᱟᱨᱪᱟᱭᱟ ᱠᱤ ᱡᱩᱫᱤ ᱟᱯᱮ ᱚᱱᱟ ᱵᱷᱤᱰᱤᱭᱳ ᱯᱮ ᱧᱮᱞ ᱟᱠᱟᱜᱼᱟ, ᱮᱱᱠᱷᱟᱱ ᱚᱴᱳᱢᱮᱴᱤᱠᱞᱤ ᱟᱯᱮ ᱯᱮ ᱪᱮᱫ ᱩᱛᱟᱹᱨᱚᱜᱼᱟ᱾ ᱟᱨ ᱚᱱᱟ ᱫᱷᱟᱨᱟᱛᱟᱞ ᱨᱮᱯᱮ ᱠᱟᱹᱢᱤ ᱫᱟᱲᱮᱭᱟᱜᱼᱟ᱾ ᱪᱮᱠᱟ ᱰᱮᱵᱷᱞᱚᱯᱢᱮᱱᱴ ᱵᱟᱝ ᱦᱩᱭᱩᱜ ᱠᱟᱱᱟ, ᱪᱮᱠᱟ ᱤᱢᱯᱞᱤᱢᱮᱱᱴ ᱵᱟᱝ ᱦᱩᱭᱩᱜ ᱠᱟᱱᱟ? ᱛᱮᱦᱮᱧ ᱟᱵᱚᱣᱟᱜ ᱥᱟᱶᱛᱟ ᱨᱮ ᱪᱮᱫ ᱯᱨᱚᱵᱞᱮᱢ ᱢᱮᱱᱟᱜᱼᱟ? ᱡᱟᱦᱟᱱᱟᱜ ᱵᱟᱹᱱᱩᱜ ᱟᱹᱱᱤᱡ᱾ ᱟᱵᱚ ᱴᱷᱮᱱ ᱪᱟᱣᱞᱮ ᱢᱮᱱᱟᱜᱼᱟ, ᱪᱟᱥᱵᱟᱥ ᱢᱮᱱᱟᱜᱼᱟ, ᱰᱟᱹᱝᱨᱤ, ᱢᱮᱨᱚᱢ, ᱵᱷᱤᱰᱤ ᱥᱟᱱᱟᱢᱤᱡ ᱵᱚᱱ ᱪᱟᱥᱵᱟᱥ ᱫᱟᱲᱮᱭᱟᱜ ᱠᱟᱱᱟ, ᱦᱟᱹᱠᱩ ᱵᱚᱱ ᱪᱟᱥᱮᱫ ᱠᱚᱣᱟ, ᱟᱲᱟᱜ ᱥᱟᱠᱟᱢ ᱵᱚᱱ ᱪᱟᱥᱮᱫ, ᱪᱮᱫ ᱨᱮᱦᱚᱸ ᱯᱨᱚᱵᱞᱮᱢ ᱵᱟᱹᱱᱩᱜ ᱟᱹᱱᱤᱡ᱾ ᱮᱱᱠᱷᱟᱱ ᱪᱮᱠᱟ ᱰᱮᱵᱷᱞᱚᱯᱢᱮᱱᱴ ᱵᱟᱭ ᱦᱩᱭᱩᱜ ᱠᱟᱱᱟ? ᱰᱮᱵᱷᱞᱚᱯᱢᱮᱱᱴ ᱫᱚ ᱪᱮᱫ ᱠᱚ ᱢᱮᱛᱟᱜᱼᱟ? ᱯᱟᱪᱮᱫ ᱚᱱᱟ ᱨᱮᱱᱟᱝ ᱰᱤᱥᱠᱨᱤᱯᱥᱚᱱ ᱵᱟᱵᱚ ᱵᱟᱲᱟᱭᱟ, ᱯᱟᱪᱮᱫ ᱚᱱᱟ ᱨᱮᱱᱟᱝ ᱟᱭᱰᱤᱭᱟᱥ ᱵᱟᱹᱱᱩᱜ ᱟᱹᱱᱤᱡ ᱛᱟᱵᱚ ᱟᱵᱚ ᱴᱷᱮᱱ, ᱭᱟ ᱯᱷᱟᱱᱰᱟᱢᱮᱱᱴᱟᱞ ᱵᱮᱥᱤᱠ ᱱᱚᱞᱮᱡᱽ ᱵᱟᱹᱱᱩᱜ ᱟᱹᱱᱤᱡ ᱰᱮᱵᱷᱞᱚᱯᱢᱮᱱᱴ ᱨᱮᱱᱟᱜ᱾ ᱦᱩᱭ ᱫᱟᱲᱮᱭᱟᱜᱼᱟ ᱱᱚᱝᱠᱟ, ᱟᱹᱰᱤ ᱰᱷᱮᱨ ᱦᱩᱭ ᱫᱟᱲᱮᱭᱟᱜᱼᱟ᱾ ᱮᱱᱠᱷᱟᱱ ᱱᱚᱣᱟ ᱠᱚᱦᱚᱸ ᱡᱮᱛᱮ ᱟᱹᱞᱤᱧ ᱵᱟᱨᱤᱠᱤ ᱛᱮ ᱱᱚᱣᱟ ᱪᱮᱱᱮᱞ ᱢᱟᱫᱽᱫᱷᱚᱢ ᱛᱮᱞᱤᱧ ᱪᱮᱫ ᱵᱮᱱᱟ ᱟᱨ ᱞᱤᱧ ᱞᱟᱹᱭ ᱟᱵᱚᱱᱟ ᱠᱤ ᱟᱵᱚᱣᱟᱜ ᱵᱮᱥᱤᱠ ᱯᱷᱟᱱᱰᱟᱢᱮᱱᱴᱟᱞ ᱪᱮᱫ ᱠᱟᱱᱟ, ᱟᱵᱚᱣᱟᱜ ᱩᱭᱦᱟᱹᱨ ᱪᱮᱫ ᱠᱟᱱᱟ, ᱟᱵᱚᱣᱟᱜ ᱫᱤᱥᱟᱹ ᱪᱮᱫ ᱠᱟᱱᱟ, ᱟᱵᱚᱣᱟᱜ ᱦᱩᱫᱤᱥ ᱪᱮᱫ ᱠᱟᱱᱟ᱾ ᱢᱟ ᱡᱩᱫᱤ ᱱᱤᱛᱚᱜ ᱵᱟᱵᱚ ᱥᱟᱵᱥᱠᱨᱟᱭᱤᱵ ᱟᱠᱟᱫ ᱱᱚᱣᱟ ᱪᱮᱱᱮᱞ, ᱮᱱᱠᱷᱟᱱ ᱫᱚ ᱥᱟᱵᱥᱠᱨᱟᱭᱤᱵ ᱢᱟ᱾ ᱱᱤᱛᱚᱜ ᱦᱟᱹᱵᱤᱡ ᱡᱩᱫᱤ ᱟᱹᱣᱨᱤ ᱵᱚᱱ ᱥᱮᱭᱟᱨᱟ, ᱮᱱᱠᱷᱟᱱ ᱟᱹᱫᱷᱤᱠ ᱠᱷᱚᱱ ᱟᱹᱫᱷᱤᱠ ᱦᱚᱲ ᱴᱷᱮᱱ ᱥᱮᱭᱟᱨ ᱢᱟ, ᱟᱹᱫᱷᱤᱠ ᱠᱷᱚᱱ ᱟᱹᱫᱷᱤᱠ ᱦᱚᱲ ᱴᱷᱮᱱ ᱥᱮᱭᱟᱨ ᱢᱟ, ᱟᱨ ᱟᱵᱚᱨᱮᱱ ᱦᱚᱲ ᱵᱟᱲᱟᱭ ᱦᱚᱪᱚ ᱠᱚᱢᱟ᱾ ᱪᱮᱫᱟᱜ ᱠᱤ ᱟᱵᱚᱨᱮᱱ ᱦᱚᱲ ᱡᱩᱫᱤ ᱵᱟᱵᱚᱱ ᱵᱟᱲᱟᱭ ᱦᱚᱪᱚ ᱠᱚᱣᱟ ᱥᱮ, ᱛᱟᱵ ᱛᱟᱠ ᱫᱚ ᱯᱷᱤᱨ ᱢᱩᱥᱠᱤᱞ ᱜᱮᱭᱟ᱾ ᱟᱹᱰᱤ ᱡᱟᱹᱨᱩᱨᱤ ᱜᱮᱭᱟ, ᱵᱟᱲᱟᱭ ᱦᱚᱪᱚ ᱡᱟᱹᱨᱩᱨᱤ ᱜᱮᱭᱟ᱾ ᱪᱮᱫᱟᱜ ᱠᱤ ᱟᱵᱚᱨᱮᱱ ᱦᱚᱲ ᱟᱹᱰᱤ ᱵᱚᱱ ᱛᱟᱭᱱᱚᱢ ᱜᱮᱭᱟ᱾ ᱛᱟᱭᱱᱚᱢ ᱫᱚ ᱪᱮᱫ ᱛᱮ? ᱵᱮᱥᱣᱤᱠᱚᱨᱚᱱ ᱨᱮᱱᱟᱜ ᱡᱟᱦᱟᱸ ᱜᱟᱛᱤ ᱥᱯᱤᱰ ᱢᱮᱱᱟᱜᱼᱟ, ᱚᱱᱟ ᱦᱤᱥᱟᱹᱵ ᱛᱮ ᱵᱟᱵᱚᱱ ᱪᱟᱞᱟᱜ ᱠᱟᱱᱟ᱾ ᱟᱵᱚᱣᱟᱜ ᱫᱷᱩᱱ ᱨᱮᱜᱮ ᱢᱮᱱᱟᱜ ᱵᱚᱱᱟ᱾ ᱮᱱᱠᱷᱟᱱ ᱵᱮᱥᱣᱤᱠᱚᱨᱚᱱ ᱫᱷᱩᱱ ᱨᱮᱦᱚᱸ ᱪᱟᱞᱟᱜ ᱫᱚᱨᱠᱟᱨᱚᱜ ᱠᱟᱱᱟ᱾ ᱟᱵᱚᱣᱟᱜ ᱯᱚᱨᱚᱢᱯᱚᱨᱟ, ᱥᱚᱝᱥᱠᱨᱤᱛᱤ, ᱴᱨᱮᱰᱤᱥᱚᱱᱟᱞ ᱥᱟᱱᱟᱢᱟᱜ ᱵᱟᱧᱪᱟᱣ ᱠᱟᱛᱮ, ᱫᱚᱦᱚ ᱠᱟᱛᱮ, ᱤᱥᱠᱮ ᱵᱟᱫ ᱦᱚᱸ ᱟᱵᱚ ᱚᱱᱟ ᱦᱚᱨ ᱦᱚᱸ ᱪᱟᱞᱟᱜ ᱫᱚᱨᱠᱟᱨ ᱠᱟᱱᱟ, ᱡᱟᱦᱟᱸ ᱦᱚᱨ ᱛᱮ ᱟᱵᱚᱨᱤᱱ ᱟᱨ ᱪᱮ ᱟᱵᱚ ᱫᱷᱟᱹᱨᱛᱤ ᱨᱤᱱ ᱢᱟᱱᱣᱟ ᱠᱚᱠᱚ ᱪᱟᱞᱟᱜ ᱠᱟᱱᱟ᱾ ᱡᱩᱫᱤ ᱢᱟᱱᱣᱟ ᱠᱚ ᱪᱟᱞᱟᱜ ᱠᱟᱱ ᱠᱷᱟᱱ ᱟᱵᱚ ᱪᱟᱞᱟᱜ ᱨᱮ ᱪᱮᱫ ᱯᱨᱚᱵᱞᱮᱢ ᱢᱮᱱᱟᱜᱼᱟ? ᱪᱮᱫ ᱦᱚᱸᱛᱚ ᱯᱨᱚᱵᱞᱮᱢ ᱵᱟᱝ ᱦᱩᱭᱩᱜ ᱫᱚᱨᱠᱟᱨ ᱠᱟᱱᱟ᱾ ᱪᱮᱫ ᱯᱨᱚᱵᱞᱮᱢ ᱵᱟᱝ ᱦᱩᱭᱩᱜ ᱫᱚᱨᱠᱟᱨ ᱠᱟᱱᱟ? ᱮᱱᱠᱷᱟᱱ ᱪᱮᱫᱟᱜ ᱛᱮᱦᱮᱧ ᱪᱮᱫᱟᱜ ᱱᱚᱣᱟ ᱵᱟᱵᱚᱱ ᱩᱭᱦᱟᱹᱨ ᱫᱟᱲᱮᱭᱟᱜ ᱠᱟᱱᱟ? ᱪᱮᱫᱟᱜ ᱵᱟᱵᱚᱱ ᱫᱤᱥᱟᱹ ᱫᱟᱲᱮᱭᱟᱜ ᱠᱟᱱᱟ? ᱠᱟᱹᱦᱤ ᱱᱟ ᱠᱟᱹᱦᱤ ᱟᱵᱚ ᱴᱷᱮᱱ ᱚᱱᱟ ᱯᱟᱞᱮᱫ ᱯᱞᱟᱱᱤᱝ ᱵᱟᱹᱱᱩᱜ ᱟᱹᱱᱤᱡ, ᱚᱱᱠᱟᱱ ᱛᱷᱚᱴ ᱣᱟᱞᱟ ᱦᱚᱲ ᱵᱟᱹᱱᱩᱜ ᱠᱚᱣᱟ, ᱚᱱᱠᱟᱱ ᱞᱤᱰᱟᱨᱥᱤᱯ ᱠᱣᱟᱞᱤᱴᱤ ᱵᱟᱹᱱᱩᱜ ᱟᱹᱱᱤᱡ᱾ ᱱᱚᱣᱟ ᱠᱚ ᱥᱟᱱᱟᱢ ᱤᱫᱤ ᱠᱟᱛᱮᱫ, ᱵᱤᱵᱷᱤᱱ ᱵᱤᱥᱚᱭ ᱤᱫᱤ ᱠᱟᱛᱮᱫ, ᱱᱤᱛᱚᱜ ᱯᱩᱨᱟᱹ ᱥᱳᱥᱟᱞ ᱢᱤᱰᱤᱭᱟ ᱨᱮᱱᱟᱝ, ᱥᱟᱱᱟᱢ ᱥᱳᱥᱟᱞ ᱢᱤᱰᱤᱭᱟ ᱨᱮᱱᱟᱝ ᱟᱵᱚ ᱯᱞᱟᱴᱯᱷᱚᱨᱢ ᱵᱚᱱ ᱤᱭᱩᱡᱽ ᱮᱜᱼᱟ, ᱛᱟᱠᱤ ᱟᱹᱫᱷᱤᱠ ᱠᱷᱚᱱ ᱟᱹᱫᱷᱤᱠ ᱦᱚᱲ ᱟᱵᱚ ᱵᱚᱱ ᱠᱟᱱᱮᱠᱴ ᱫᱟᱲᱮᱭᱟᱠᱚ ᱢᱟ, ᱠᱟᱞᱮᱠᱴ ᱫᱟᱲᱮᱭᱟᱠᱚ ᱢᱟᱵᱚᱱ, ᱟᱵᱚᱨᱮᱱ ᱦᱚᱲ ᱠᱟᱛᱷᱟ ᱠᱚ ᱵᱩᱡᱷᱟᱹᱣ ᱫᱟᱲᱮᱭᱟᱜ ᱢᱟ᱾ ᱟᱫᱚ ᱚᱱᱟ ᱟᱥᱟ ᱛᱟᱦᱮᱱᱟ ᱟᱯᱮ ᱴᱷᱮᱱ ᱠᱤ ᱡᱟᱦᱟᱸᱭ ᱠᱚ ᱟᱹᱞᱤᱧᱟᱜ ᱤᱭᱩᱴᱤᱭᱩᱵ ᱨᱮ ᱱᱚᱣᱟ ᱢᱮᱱᱟᱜ ᱵᱤᱱᱟ, ᱥᱟᱵᱥᱠᱨᱟᱭᱤᱵ ᱟᱠᱟᱫ ᱵᱚᱱ, ᱟᱨ ᱡᱩᱫᱤ ᱱᱤᱛᱚᱜ ᱦᱟᱹᱵᱤᱡ ᱵᱮᱞ ᱟᱭᱠᱚᱱ ᱵᱟᱵᱚᱱ ᱫᱟᱵᱟᱣ ᱟᱠᱟᱫ ᱠᱷᱟᱱ ᱫᱚ ᱵᱮᱞ ᱟᱭᱠᱚᱱ ᱫᱟᱵᱟᱣ ᱛᱚᱨᱟ ᱠᱟᱜ ᱢᱮ, ᱛᱟᱠᱤ ᱱᱳᱴᱤᱯᱷᱤᱠᱮᱥᱚᱱ ᱦᱤᱡᱩᱜᱼᱟ᱾ ᱟᱨ ᱦᱟᱨᱮᱠ ᱨᱚᱵᱤᱵᱟᱨ ᱩᱭᱦᱟᱹᱨ ᱠᱟᱜ ᱢᱮ, ᱟᱹᱞᱤᱧᱟᱜ ᱚᱱᱟ ᱴᱟᱨᱜᱮᱴ ᱜᱮ ᱠᱟᱱᱟ, ᱦᱟᱨᱮᱠ ᱨᱚᱵᱤᱵᱟᱨ 6 ᱵᱟᱡᱮ ᱞᱟᱭᱤᱵᱷ ᱞᱤᱧ ᱦᱤᱡᱩᱜᱼᱟ᱾ ᱟᱯᱮ ᱠᱚ ᱥᱟᱶ ᱵᱤᱵᱷᱤᱱ ᱵᱤᱥᱚᱭ ᱞᱤᱧ ᱜᱟᱞᱢᱟᱨᱟᱜ᱾ ᱛᱮᱦᱮᱧ ᱫᱚ ᱱᱟᱦᱟᱜ ᱪᱟᱴ ᱚᱯᱥᱚᱱ ᱵᱟᱵᱚᱱ ᱠᱷᱩᱞᱟᱹᱣ ᱟᱠᱟᱜᱼᱟ, ᱪᱟᱴ ᱚᱯᱥᱚᱱ ᱵᱚᱱ ᱠᱷᱩᱞᱟᱹᱣᱟ, ᱟᱨ ᱪᱟᱴ ᱚᱯᱥᱚᱱ ᱡᱩᱫᱤ ᱠᱷᱩᱞᱟᱹᱣ ᱞᱮᱱᱠᱷᱟᱱ ᱟᱵᱚ ᱵᱚᱱ ᱜᱟᱞᱢᱟᱨᱟᱣ ᱫᱟᱲᱮᱭᱟᱜᱼᱟ ᱚᱱᱟ ᱪᱮᱴ ᱢᱟᱫᱽᱫᱷᱚᱢ ᱛᱮ᱾ ᱱᱚᱰᱮ ᱪᱮᱴ ᱦᱤᱡᱩᱜᱼᱟ, ᱟᱯᱮᱭᱟᱜ ᱪᱮᱴ ᱞᱤᱧ ᱧᱮᱞ ᱫᱟᱲᱮᱭᱟᱜᱼᱟ, ᱟᱨ ᱟᱯᱮ ᱡᱟᱦᱟᱸ ᱜᱮ ᱠᱩᱠᱞᱤ ᱛᱟᱦᱮᱱᱟ, ᱱᱚᱣᱟ ᱠᱩᱠᱞᱤ ᱠᱚᱞᱤᱧ ᱧᱮᱞ ᱫᱟᱲᱮᱭᱟᱜᱼᱟ, ᱟᱸᱡᱚᱢ ᱟᱹᱞᱤᱧ᱾ ᱛᱮᱦᱮᱧ ᱫᱚ ᱥᱤᱨᱯ ᱱᱚᱣᱟ ᱵᱷᱤᱰᱤᱭᱳ ᱯᱨᱚᱢᱳᱴ ᱢᱟ ᱠᱤ ᱦᱤᱡᱩᱜ ᱠᱟᱱ ᱫᱤᱱ ᱱᱚᱣᱟ ᱪᱮᱱᱮᱞ ᱢᱟᱫᱽᱫᱷᱚᱢ ᱛᱮ ᱟᱵᱚ ᱟᱹᱰᱤ ᱟᱭᱢᱟ ᱡᱤᱱᱤᱥ ᱵᱚᱱ ᱯᱟᱥᱱᱟᱣ ᱞᱟᱹᱜᱤᱫ, ᱯᱨᱚᱪᱟᱨ ᱯᱨᱚᱥᱟᱨ ᱞᱟᱹᱜᱤᱫ ᱵᱚ, ᱟᱵᱚᱨᱮᱱ ᱦᱚᱲ ᱠᱚᱵᱚ ᱡᱩᱢᱤᱫ ᱠᱚ ᱞᱟᱹᱜᱤᱫ, ᱟᱵᱚᱨᱮᱱ ᱦᱚᱲ ᱡᱟᱦᱟᱸᱭ ᱠᱚ ᱦᱤᱨᱤᱡ ᱯᱟᱹᱥᱤᱨ ᱟᱠᱟᱱᱟ, ᱱᱩᱠᱩ ᱠᱚ ᱢᱤᱫ ᱴᱷᱮᱱ ᱵᱚᱱ ᱡᱟᱨᱣᱟ ᱠᱚ ᱞᱟᱹᱜᱤᱫ, ᱰᱮᱞᱤ ᱵᱟᱸᱫᱤ ᱨᱮᱵᱚᱱ ᱛᱚᱞ ᱠᱚ ᱞᱟᱹᱜᱤᱫ, ᱵᱩᱫᱷᱤ ᱫᱤᱥᱟᱱ ᱠᱚᱲᱟ ᱜᱤᱫᱽᱨᱟᱹ, ᱠᱩᱲᱤ ᱜᱤᱫᱽᱨᱟᱹ ᱡᱟᱦᱟᱸᱭ ᱱᱚᱞᱮᱡᱽ ᱡᱤᱨᱳ ᱜᱮᱭᱟ, ᱩᱱᱠᱩᱣᱟᱜ ᱵᱚᱱ ᱜᱨᱮᱰ ᱟᱯᱟᱨ ᱥᱮᱫ ᱰᱤᱡᱤᱴᱟᱞ ᱮᱡᱩᱠᱮᱥᱚᱱ ᱵᱚᱱ ᱮᱢᱟ ᱠᱚᱣᱟ, ᱯᱷᱮᱥᱵᱩᱠ, ᱤᱭᱩᱴᱤᱭᱩᱵ, ᱤᱱᱥᱴᱟᱜᱨᱟᱢ, ᱚᱱᱟᱛᱮ ᱚᱠᱟ ᱞᱮᱠᱟ ᱦᱚᱲ ᱠᱚ ᱠᱟᱞᱮᱠᱴ ᱠᱚᱣᱟ, ᱚᱠᱟ ᱞᱮᱠᱟ ᱠᱚ ᱡᱩᱢᱤᱫ ᱠᱚᱣᱟ, ᱚᱠᱟ ᱞᱮᱠᱟᱛᱮ ᱩᱱᱠᱩ ᱥᱟᱶ ᱠᱚ ᱜᱟᱞᱢᱟᱨᱟᱣ, ᱚᱠᱟ ᱞᱮᱠᱟᱛᱮ ᱯᱷᱮᱥ ᱵᱷᱮᱞᱩ ᱠᱷᱚᱱ ᱯᱷᱨᱮᱥ ᱵᱷᱮᱞᱩ ᱨᱮᱵᱚᱱ ᱟᱹᱜᱩ ᱫᱟᱲᱮᱭᱟᱜᱼᱟ᱾ ᱞᱮᱠᱤᱱ ᱟᱹᱰᱤ ᱡᱟᱹᱨᱩᱨᱤ ᱜᱮᱭᱟ᱾ ᱥᱤᱨᱤᱯ ᱯᱷᱮᱥᱵᱩᱠ ᱨᱮ ᱦᱚᱲ ᱠᱚ ᱧᱮᱞ ᱢᱮᱭᱟ, ᱯᱷᱚᱞᱳ ᱢᱮᱭᱟ ᱠᱚ, ᱱᱟᱹᱭ, ᱣᱟᱥᱛᱚᱵᱤᱠ ᱨᱮ ᱚᱱᱟ ᱡᱤᱱᱤᱥ ᱦᱩᱭᱩᱜ ᱫᱚᱨᱠᱟᱨᱚᱜ ᱠᱟᱱᱟ, ᱯᱨᱮᱠᱴᱤᱠᱟᱞᱤ ᱚᱱᱟ ᱡᱤᱱᱤᱥ ᱦᱩᱭᱩᱜ ᱫᱚᱨᱠᱟᱨᱚᱜ ᱠᱟᱱᱟ᱾ ᱯᱷᱮᱱ ᱯᱷᱚᱞᱳᱭᱤᱝ ᱠᱷᱟᱹᱞᱤ ᱯᱷᱮᱥᱵᱩᱠ, ᱤᱭᱩᱴᱤᱭᱩᱵ, ᱤᱱᱥᱴᱟᱜᱨᱟᱢ ᱨᱮᱫᱚ ᱵᱟᱝ᱾ ᱡᱩᱫᱤ 500 ᱦᱚᱲ ᱦᱚᱸᱠᱚ ᱯᱷᱚᱞᱳ ᱟᱠᱟᱫ ᱢᱮᱭᱟ, ᱩᱱᱠᱩ ᱫᱚᱠᱚ ᱨᱤᱭᱮᱞ ᱦᱩᱭᱩᱜ ᱫᱚᱨᱠᱟᱨᱚᱜ ᱠᱟᱱᱟ᱾ ᱴᱨᱮᱰᱤᱥᱚᱱᱟᱞ ᱨᱩᱯ ᱫᱚ ᱟᱞᱚ ᱛᱟᱦᱮᱱ ᱢᱟ, ᱨᱤᱭᱮᱞ ᱨᱩᱯ ᱛᱟᱦᱮᱱ ᱢᱟ᱾ ᱱᱚᱣᱟ ᱟᱵᱚ ᱯᱩᱨᱟᱹ ᱠᱳᱥᱤᱥ ᱛᱟᱦᱮᱱ ᱢᱟ ᱠᱤ ᱟᱵᱚ ᱨᱤᱭᱮᱞ ᱨᱩᱯ ᱨᱮ ᱦᱚᱲ ᱵᱚᱱ ᱠᱚᱱᱵᱷᱟᱨᱴ ᱠᱚᱣᱟ᱾ ᱟᱨ ᱟᱹᱞᱤᱧᱟᱜ ᱦᱚᱸ ᱯᱩᱨᱟᱹ ᱟᱥᱟ ᱢᱮᱱᱟᱜᱼᱟ, ᱡᱟᱦᱟᱸ ᱛᱤᱱᱟᱹᱝ ᱦᱚᱲ ᱱᱤᱛᱚᱜ ᱟᱹᱞᱤᱧ ᱥᱟᱶ ᱠᱚ ᱠᱚᱱᱵᱷᱟᱨᱴ ᱮᱜᱼᱟ᱾ ᱟᱨ ᱡᱩᱫᱤ ᱱᱤᱛᱚᱜ ᱦᱟᱹᱵᱤᱡ ᱟᱹᱫᱤᱢ ᱨᱮ, ᱫᱟ ᱟᱹᱫᱤᱢ ᱢᱮᱱᱟᱜᱼᱟ, ᱢᱤᱫᱴᱤᱡ ᱟᱵᱚᱣᱟᱜ ᱣᱮᱵᱥᱟᱭᱤᱴ ᱢᱮᱱᱟᱜᱼᱟ, www.adimdigital.in ᱨᱮ ᱪᱟᱞᱟᱣ ᱠᱟᱛᱮ ᱯᱷᱚᱨᱢ ᱯᱮᱨᱮᱡ ᱠᱟᱜ ᱢᱟ, ᱛᱟᱠᱤ ᱯᱩᱨᱟᱹ ᱱᱳᱴᱤᱯᱷᱤᱠᱮᱥᱚᱱ ᱚᱸᱰᱮ ᱠᱷᱚᱱ ᱦᱚᱸᱵᱚᱱ ᱧᱟᱢ ᱫᱟᱲᱮᱭᱟᱜᱼᱟ, ᱛᱟᱠᱤ ᱦᱤᱡᱩᱜ ᱠᱟᱱ ᱥᱚᱢᱚᱭ ᱟᱯᱮ ᱠᱚ ᱥᱟᱶ ᱜᱟᱞᱢᱟᱨᱟᱣ ᱞᱟᱹᱜᱤᱫ ᱪᱮ ᱟᱯᱮ ᱠᱚ ᱥᱟᱶ ᱠᱚᱱᱵᱷᱟᱨᱥᱮᱥᱚᱱ ᱞᱟᱹᱜᱤᱫ ᱪᱮ ᱟᱭᱢᱟ ᱜᱟᱱ ᱢᱟᱹᱡᱷᱤ ᱵᱮᱵᱚᱥᱛᱷᱟ ᱠᱮᱴᱮᱡ ᱞᱟᱹᱜᱤᱫ ᱪᱮ ᱥᱚᱢᱟᱡᱽ ᱠᱮᱴᱮᱡ ᱞᱟᱹᱜᱤᱫ ᱡᱟᱦᱟᱸ ᱜᱮ ᱠᱟᱹᱢᱤ ᱦᱩᱭᱩᱜ ᱠᱟᱱᱟ, ᱥᱚᱢᱟᱡᱽ ᱵᱷᱤᱛᱤᱨ ᱨᱮ ᱡᱟᱦᱟᱸ ᱜᱮ ᱠᱩᱨᱤᱛᱤ ᱠᱚ ᱢᱮᱱᱟᱜᱼᱟ, ᱱᱚᱣᱟ ᱠᱚ ᱪᱟᱵᱟ ᱞᱟᱹᱜᱤᱫ ᱪᱮ ᱥᱚᱢᱟᱡᱽ ᱵᱷᱤᱛᱤᱨ ᱨᱮ ᱟᱹᱰᱤ ᱰᱷᱮᱨ ᱚᱱᱠᱟᱱᱟᱜ ᱡᱤᱱᱤᱥ ᱢᱮᱱᱟᱜᱼᱟ, ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱠᱚ ᱧᱟᱢᱮᱜᱼᱟ, ᱯᱞᱮᱴᱯᱷᱚᱨᱢ ᱵᱟᱠᱚ ᱵᱮᱱᱟᱣ ᱫᱟᱲᱮᱭᱟᱜ ᱠᱟᱱᱟ, ᱚᱱᱟ ᱯᱞᱮᱴᱯᱷᱚᱨᱢ ᱵᱚᱱ ᱵᱮᱱᱟᱣ ᱟᱠᱚᱣᱟ᱾ ᱟᱵᱚᱣᱟᱜ ᱥᱚᱢᱟᱡᱽ ᱵᱷᱤᱛᱤᱨ ᱨᱮ ᱵᱤᱡᱽᱱᱮᱥ ᱥᱠᱳᱯ ᱵᱚᱱ ᱵᱮᱱᱟᱣ ᱟᱠᱚᱣᱟ᱾ ᱪᱮᱫᱟᱜ ᱠᱤ ᱱᱤᱛᱚᱜ ᱦᱟᱹᱵᱤᱡ ᱰᱤᱡᱤᱴᱟᱞ ᱮᱡᱩᱠᱮᱥᱚᱱ ᱨᱮ ᱦᱤᱱᱫᱤ, ᱵᱟᱝᱞᱟ ᱭᱟ ᱤᱝᱞᱤᱥ ᱞᱮᱝᱜᱩᱭᱮᱡᱽ ᱜᱮᱠᱚ ᱯᱨᱤᱯᱷᱟᱨ ᱟᱠᱟᱫᱼᱟ, ᱥᱟᱱᱛᱟᱲ ᱞᱮᱝᱜᱩᱭᱮᱡᱽ ᱟᱹᱣᱨᱤ ᱠᱚ ᱯᱨᱤᱯᱷᱟᱨᱟ᱾ ᱛᱚ ᱵᱚᱭᱦᱟ ᱠᱚ, ᱟᱹᱞᱤᱧ ᱚᱱᱟᱞᱤᱧ ᱪᱮᱫ ᱯᱮᱭᱟ ᱠᱤ ᱥᱟᱱᱛᱟᱲ ᱞᱮᱝᱜᱩᱭᱮᱡᱽ ᱦᱚᱸ ᱯᱩᱨᱟᱹ ᱣᱟᱨᱞᱰ ᱨᱮ ᱟᱹᱰᱤ ᱵᱮᱥ ᱠᱚ ᱨᱚᱲᱟ᱾ ᱮᱥᱤᱭᱟ ᱨᱮᱢᱟ ᱟᱹᱰᱤ ᱵᱮᱥ ᱠᱚ ᱨᱚᱲᱟ᱾ ᱟᱨ ᱤᱱᱰᱤᱭᱟ ᱨᱮ ᱠᱷᱟᱥ ᱛᱚᱨ ᱯᱟᱨ ᱟᱴᱴᱤ, ᱠᱚᱢ ᱥᱮ ᱠᱚᱢ ᱟᱴᱴᱤ ᱥᱴᱮᱴ ᱢᱮᱱᱟᱜᱼᱟ, ᱟᱴᱴᱤ ᱥᱴᱮᱴ ᱨᱮ ᱥᱟᱱᱛᱟᱲ ᱟᱹᱰᱤ ᱪᱮᱦᱨᱟ ᱠᱚ ᱨᱚᱲᱟ᱾ ᱟᱨ ᱥᱟᱱᱛᱟᱲ ᱫᱚ ᱠᱷᱟᱹᱞᱤ ᱥᱟᱱᱛᱟᱲ ᱮᱠᱞᱟ ᱫᱚ ᱵᱟᱠᱚ ᱨᱚᱲᱟ, ᱞᱟᱲᱠᱟ ᱦᱚᱸᱠᱚ ᱨᱚᱲᱟ, ᱢᱩᱰᱟᱹ ᱦᱚᱸᱠᱚ ᱨᱚᱲᱟ, ᱩᱨᱟᱹᱣ ᱦᱚᱸᱠᱚ ᱨᱚᱲᱟ, ᱟᱨ ᱢᱟᱦᱟᱛᱚ ᱦᱚᱸᱠᱚ ᱨᱚᱲᱟ, ᱥᱟᱱᱟᱢ ᱠᱚᱠᱚ ᱵᱩᱡᱷᱟᱹᱜᱼᱟ᱾ ᱮᱱᱠᱷᱟᱱ ᱱᱚᱣᱟ ᱨᱮᱱᱟᱜ ᱥᱠᱳᱯ ᱟᱹᱰᱤ ᱡᱳᱨ ᱢᱮᱱᱟᱜᱼᱟ, ᱱᱚᱣᱟ ᱵᱷᱟᱥᱟ ᱨᱮᱱᱟᱜ ᱥᱠᱳᱯ ᱟᱹᱰᱤ ᱡᱳᱨ ᱢᱮᱱᱟᱜᱼᱟ᱾ ᱛᱮᱦᱮᱧ ᱟᱵᱚ ᱦᱤᱱᱫᱤ ᱵᱷᱟᱥᱟ ᱛᱮ ᱡᱟᱦᱟᱸ ᱞᱮᱠᱟ ᱡᱤᱱᱤᱥ ᱵᱚᱱ ᱧᱮᱞᱮᱜᱼᱟ ᱥᱮ, ᱚᱱᱠᱟ ᱜᱮ ᱯᱩᱨᱟᱹ ᱥᱟᱱᱛᱟᱲ ᱵᱷᱟᱥᱟ ᱨᱮᱱᱟᱜ ᱥᱠᱳᱯ ᱢᱮᱱᱟᱜᱼᱟ᱾ ᱢᱤᱰᱤᱭᱟ ᱨᱮ ᱢᱮᱱᱟᱜᱼᱟ, ᱮᱞᱵᱟᱢ, ᱯᱷᱤᱞᱢ, ᱯᱩᱨᱟᱹ ᱥᱟᱱᱟᱢ ᱡᱟᱭᱜᱟ ᱨᱮ ᱢᱮᱱᱟᱜᱼᱟ᱾ ᱡᱟᱦᱟᱸ ᱞᱮᱠᱟ ᱛᱟᱢᱤᱞ, ᱛᱮᱞᱜᱩ ᱢᱟ ᱪᱷᱳᱴᱟ ᱥᱟ ᱡᱟᱭᱜᱟ ᱨᱮ ᱢᱮᱱᱟᱜᱼᱟ, ᱟᱵᱚ ᱥᱟᱱᱛᱟᱲ ᱢᱟ ᱠᱚᱢ ᱥᱮ ᱠᱚᱢ 8-10ᱴᱤ ᱥᱴᱮᱴ ᱨᱮ ᱢᱮᱱᱟᱜ ᱠᱚᱣᱟ᱾ 8-10ᱴᱤ ᱥᱴᱮᱴ, ᱡᱷᱟᱲᱠᱷᱚᱸᱰ, ᱵᱤᱦᱟᱨ, ᱟᱥᱟᱢ, ᱩᱲᱤᱥᱥᱟ, ᱛᱨᱤᱯᱩᱨᱟ, ᱣᱮᱥᱴ ᱵᱮᱝᱜᱚᱞ, ᱪᱷᱚᱛᱛᱤᱥᱜᱚᱲ, ᱢᱟᱭᱟᱢᱟᱨ, ᱟᱹᱰᱤ ᱟᱹᱰᱤ ᱢᱟᱨᱟᱝ ᱵᱤᱨᱦᱚᱫ ᱵᱤᱨᱦᱚᱫ ᱮᱨᱤᱭᱟ ᱨᱮ ᱢᱮᱱᱟᱜ ᱵᱚᱱᱟ ᱟᱵᱚ ᱥᱟᱱᱛᱟᱲ ᱠᱚ, ᱟᱹᱰᱤ ᱵᱤᱨᱦᱚᱫ ᱮᱨᱤᱭᱟ ᱨᱮ᱾ ᱮᱱᱠᱷᱟᱱ ᱪᱮᱫᱟᱜ ᱱᱚᱣᱟ ᱵᱷᱮᱞᱩ, ᱱᱚᱣᱟ ᱵᱷᱟᱥᱟ ᱨᱮᱱᱟᱝ ᱵᱷᱮᱞᱩ ᱵᱟᱵᱚᱱ ᱦᱟᱛᱟᱣᱮᱜᱼᱟ? ᱱᱚᱣᱟ ᱵᱷᱟᱥᱟ ᱨᱮᱱᱟᱝ ᱪᱮᱫᱟᱜ ᱵᱟᱵᱚᱱ ᱯᱨᱚᱢᱳᱴᱮᱜᱼᱟ? ᱪᱮᱫᱟᱜ ᱠᱤ ᱟᱵᱚ ᱱᱚᱣᱟ ᱨᱮᱱᱟᱝ good qualities and good communication ᱵᱟᱵᱚᱱ ᱦᱟᱛᱟᱣ ᱫᱟᱲᱮᱭᱟᱜ ᱠᱟᱱᱟ᱾ ᱟᱵᱚᱣᱟᱜ ᱨᱚᱲ ᱨᱮᱱᱟᱝ ᱛᱟᱹᱨᱤᱠᱟ ᱵᱟᱝ ᱦᱩᱭᱩᱜ ᱠᱟᱱᱟ, ᱵᱷᱟᱥᱟ ᱥᱟᱭᱞᱤ ᱛᱟᱵᱚᱱ ᱵᱟᱠᱤ ᱵᱷᱟᱥᱟ ᱨᱮᱜᱮ ᱵᱚᱱ ᱵᱤᱞᱩᱯᱛᱚ ᱦᱚᱪᱚᱭᱮᱫᱼᱟ᱾ ᱡᱚᱵᱠᱤ ᱱᱚᱣᱟ ᱵᱷᱟᱥᱟ ᱟᱴᱷᱣᱤ ᱚᱱᱩᱥᱩᱪᱤ ᱨᱮ ᱢᱮᱱᱟᱜᱼᱟ, ᱱᱚᱣᱟ ᱨᱮᱱᱟᱜ ᱯᱨᱚᱢᱳᱴᱤᱝ, ᱱᱚᱣᱟ ᱨᱮᱱᱟᱜ ᱵᱨᱟᱱᱰᱤᱝ ᱨᱮᱰᱤᱭᱳ ᱨᱮ, ᱴᱤᱵᱷᱤ ᱨᱮ ᱦᱩᱭᱩᱜᱼᱟ᱾ ᱪᱮᱫ ᱦᱚᱸ ᱵᱟᱝ ᱠᱟᱱᱟ, ᱟᱹᱰᱤ ᱠᱚᱢ ᱤᱱᱵᱷᱮᱥᱴᱢᱮᱱᱴ ᱢᱮᱱᱟᱜᱼᱟ᱾ ᱵᱩᱫᱽᱫᱷᱤ ᱡᱩᱫᱤ ᱛᱟᱦᱮᱱᱟ ᱮᱱᱠᱷᱟᱱ ᱫᱚ ᱦᱩᱭᱩᱜᱼᱟ, ᱟᱨ ᱡᱩᱫᱤ ᱵᱩᱫᱽᱫᱷᱤ ᱜᱮ ᱛᱟᱢ ᱵᱟᱹᱱᱩᱜ ᱟᱹᱱᱤᱡ ᱮᱱᱠᱷᱟᱱ ᱫᱚ ᱡᱤᱨᱳ ᱜᱮᱭᱟ᱾ ᱱᱤᱛᱚᱜ ᱤᱭᱩᱴᱤᱭᱩᱵ ᱚᱱᱠᱟᱱ ᱯᱞᱟᱴᱯᱷᱚᱨᱢ ᱠᱟᱱᱟ ᱠᱤ ᱟᱵᱚ ᱠᱷᱟᱹᱞᱤ ᱮᱞᱵᱟᱢ ᱥᱩᱴᱤᱝ ᱞᱟᱹᱜᱤᱫ ᱫᱚ ᱤᱭᱩᱴᱤᱭᱩᱵ ᱫᱚ, ᱚᱱᱟ ᱮᱞᱵᱟᱢ ᱰᱟᱞᱟᱣ ᱠᱟᱛᱮ 10-20 ᱴᱟᱠᱟ ᱠᱟᱢᱟᱣ ᱞᱟᱹᱜᱤᱫ ᱫᱚ ᱵᱟᱝ ᱠᱟᱱᱟ, ᱤᱱᱯᱷᱚᱨᱢᱮᱥᱚᱱ ᱦᱚᱸ ᱥᱮᱭᱟᱨ ᱞᱟᱹᱜᱤᱫ ᱠᱟᱱᱟ᱾ YouTube is a biggest platform in this world. Also, Facebook, Instagram. ᱪᱮᱫᱟᱜ ᱠᱤ ᱱᱚᱰᱮ ᱦᱚᱲ ᱢᱮᱱᱟᱜ ᱠᱚᱣᱟ, ᱩᱱᱠᱩ ᱥᱟᱶ ᱜᱮ ᱵᱤᱡᱽᱱᱮᱥ ᱫᱚ ᱜᱟᱱᱚᱜᱼᱟ᱾ ᱡᱟᱦᱟᱸ ᱨᱮ ᱦᱚᱲ ᱠᱚ ᱛᱟᱦᱮᱱᱟ, ᱚᱸᱰᱮ ᱜᱮ ᱵᱤᱡᱽᱱᱮᱥ ᱦᱩᱭᱩᱜᱼᱟ, ᱵᱮᱯᱟᱨ ᱦᱩᱭᱩᱜᱼᱟ᱾ ᱛᱚ ᱪᱚᱞᱚ, ᱛᱮᱦᱮᱧᱟᱜ ᱡᱟᱦᱟᱸ ᱢᱟᱱᱮ ᱛᱤᱥ ᱟᱫᱷᱟ ᱜᱷᱚᱱᱴᱟ ᱟᱹᱞᱤᱧᱟᱜ ᱛᱟᱦᱮᱱ ᱨᱮᱱᱟᱝ ᱛᱟᱦᱮᱸᱜᱼᱟ᱾ ᱛᱮᱦᱮᱧ ᱫᱚ ᱟᱫᱷᱟ ᱜᱷᱚᱱᱴᱟ ᱜᱮᱞᱤᱧ ᱛᱟᱦᱮᱱᱟ, ᱤᱥᱠᱮ ᱵᱟᱫ ᱫᱚ ᱱᱟᱦᱟᱜ ᱟᱹᱰᱤ ᱡᱚᱵᱚᱨᱡᱚᱥᱛ ᱪᱟᱞᱟᱜᱼᱟ, ᱡᱚᱠᱷᱚᱱ ᱞᱟᱭᱤᱵᱷ ᱪᱮᱴ ᱚᱯᱥᱚᱱ ᱟᱵᱮᱞᱮᱵᱚᱞᱚᱜᱼᱟ᱾ ᱤᱥᱠᱮ ᱵᱟᱫ ᱟᱹᱰᱤ ᱡᱟᱦᱟᱸᱭ ᱠᱚ, ᱤᱥᱠᱮ ᱵᱟᱫ ᱯᱮ ᱚᱯᱥᱚᱱ ᱵᱚ ᱛᱟᱦᱮᱱᱟ᱾ ᱟᱹᱞᱤᱧᱟᱜ ᱪᱮᱴ ᱨᱮ ᱯᱮ ᱚᱯᱥᱚᱱ ᱚᱱᱟ ᱠᱷᱟᱹᱛᱤᱨ ᱜᱮ ᱱᱟᱦᱟᱜ, ᱪᱮᱫᱟᱜ ᱠᱤ ᱦᱟᱨ ᱟᱫᱢᱤᱭᱟᱜ ᱡᱚᱣᱟᱵ ᱮᱢ ᱟᱹᱰᱤ ᱢᱩᱥᱠᱤᱞᱟ᱾ ᱮᱱᱠᱷᱟᱱ ᱚᱱᱠᱟᱱ ᱥᱟᱣᱟᱞ ᱡᱚᱣᱟᱵ ᱵᱚᱱ ᱨᱟᱠᱟᱵᱟ, ᱡᱟᱦᱟᱸ ᱥᱚᱢᱟᱡᱽ ᱨᱮ ᱡᱟᱹᱨᱩᱨᱤᱛᱚᱜ ᱠᱟᱱᱟ, ᱡᱟᱦᱟᱸ ᱥᱚᱢᱟᱡᱽ ᱨᱮ ᱤᱢᱯᱚᱨᱴᱮᱱᱴ ᱜᱮᱭᱟ, ᱡᱟᱦᱟᱸ ᱥᱚᱢᱟᱡᱽ ᱨᱮ ᱱᱤᱛᱚᱜ ᱞᱟᱹᱠᱛᱤᱜ ᱠᱟᱱᱟ, ᱚᱱᱟ ᱵᱤᱥᱚᱭ ᱨᱮ ᱜᱟᱞᱢᱟᱨᱟᱣ ᱪᱟᱨᱪᱟ ᱭᱟ ᱚᱱᱟ ᱨᱮ ᱫᱤᱥ ᱦᱩᱫᱤᱥ ᱫᱚᱦᱚ ᱫᱚᱨᱠᱟᱨᱚᱜ ᱠᱟᱱᱟ, ᱚᱱᱟ ᱟᱹᱰᱤ ᱤᱢᱯᱚᱨᱴᱮᱱᱴ ᱜᱮᱭᱟ᱾ ᱛᱚ ᱪᱚᱞᱚ, ᱛᱮᱦᱮᱧ ᱟᱯᱮ ᱱᱩᱱᱟᱹᱜ ᱜᱷᱟᱹᱲᱤᱡ ᱟᱹᱞᱤᱧ ᱥᱟᱶ ᱯᱮ ᱡᱩᱲᱟᱹᱣ ᱮᱱᱟ, ᱚᱱᱟ ᱠᱷᱟᱹᱛᱤᱨ ᱚᱱᱛᱚᱨ ᱢᱚᱱᱮ ᱠᱷᱚᱱ ᱟᱹᱞᱤᱧ ᱥᱩᱠᱩᱢᱟᱨ ᱥᱚᱨᱮᱱ, ᱡᱟᱢᱥᱮᱫᱽᱯᱩᱨ, ᱡᱷᱟᱲᱠᱷᱚᱸᱰ ᱠᱷᱚᱱ ᱟᱯᱮ ᱚᱱᱛᱚᱨ ᱢᱚᱱᱮ ᱠᱷᱚᱱ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱯᱷᱮᱥᱵᱩᱠ, ᱱᱚᱣᱟ ᱤᱭᱩᱴᱤᱭᱩᱵ, ᱥᱮᱫᱟᱭ ᱯᱷᱮᱥᱵᱩᱠ ᱨᱮ ᱟᱹᱰᱤ ᱡᱳᱨ ᱵᱚᱱ ᱦᱤᱡᱩᱜ ᱛᱟᱦᱮᱸᱫ, ᱱᱤᱛᱚᱜ ᱤᱭᱩᱴᱤᱭᱩᱵᱽ ᱨᱮᱦᱚᱸ ᱵᱚᱱ ᱦᱤᱡᱩᱜᱼᱟ ᱟᱨ ᱠᱚᱱᱴᱤᱱᱤᱭᱩᱥᱞᱤ ᱵᱚᱱ ᱦᱤᱡᱩᱜᱼᱟ᱾ ᱟᱫᱚ ᱢᱟ ᱱᱚᱣᱟ ᱥᱩᱠᱩᱢᱟᱨ ᱥᱚᱨᱮᱱ ᱪᱮᱱᱮᱞ ᱥᱟᱵᱥᱠᱨᱟᱭᱤᱵ ᱠᱟᱜ ᱢᱟ, ᱞᱟᱭᱤᱠ ᱠᱟᱜ ᱢᱟ, ᱵᱮᱞ ᱟᱭᱠᱚᱱ ᱫᱟᱵᱟᱣ ᱠᱟᱜ ᱢᱟ, ᱛᱟᱠᱤ ᱟᱯᱮ ᱦᱤᱡᱩᱜ ᱠᱟᱱ ᱫᱤᱱ ᱟᱨᱚ ᱟᱭᱢᱟ ᱜᱟᱱ ᱱᱚᱰᱮ ᱠᱷᱚᱱ ᱠᱟᱛᱷᱟ ᱯᱮ ᱵᱟᱰᱟᱭ ᱫᱟᱲᱮᱭᱟᱜᱼᱟ, ᱠᱟᱛᱷᱟ ᱯᱮ ᱯᱟᱥᱱᱟᱣ ᱫᱟᱲᱮᱭᱟᱜᱼᱟ᱾ ᱛᱚ ᱢᱟ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ ᱡᱟᱢᱥᱮᱫᱽᱯᱩᱨ ᱡᱷᱟᱲᱠᱷᱚᱸᱰ ᱠᱷᱚᱱ ᱥᱟᱱᱟᱢ ᱠᱚ ᱡᱚᱦᱟᱨ᱾ ᱟᱨ ᱟᱥᱟᱭᱟᱞᱤᱧ ᱜᱟᱯᱟ ᱞᱟᱭᱤᱵᱷ ᱚᱰᱤᱭᱳ ᱥᱮᱥᱚᱱ ᱨᱮ ᱟᱵᱚ ᱵᱚᱱ ᱦᱤᱡᱩᱜᱼᱟ, ᱟᱸᱡᱚᱢᱟᱵᱚᱱ᱾ ᱟᱹᱞᱤᱧᱟᱜ ᱯᱷᱮᱥᱵᱩᱠ ᱨᱮ ᱡᱩᱫᱤ ᱵᱟᱵᱮᱱ ᱯᱷᱚᱞᱳ ᱟᱠᱟᱱ ᱠᱷᱟᱱ ᱱᱚᱰᱮ ᱰᱤᱥᱠᱨᱤᱯᱥᱚᱱ ᱨᱮ ᱚᱱᱟ ᱢᱮᱱᱟᱜᱼᱟ, ᱚᱱᱟ ᱵᱚᱱ ᱯᱷᱚᱞᱳ ᱫᱟᱲᱮᱭᱟᱜᱼᱟ᱾ ᱜᱟᱯᱟ ᱦᱟᱸᱜ ᱫᱚ ᱠᱟᱱᱟ ᱱᱚᱣᱟ ᱡᱮᱜᱮᱛ ᱡᱟᱠᱟᱛ ᱱᱤᱛᱚᱜ ᱦᱚᱸ ᱟᱵᱚ ᱪᱮᱫᱟᱜ ᱵᱚᱱ ᱵᱟᱧᱪᱟᱣ ᱟᱠᱟᱱᱟ ᱱᱚᱣᱟ ᱡᱮᱜᱮᱛ ᱡᱟᱠᱟᱛ ᱫᱷᱟᱹᱨᱛᱤ ᱛᱟᱞᱟᱨᱮ᱾ ᱜᱟᱯᱟ ᱦᱟᱸᱜ ᱴᱚᱯᱤᱠ ᱠᱟᱱᱟ, ᱟᱹᱞᱤᱧᱟᱜ ᱯᱷᱮᱥᱵᱩᱠ ᱨᱮ ᱜᱟᱯᱟ ᱦᱟᱸᱜ ᱴᱚᱯᱤᱠ ᱠᱟᱱᱟ, ᱱᱤᱛᱚᱜ ᱦᱚᱸ ᱪᱮᱠᱟ ᱵᱟᱧᱪᱟᱣ ᱢᱮᱱᱟᱜ ᱵᱚᱱᱟ ᱱᱚᱣᱟ ᱡᱮᱜᱮᱛ ᱡᱟᱠᱟᱛ ᱫᱷᱟᱹᱨᱛᱤ ᱛᱟᱞᱟᱨᱮ᱾ ᱱᱚᱣᱟ ᱴᱚᱯᱤᱠ ᱨᱮ ᱚᱰᱤᱭᱳ ᱞᱟᱭᱤᱵᱷ ᱨᱮᱞᱤᱧ ᱦᱤᱡᱩᱜᱼᱟ, ᱛᱚ ᱚᱰᱤᱭᱳ ᱞᱟᱭᱤᱵᱷ ᱨᱮ ᱟᱯᱮ ᱯᱮ ᱯᱷᱚᱞᱳ ᱫᱟᱲᱮᱭᱟᱞᱤᱧᱟ ᱯᱮ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱥᱩᱠᱩᱢᱟᱨ ᱥᱚᱨᱮᱱ ᱯᱟᱦᱴᱟ ᱥᱮᱫ ᱠᱷᱚᱱ ᱥᱟᱭ ᱥᱟᱭ ᱜᱩᱱ ᱢᱟᱱ ᱡᱚᱦᱟᱨ᱾ ᱢᱟ ᱛᱚᱵᱮ ᱱᱚᱰᱮ ᱜᱮᱵᱚᱱ ᱢᱩᱪᱟᱹᱫᱟ ᱯᱷᱮᱥᱵᱩᱠ ᱞᱟᱭᱤᱵᱷ ᱫᱚ᱾